ᱟᱫᱚ ᱵᱚᱭᱦᱟ, ᱟᱹᱞᱤᱧ ᱦᱚᱸ ᱱᱚᱝᱠᱟ ᱞᱤᱧ ᱥᱮᱴᱮᱨ ᱟᱠᱟᱱᱟ ᱱᱚᱰᱮ, ᱟᱨ ᱟᱵᱚᱣᱟᱜ ᱜᱟᱹᱰᱤ ᱯᱮ ᱧᱮᱞᱮᱫ ᱛᱟᱵᱚᱱᱟ ᱱᱚᱰᱮ ᱱᱚᱜᱼᱚᱭ ᱯᱟᱹᱪᱷᱞᱟᱹ ᱥᱮᱱ ᱨᱮ᱾ ᱢᱮᱱᱠᱷᱟᱱ ᱟᱹᱞᱤᱧ ᱫᱚ ᱵᱟᱭᱤᱠ ᱛᱮᱜᱮ ᱞᱤᱧ ᱪᱟᱞᱟᱜᱼᱟ ᱱᱟᱦᱟᱜ᱾ ᱟᱨ ᱡᱚᱛᱚ ᱠᱚᱜᱮ ᱟᱹᱰᱤ ᱟᱹᱰᱤ ᱥᱟᱹᱜᱩᱱ ᱫᱟᱨᱟᱢ᱾ ᱟᱨ ᱛᱚᱵᱮ ᱠᱷᱟᱱ ᱫᱚ ᱪᱚᱞᱚ ᱵᱚ, ᱵᱷᱤᱛᱤᱨ ᱠᱚ ᱠᱚ ᱫᱩᱲᱩᱵ ᱟᱠᱟᱱ ᱛᱟᱵᱚᱱᱟ, ᱵᱷᱤᱛᱤᱨ ᱵᱚ ᱧᱮᱞ ᱧᱚᱜ ᱞᱮᱠᱚ ᱜᱮ᱾ ᱱᱚᱣᱟ ᱛᱟᱵᱚ ᱵᱚ ᱱᱚᱜᱼᱚᱭ ᱛᱮᱦᱮᱧ ᱱᱟᱦᱟᱜ ᱚᱠᱟ ᱵᱤᱨ ᱥᱳᱲᱮ ᱱᱟᱦᱟᱜ ᱦᱩᱭᱩᱜ ᱠᱟᱱ ᱛᱟᱵᱚᱱᱟ ᱵᱷᱟᱭᱡᱟᱠ ᱨᱮᱱᱟᱜ, ᱚᱱᱟᱜᱮ ᱱᱚᱰᱮ ᱟᱵᱚ ᱛᱤᱸᱜᱩ ᱟᱠᱟᱱᱟ᱾ ᱛᱤᱱᱟᱹᱜ ᱜᱟᱱ ᱠᱚ ᱯᱮᱲᱟ ᱦᱚᱲ ᱠᱚ ᱥᱮ ᱚᱠᱚᱭ ᱠᱚᱠᱚ ᱪᱟᱞᱟᱜ ᱠᱟᱱ ᱛᱟᱵᱚᱱᱟ ᱱᱟᱦᱟᱜ ᱱᱚᱰᱮ᱾ ᱟᱨ ᱱᱚᱣᱟ ᱠᱚᱨᱮ ᱱᱟᱦᱟᱜ ᱟᱵᱚ ᱢᱮᱱᱟᱜ ᱠᱚ ᱛᱟᱵᱚᱱᱟ ᱱᱚᱰᱮ ᱵᱟᱨᱭᱟ ᱟᱵᱚ ᱜᱟᱹᱠᱷᱩᱲᱤᱭᱟᱹ ᱜᱚᱢᱠᱮ ᱜᱮ, ᱱᱩᱠᱤᱱ ᱦᱚᱸ ᱟᱵᱚ ᱠᱷᱮᱨᱣᱟᱲ ᱥᱟᱱᱛᱟᱲ ᱵᱚᱭᱦᱟ ᱜᱮ᱾ ᱟᱫᱚ ᱜᱚᱢᱠᱮ ᱡᱚᱦᱟᱨ ᱜᱮ ᱢᱟᱥᱮ᱾ ᱟᱹᱞᱤᱧᱟᱜ ᱱᱚᱣᱟ ᱤᱭᱩᱴᱩᱵᱽ ᱪᱮᱱᱮᱞ ᱨᱮ᱾ ᱦᱮᱸ, ᱡᱚᱦᱟᱨ ᱜᱮ᱾ ᱟᱫᱚ ᱛᱮᱦᱮᱧ ᱱᱟᱜ ᱟᱵᱚ ᱛᱚᱵᱮ ᱥᱚᱲᱮ ᱵᱟᱠᱷᱨᱟ ᱵᱚ ᱪᱟᱞᱟᱜ ᱠᱟᱱᱟ ᱛᱚᱵᱮ᱾ ᱦᱳᱭ, ᱛᱮᱦᱮᱧ ᱫᱚ ᱵᱷᱟᱭᱡᱟᱠ ᱵᱤᱨ ᱥᱚᱲᱮ᱾ ᱟᱪᱪᱷᱟ, ᱟᱪᱪᱷᱟ᱾ ᱟᱹᱰᱤ ᱨᱚᱢᱚᱡᱽ ᱫᱤᱱ ᱠᱟᱱᱟ ᱛᱮᱦᱮᱧ ᱫᱚ᱾ ᱟᱪᱪᱷᱟ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ, ᱱᱚᱜᱼᱚᱭ ᱱᱮᱵᱷᱤ ᱜᱟᱹᱰᱤ ᱛᱮ ᱱᱟᱜ ᱵᱚᱱ ᱪᱟᱞᱟᱜᱼᱟ ᱱᱟᱜ᱾ ᱦᱳᱭ, ᱱᱚᱛᱮ ᱨᱮ ᱛᱤᱸᱜᱩ ᱟᱠᱟᱱᱟ ᱯᱮ, ᱧᱮᱞᱮᱫ ᱛᱟᱵᱚᱱᱟ, ᱦᱳᱭ᱾ ᱛᱤᱸᱜᱩ ᱟᱠᱟᱱᱟ᱾ ᱟᱫᱚ ᱠᱷᱩᱵ ᱨᱟᱹᱥᱠᱟᱹ ᱵᱩᱡᱷᱟᱹᱜ ᱠᱟᱱᱟ᱾ ᱟᱨ ᱨᱟᱹᱥᱠᱟᱹ ᱵᱩᱡᱷᱟᱹᱜ ᱠᱟᱱᱟ, ᱡᱚᱛᱚ ᱦᱚᱲ ᱦᱤᱡᱩᱜ ᱛᱟᱵᱚᱱ ᱯᱮ᱾ ᱱᱤᱦᱟᱹᱛᱤ, ᱱᱤᱦᱟᱹᱛᱤ᱾ ᱟᱨ ᱛᱚᱵᱮ ᱠᱷᱟᱱ ᱵᱚᱭᱦᱟ ᱠᱚᱯᱮ ᱧᱮᱞ ᱠᱮᱫ ᱛᱟᱵᱚᱱᱟ, ᱟᱵᱚᱨᱮᱱ ᱫᱟᱫᱟ ᱠᱚ ᱥᱮ ᱟᱵᱚ ᱜᱚᱢᱠᱮ ᱠᱚ ᱡᱚᱛᱚ ᱢᱮᱱᱟᱜ ᱠᱚᱜᱮᱭᱟ ᱱᱚᱰᱮ ᱱᱟᱦᱟᱜ᱾ ᱟᱨ ᱱᱚᱛᱮ ᱨᱮ ᱠᱤᱪᱷᱩ ᱜᱟᱱ ᱵᱟᱠᱚ ᱦᱮᱡ ᱟᱠᱟᱱ ᱜᱮᱭᱟ, ᱦᱤᱡᱩᱜ ᱠᱟᱱ ᱜᱮᱭᱟ ᱠᱚ᱾ ᱴᱷᱤᱠᱟᱹ ᱵᱩᱴᱟᱹ ᱱᱟᱦᱟᱜ ᱟᱯᱮ ᱛᱚᱸᱜᱮ ᱨᱮ ᱛᱟᱦᱮᱱ ᱛᱟᱵᱚᱱ ᱯᱮ ᱱᱚᱝᱠᱟ ᱜᱮ᱾ ᱴᱷᱤᱠᱟᱹ ᱵᱩᱴᱟᱹᱧ ᱫᱮᱠᱷᱟᱣ ᱟᱯᱮᱭᱟ ᱟᱨ ᱪᱮᱫ ᱠᱚ ᱱᱟᱦᱟᱜ᱾ ᱟᱫᱚ ᱦᱟᱯᱮ ᱵᱷᱤᱛᱤᱨ ᱥᱮᱫ ᱞᱤᱧ ᱵᱚᱞᱚ ᱞᱮᱱ ᱜᱮ, ᱚᱠᱚᱭ ᱠᱚ ᱫᱮᱡ ᱟᱠᱟᱱ ᱛᱟᱵᱚᱱᱟ ᱟᱨᱦᱚᱸ ᱜᱮ᱾ ᱟᱨ ᱰᱨᱟᱭᱵᱷᱟᱨ ᱜᱚᱢᱠᱮ ᱛᱟᱹᱠᱤᱱ ᱦᱚᱸ ᱢᱮᱱᱟᱜ ᱠᱤᱱ ᱜᱮᱭᱟ ᱱᱚᱰᱮ, ᱯᱮ ᱧᱮᱞᱮᱫ ᱠᱤᱱᱟ᱾ ᱱᱚᱰᱮ ᱢᱟᱹᱭ ᱛᱟᱹᱠᱤᱱ ᱢᱮᱱᱟᱜ ᱠᱤᱱᱟ᱾ ᱢᱟᱹᱭ, ᱡᱚᱦᱟᱨ ᱜᱮ᱾ ᱡᱚᱦᱟᱨ ᱜᱮ᱾ ᱟᱨ ᱱᱟᱰᱮ ᱱᱟᱛᱮ ᱨᱮ ᱢᱤᱫᱴᱮᱱ ᱪᱮᱛᱟ ᱟᱵᱚ ᱵᱟᱹᱵᱩ ᱦᱚᱲ ᱢᱤᱫᱴᱮᱱ ᱢᱮᱱᱟᱭᱟ᱾ ᱵᱟᱹᱵᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱟᱨ ᱪᱮᱫ ᱞᱮᱠᱟ ᱵᱩᱡᱷᱟᱹᱜ ᱠᱟᱱᱟ ᱛᱮᱦᱮᱧ ᱟᱵᱚ ᱵᱤᱨ ᱥᱳᱲᱮ ᱨᱮᱱᱟᱜ ᱦᱩᱭᱩᱜ ᱠᱟᱱᱟ ᱵᱷᱟᱭᱡᱟᱠ ᱨᱮᱱᱟᱜ? ᱨᱟᱹᱥᱠᱟᱹ ᱢᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ, ᱦᱳᱭ᱾ ᱟᱫᱚ ᱪᱮᱫ ᱞᱮᱠᱟ ᱟᱵᱚ ᱱᱟᱦᱟᱜ ᱚᱠᱟ ᱵᱷᱚᱸᱡᱽ ᱫᱤᱥᱚᱢ ᱜᱮ ᱪᱮ ᱚᱠᱟ? ᱦᱳᱭ, ᱱᱚᱰᱮ ᱢᱚᱭᱩᱨᱵᱷᱚᱸᱡᱽ, ᱵᱷᱚᱸᱡᱽ ᱫᱤᱥᱚᱢ᱾ ᱦᱳᱭ, ᱦᱳᱭ᱾ ᱪᱮᱫᱟᱜ ᱠᱮᱣᱚᱱᱡᱷᱚᱨ ᱠᱚᱨᱮᱱ ᱦᱚᱸ ᱟᱵᱚ ᱢᱮᱱᱟᱜ ᱠᱚᱜᱮᱭᱟ, ᱵᱟᱞᱮᱥᱚᱨ ᱠᱚᱨᱮᱱ ᱦᱚᱸ ᱢᱮᱱᱟᱜ ᱠᱚᱣᱟ᱾ ᱟᱫᱚ ᱚᱱᱟ ᱱᱤᱦᱟᱹᱛᱤ ᱠᱩᱞᱤ ᱦᱚᱸ ᱫᱚᱨᱠᱟᱨᱚᱜ ᱠᱟᱱ ᱜᱮᱭᱟ᱾ ᱦᱳᱭ, ᱦᱳᱭ᱾ ᱛᱚᱵᱮ ᱪᱮᱫ ᱞᱮᱠᱟᱨᱮᱢ ᱵᱟᱰᱟᱭ ᱧᱟᱢᱟ? ᱦᱳᱭ, ᱱᱤᱦᱟᱹᱛᱤ, ᱱᱤᱦᱟᱹᱛᱤ᱾ ᱟᱨ ᱚᱠᱚᱭ ᱠᱚ ᱵᱟᱠᱚ ᱦᱮᱡ ᱟᱠᱟᱱ ᱛᱟᱵᱚᱱᱟ? ᱡᱚᱴᱟᱣ ᱢᱚᱴᱟᱣ ᱥᱮ ᱮᱠᱞᱟ ᱜᱮ ᱟᱹᱵᱤᱱ ᱜᱮ ᱱᱟᱦᱟᱜ? ᱟᱞᱮ ᱚᱸᱰᱮ ᱯᱩᱱ ᱦᱚᱲ ᱞᱮ ᱦᱮᱡ ᱟᱠᱟᱱᱟ ᱚᱸᱰᱮ᱾ ᱟᱪᱪᱷᱟ, ᱟᱪᱪᱷᱟ, ᱟᱪᱪᱷᱟ᱾ ᱱᱟᱯᱟᱭ ᱜᱮ᱾ ᱛᱚᱵᱮ ᱱᱟᱦᱟᱜ ᱫᱚ ᱮᱠᱞᱟ ᱜᱮᱞᱤᱧ ᱧᱮᱞᱮᱫ ᱵᱤᱱᱟ᱾ ᱦᱮᱸ᱾ ᱟᱫᱚ ᱪᱮᱫ ᱞᱮᱠᱟ ᱡᱩᱨᱤ ᱡᱩᱛᱟ ᱠᱚᱫᱚ ᱥᱮ ᱮᱠᱞᱟ ᱜᱮ? ᱮᱠᱞᱟ ᱜᱮ᱾ ᱱᱟᱯᱟᱭ ᱜᱮ, ᱱᱟᱯᱟᱭ ᱜᱮ᱾ ᱡᱟ ᱦᱳᱠ, ᱟᱹᱰᱤ ᱟᱹᱰᱤ ᱥᱟᱨᱦᱟᱣ ᱛᱚᱵᱮ᱾ ᱴᱷᱤᱠ ᱜᱮᱭᱟ, ᱴᱷᱤᱠ ᱜᱮᱭᱟ᱾ ᱛᱚᱵᱮ ᱦᱟᱸᱰᱮ ᱜᱮ ᱥᱳᱲᱮ ᱨᱮᱜᱮ ᱵᱚᱱ ᱧᱟᱯᱟᱢᱟ ᱟᱨᱚ ᱜᱮ᱾ ᱦᱳᱭ, ᱦᱳᱭ᱾ ᱫᱩᱨ ᱨᱮ ᱱᱟᱦᱟᱜ᱾ ᱴᱷᱤᱠ ᱜᱮᱭᱟ, ᱢᱟ ᱛᱚᱵᱮ, ᱡᱚᱦᱟᱨ ᱜᱮ᱾ ᱦᱮᱸ᱾ ᱟᱫᱚ ᱵᱚᱭᱦᱟ ᱠᱚ, ᱫᱮᱠᱷᱟᱣᱟᱫ ᱯᱮᱜᱮᱧ᱾ ᱟᱨ ᱟᱵᱚᱨᱮᱱ ᱢᱟᱹᱭ ᱠᱚ, ᱫᱟᱹᱭ ᱠᱚ ᱟᱹᱣᱨᱤ ᱠᱚ ᱥᱮᱴᱮᱨᱚᱜ ᱛᱟᱵᱚᱱᱟ, ᱦᱤᱡᱩᱜ ᱠᱟᱱ ᱜᱮᱭᱟ ᱠᱚ ᱱᱟᱥᱮ ᱱᱟᱥᱮ ᱛᱮ᱾ ᱟᱨ ᱟᱨᱦᱚᱸ ᱱᱟᱜ ᱟᱹᱰᱤᱜᱟᱱ ᱥᱴᱚᱯᱮᱡᱽ ᱢᱮᱱᱟᱜ ᱜᱮᱭᱟ᱾ ᱱᱚᱣᱟ ᱫᱚ ᱮᱠᱪᱩᱭᱮᱞᱤ ᱟᱵᱚ ᱢᱟᱞᱠᱟᱯᱩᱨᱚᱢ ᱥᱴᱚᱯᱮᱡᱽ ᱠᱟᱱᱟ᱾ ᱱᱚᱰᱮ ᱜᱮ ᱠᱤᱪᱷᱩ ᱜᱟᱱ ᱟᱵᱚ ᱵᱤᱨ ᱥᱚᱲᱮ ᱵᱟᱠᱷᱨᱟ ᱠᱚ ᱠᱚᱲᱟ ᱠᱚᱠᱚ ᱦᱤᱡᱩᱜ ᱠᱟᱱ ᱜᱮᱭᱟ᱾ ᱟᱨ ᱵᱟᱫ ᱵᱟᱹᱠᱤ ᱱᱟᱜ ᱚᱠᱟ ᱠᱚᱨᱮ ᱱᱟᱜ ᱠᱚ ᱫᱮᱡᱚᱜ ᱠᱟᱱᱟ, ᱴᱷᱤᱠᱟᱹ ᱵᱩᱴᱟᱹᱧ ᱫᱮᱠᱷᱟᱣ ᱟᱯᱮᱭᱟ ᱦᱟᱯᱮ᱾ ᱯᱩᱨᱟᱹ ᱢᱩᱪᱟᱹᱫ ᱫᱷᱟᱹᱵᱤᱡ ᱱᱟᱜ ᱱᱚᱝᱠᱟ ᱜᱮ ᱮᱱᱡᱚᱭ ᱛᱟᱵᱚᱱ ᱯᱮ ᱱᱚᱣᱟ ᱵᱷᱤᱰᱤᱭᱳ ᱛᱮᱦᱮᱧᱟᱜ᱾ ᱱᱚᱰᱮ ᱦᱚᱸ ᱜᱮ ᱟᱵᱚᱨᱮᱱ ᱠᱷᱮᱨᱣᱟᱲ ᱠᱚ, ᱥᱟᱱᱛᱟᱲ ᱵᱚᱭᱦᱟ ᱠᱚ, ᱵᱟᱹᱭ ᱠᱚ, ᱵᱤᱴᱤ ᱠᱚ ᱡᱚᱛᱚ ᱢᱮᱱᱟᱜ ᱠᱚ ᱛᱟᱵᱚᱱᱟ᱾ ᱟᱨ ᱱᱟᱦᱟᱜ ᱱᱤᱛᱚᱜ ᱱᱚᱜᱼᱚᱭ ᱵᱚ ᱥᱮᱴᱮᱨᱮᱱ ᱜᱮ ᱛᱟᱵᱚᱱᱟ᱾ ᱟᱨ ᱨᱟᱹᱥᱠᱟᱹ ᱜᱮ ᱵᱩᱡᱷᱟᱹᱜ ᱠᱟᱱᱟ ᱛᱮᱦᱮᱧᱟᱜ ᱚᱠᱟ ᱵᱤᱨ ᱥᱚᱲᱮ ᱱᱟᱦᱟᱜ᱾ ᱱᱚᱰᱮ ᱱᱚᱜᱼᱚᱭ ᱵᱚ ᱥᱮᱴᱮᱨᱮᱱ ᱜᱮ ᱛᱟᱵᱚᱱᱟ, ᱫᱮᱡᱚᱜ ᱠᱟᱱ ᱛᱟᱵᱚᱱᱟ ᱠᱚ᱾ ᱟᱨ ᱚᱠᱚᱭ ᱠᱚ ᱱᱟᱦᱟᱜ ᱠᱚ ᱥᱮᱴᱮᱨᱚᱜ ᱠᱟᱱ ᱛᱟᱵᱚᱱᱟ ᱱᱚᱛᱮ ᱨᱮ ᱱᱩᱠᱩ? ᱦᱚᱸ, ᱟᱹᱰᱤ ᱱᱟᱯᱟᱭ᱾ ᱟᱫᱚ ᱵᱚᱭᱦᱟ ᱠᱚᱯᱮ ᱧᱮᱞᱮᱫ ᱠᱚ ᱛᱟᱵᱚᱱᱟ, ᱱᱚᱰᱮ ᱠᱚ ᱟᱬᱜᱚᱱ ᱠᱟᱱᱟ ᱱᱤᱛᱚᱜ ᱜᱮ, ᱡᱟᱥᱴ ᱠᱚ ᱥᱮᱴᱮᱨ ᱠᱟᱱᱟ᱾ ᱟᱨ ᱨᱟᱹᱥᱠᱟᱹ ᱜᱮ ᱵᱩᱡᱷᱟᱹᱜ ᱠᱟᱱᱟ, ᱟᱹᱰᱤ ᱫᱚᱢᱮᱞ ᱫᱚᱢᱮᱞ ᱟᱵᱚᱨᱮᱱ ᱜᱚᱢᱠᱮ ᱠᱚ ᱥᱮ ᱯᱮᱲᱟ ᱦᱚᱲ ᱠᱚ ᱱᱚᱰᱮ ᱠᱚ ᱥᱮᱴᱮᱨᱮᱱ ᱛᱟᱵᱚᱱᱟ ᱱᱤᱛᱚᱜ ᱱᱟᱦᱟᱜ ᱵᱤᱨ ᱥᱚᱲᱮ ᱵᱟᱠᱷᱨᱟ ᱛᱮ᱾ ᱟᱨ ᱡᱟᱹᱥᱛᱤ ᱪᱮᱫ ᱠᱚ ᱱᱟᱦᱟᱜ ᱟᱵᱚ ᱚᱠᱟ ᱠᱚᱨᱮ ᱵᱚ ᱪᱟᱞᱟᱜ ᱠᱟᱱᱟ, ᱱᱤᱦᱟᱹᱛᱤ ᱛᱚᱸᱜᱮ ᱨᱮ ᱛᱟᱦᱮᱱ ᱛᱟᱵᱚᱱ ᱯᱮ ᱱᱚᱣᱟ ᱵᱞᱚᱜ ᱨᱮ᱾ ᱜᱟᱹᱰᱤ ᱱᱟᱦᱟᱜ ᱚᱱᱛᱮ ᱟᱹᱪᱩᱨ ᱠᱟᱛᱮᱫ ᱚᱠᱟ ᱥᱮᱱ ᱮ ᱤᱫᱤᱭᱮᱫᱼᱟ ᱱᱟᱦᱟᱜ ᱚᱱᱛᱮ, ᱟᱨ ᱟᱵᱚ ᱚᱠᱟ ᱥᱮᱱ ᱵᱚ ᱪᱟᱞᱟᱜ ᱠᱟᱱᱟ, ᱱᱤᱦᱟᱹᱛᱤ ᱵᱚ ᱪᱟᱞᱟᱜᱼᱟ ᱚᱱᱛᱮ ᱜᱮ᱾ ᱴᱷᱤᱠ ᱜᱮᱭᱟ ᱛᱚᱵᱮ, ᱪᱚᱞᱚ᱾ ᱵᱚᱭᱦᱟ ᱯᱮ ᱧᱮᱞᱮᱫ ᱛᱟᱵᱚᱱᱟ, ᱱᱚᱣᱟ ᱜᱮ ᱟᱵᱚ ᱛᱮᱦᱮᱧᱟᱜ ᱚᱠᱟ ᱵᱷᱟᱭᱡᱟᱠ ᱵᱤᱨ ᱥᱚᱲᱮ ᱱᱟᱜ ᱦᱩᱭᱩᱜ ᱠᱟᱱᱟ, ᱟᱫᱚ ᱚᱱᱛᱮ ᱜᱮᱞᱤᱧ ᱪᱟᱞᱟᱜ ᱠᱟᱱᱟ᱾ ᱱᱚᱜᱼᱚᱭ ᱩᱞ ᱵᱟᱜᱟᱱ ᱯᱮ ᱧᱮᱞᱮᱫ ᱛᱟᱵᱚᱱᱟ, ᱫᱚᱢᱮ ᱜᱮ ᱜᱟᱡᱟᱲ ᱟᱠᱟᱱᱟ᱾ ᱟᱨ ᱜᱟᱡᱟᱲ ᱢᱟᱱᱮ ᱦᱩᱭᱩᱜ ᱠᱟᱱᱟ ᱵᱤᱨ ᱥᱚᱲᱮ ᱜᱮ, ᱚᱱᱟ ᱜᱮᱠᱚ ᱢᱮᱛᱟᱜᱼᱟ ᱵᱤᱨ ᱢᱟ᱾ ᱵᱤᱨ ᱞᱮᱠᱟ ᱜᱮ ᱧᱮᱞᱚᱜ ᱠᱟᱱᱟ, ᱚᱱᱟᱛᱮ ᱵᱤᱨ ᱥᱚᱲᱮ ᱱᱟᱦᱟᱜ ᱱᱚᱰᱮ ᱫᱚᱠᱚ ᱥᱟᱯᱲᱟᱣ ᱟᱠᱟᱫ ᱛᱟᱵᱚᱱᱟ ᱟᱵᱚᱨᱮᱱ ᱵᱷᱟᱭᱡᱟᱠ ᱨᱮᱱ ᱠᱷᱮᱨᱣᱟᱲ ᱠᱚ᱾ ᱛᱚᱵᱮ ᱚᱱᱛᱮ ᱜᱮᱞᱤᱧ ᱪᱟᱞᱟᱜ ᱠᱟᱱᱟ᱾ ᱟᱹᱰᱤᱜᱟᱱ ᱱᱩᱠᱩ ᱯᱮ ᱧᱮᱞᱚᱜ ᱠᱚ ᱛᱟᱵᱚᱱᱟ, ᱠᱟᱹᱴᱤᱡ ᱠᱟᱹᱴᱤᱡ ᱵᱤᱴᱤ ᱠᱚ ᱟᱨ ᱫᱟᱹᱭ ᱠᱚ, ᱢᱟᱹᱭ ᱠᱚ, ᱚᱱᱟ ᱥᱟᱶᱛᱮ ᱟᱵᱚᱨᱮᱱ ᱜᱟᱹᱠᱷᱩᱲᱤᱭᱟᱹ ᱜᱚᱢᱠᱮ ᱠᱚ, ᱫᱟᱫᱟ ᱠᱚ, ᱦᱤᱞᱤ ᱠᱚ ᱢᱮᱱᱟᱜ ᱠᱚᱣᱟ ᱡᱚᱛᱚ᱾ ᱟᱨ ᱟᱹᱰᱤ ᱯᱷᱟᱭᱤᱱ ᱜᱮ ᱡᱟᱭᱜᱟ ᱫᱚ ᱧᱮᱞᱚᱜ ᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱫᱚᱢᱮᱞ ᱫᱚᱢᱮᱞ᱾ ᱱᱚᱜᱼᱚ ᱱᱚᱝᱠᱟ ᱱᱟᱦᱟᱜ ᱱᱚᱰᱮ ᱠᱚ ᱟᱹᱰᱤ ᱯᱷᱟᱭᱤᱱ ᱱᱟᱦᱟᱜ ᱱᱚᱰᱮ ᱴᱮᱱᱴ ᱠᱚ ᱵᱟᱹᱭᱥᱟᱹᱣ ᱟᱠᱟᱫ ᱛᱟᱵᱚᱱᱟ ᱱᱚᱜᱼᱚᱭ᱾ ᱟᱨ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱪᱮᱫ ᱠᱚ ᱱᱟᱦᱟᱜ ᱚᱱᱟ ᱵᱷᱤᱛᱤᱨ ᱨᱮ ᱪᱮᱫ ᱠᱚᱠᱚ ᱚᱞ ᱟᱠᱟᱫ ᱛᱟᱵᱚᱱᱟ᱾ ᱱᱚᱜᱼᱚᱭ ᱯᱮ ᱧᱮᱞᱮᱫ ᱛᱟᱵᱚᱱᱟ ᱵᱷᱟᱭᱡᱟᱠ ᱥᱟᱱᱛᱟᱲ ᱵᱤᱨ ᱥᱳᱲᱮ ᱱᱟᱦᱟᱜ, ᱢᱟᱱᱮ 2025 ᱥᱟᱞ ᱠᱟᱱᱟ᱾ ᱱᱚᱰᱮ ᱟᱵᱚᱨᱮᱱ ᱫᱟᱹᱭ ᱠᱚ ᱢᱟᱹᱭ ᱠᱚ ᱱᱚᱰᱮ ᱠᱚ ᱪᱟᱞᱟᱜ ᱠᱟᱱᱟ, ᱯᱷᱳᱴᱳ ᱞᱟᱹᱜᱤᱫ ᱟᱠᱚ ᱱᱩᱠᱩ᱾ ᱟᱹᱰᱤ ᱱᱟᱯᱟᱭ ᱜᱮ ᱵᱩᱡᱷᱟᱹᱜ, ᱱᱚᱛᱮ ᱨᱮᱠᱚ ᱫᱩᱲᱩᱵ ᱟᱠᱟᱱ ᱛᱟᱵᱚᱱᱟ᱾ ᱟᱨ ᱪᱮᱫ ᱠᱚᱞᱤᱧ ᱫᱮᱠᱷᱟᱣ ᱟᱯᱮᱭᱟ, ᱟᱯᱮ ᱛᱚᱸᱜᱮ ᱨᱮ ᱛᱟᱦᱮᱱ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱝᱠᱟ᱾ ᱛᱚ ᱵᱚᱭᱦᱟ ᱯᱮ ᱧᱮᱞᱮᱫ ᱛᱟᱵᱚᱱᱟ ᱱᱚᱰᱮ ᱟᱵᱚᱨᱮᱱ ᱦᱟᱸᱜ, ᱱᱚᱣᱟ ᱫᱚ ᱯᱩᱸᱰ ᱞᱮᱴᱚ ᱠᱟᱱᱟ᱾ ᱯᱩᱸᱰ ᱞᱮᱴᱚ ᱠᱟᱱᱟ᱾ ᱱᱚᱰᱮ ᱫᱚ ᱥᱟᱥᱟᱝ ᱞᱮᱴᱚ, ᱱᱚᱣᱟ ᱫᱚ ᱥᱟᱥᱟᱝ ᱞᱮᱴᱚ ᱠᱟᱱᱟ᱾ ᱱᱚᱣᱟ ᱫᱚ ᱡᱤᱞ ᱞᱮᱴᱚ᱾ ᱡᱤᱞ ᱞᱮᱴᱚ, ᱞᱟᱡ ᱠᱟᱴᱟ ᱠᱚ ᱥᱮ ᱪᱮᱫ ᱠᱚ ᱱᱟᱜ ᱠᱚ ᱵᱮᱵᱚᱥᱛᱷᱟ ᱟᱠᱟᱫ ᱛᱟᱵᱚᱱᱟ᱾ ᱥᱟᱫᱟ ᱣᱟᱞᱟ ᱪᱟᱦᱤᱭᱮ, ᱣᱟᱭᱤᱴ ᱣᱟᱞᱟ? ᱟᱫᱚ ᱱᱟᱥᱮᱱᱟᱜ ᱵᱚ ᱡᱚᱢ ᱵᱟᱲᱟ ᱧᱚᱜ ᱞᱮᱜᱮ᱾ ᱦᱮᱸ᱾ ᱟᱫᱚ ᱵᱚᱭᱦᱟ ᱠᱚᱯᱮ ᱧᱮᱞᱮᱫ ᱠᱚ ᱛᱟᱵᱚᱱᱟ, ᱟᱵᱚ ᱜᱟᱹᱠᱷᱩᱲᱤᱭᱟᱹ ᱠᱚ ᱡᱚᱢ ᱠᱚ ᱪᱟᱹᱞᱩ ᱟᱠᱟᱫ ᱛᱟᱵᱚᱱᱟ ᱥᱚᱲᱮ ᱠᱚ᱾ ᱟᱨ ᱱᱟᱯᱟᱭ ᱜᱮ ᱦᱩᱭ ᱠᱟᱱᱟ ᱛᱮᱦᱮᱧᱟᱜ ᱥᱚᱲᱮ ᱠᱚᱦᱚᱸ ᱜᱮ, ᱪᱮᱫᱟᱜ ᱢᱟᱱᱮ ᱡᱚᱛᱚ ᱜᱮᱠᱚ ᱪᱟᱹᱞᱩ ᱟᱠᱟᱫ ᱡᱚᱢ ᱠᱚ, ᱫᱟᱹᱭ ᱠᱚ ᱢᱟᱹᱭ ᱠᱚ᱾ ᱟᱨ ᱱᱚᱰᱮ ᱦᱚᱸ ᱱᱟᱜ ᱱᱚᱜᱼᱚᱭ ᱟᱵᱚ ᱱᱤᱛᱚᱜ ᱱᱟᱜ ᱯᱚᱛᱠᱟ ᱞᱮᱠᱟ ᱱᱟᱜ ᱠᱚ ᱠᱷᱩᱱᱴᱤ ᱠᱚ ᱵᱤᱫᱮᱜᱼᱟ ᱱᱚᱰᱮ ᱠᱷᱚᱱ, ᱛᱟᱨᱯᱚᱨᱮ ᱦᱟᱱᱛᱮ ᱱᱟᱛᱮ ᱚᱱᱟ ᱫᱟᱨᱮ ᱠᱚᱨᱮ ᱠᱚ ᱛᱚᱞ ᱵᱟᱲᱟ ᱡᱚᱜ ᱛᱟᱵᱚᱱᱟ ᱱᱟᱜ᱾ ᱟᱨ ᱱᱟᱛᱮ ᱨᱮ ᱱᱚᱜᱼᱚᱭ ᱠᱚ ᱵᱟᱵᱮᱨ ᱠᱚ ᱯᱚᱛᱠᱟ ᱞᱮᱠᱟᱱᱟᱜ ᱠᱚ ᱞᱟᱴᱷᱟ ᱟᱠᱟᱫ ᱛᱟᱵᱚᱱᱟ, ᱱᱤᱛᱚᱜ ᱠᱚ ᱚᱪᱚᱜᱮᱜᱼᱟ ᱵᱟᱹᱭ ᱵᱟᱹᱭᱛᱮ᱾ ᱛᱟᱨᱯᱚᱨᱮ ᱱᱚᱣᱟ ᱠᱚ ᱡᱚᱛᱚ ᱱᱟᱜ ᱠᱚ ᱚᱱᱟ ᱠᱷᱩᱱᱴᱤ ᱨᱮ ᱱᱟᱜ ᱠᱚ ᱵᱤᱫᱮᱜᱼᱟ᱾ ᱛᱟᱨᱯᱚᱨᱮ ᱠᱷᱩᱱᱴᱤ ᱨᱮ ᱛᱚᱞ ᱵᱟᱲᱟ ᱠᱟᱛᱮᱫ ᱱᱟᱜ ᱫᱚᱠᱚ ᱜᱚᱴᱟ ᱠᱚ ᱟᱠᱟᱭᱟ ᱱᱟᱜ, ᱤᱧ ᱵᱩᱡᱷᱟᱹᱣᱮᱫᱼᱟ ᱱᱟᱜ ᱱᱚᱰᱮ ᱵᱷᱤᱛᱤᱨ ᱨᱮ᱾ ᱛᱚᱵᱮ ᱴᱷᱤᱠ ᱜᱮᱭᱟ ᱵᱚᱭᱦᱟ ᱠᱚ, ᱛᱟᱦᱮᱱ ᱛᱟᱵᱚᱱ ᱯᱮ ᱱᱚᱝᱠᱟ ᱜᱮ᱾ ᱵᱚᱭᱦᱟ ᱯᱮ ᱧᱮᱞᱮᱫ ᱠᱚ ᱛᱟᱵᱚᱱᱟ, ᱱᱩᱠᱩ ᱟᱵᱚ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ᱾ ᱟᱫᱚ ᱦᱟᱸᱜ ᱱᱚᱰᱮ ᱪᱮᱫ ᱠᱚ ᱠᱷᱮᱞᱳᱰ ᱞᱟᱹᱜᱤᱫᱼᱟ? ᱜᱤᱫᱽᱨᱟᱹ ᱠᱚ ᱟᱹᱰᱤ ᱫᱚᱢᱮ ᱨᱟᱹᱥᱠᱟᱹ ᱨᱮᱜᱮ ᱢᱮᱱᱟᱜ ᱠᱚᱣᱟ ᱱᱤᱛᱚᱜ ᱱᱟᱦᱟᱜ᱾ ᱩᱱᱠᱩ ᱜᱤᱫᱽᱨᱟᱹ ᱟᱹᱰᱤ ᱫᱚᱢᱮ ᱨᱟᱹᱥᱠᱟᱹ, ᱵᱚᱞ ᱠᱚ ᱧᱟᱢ ᱟᱠᱟᱫᱼᱟ ᱟᱨ ᱟᱹᱰᱤ ᱨᱟᱹᱥᱠᱟᱹ᱾ ᱱᱤᱛᱚᱜ ᱠᱚ ᱫᱟᱹᱲᱟ ᱱᱟᱦᱟᱜ ᱱᱩᱠᱩ ᱜᱤᱫᱽᱨᱟᱹ ᱱᱚᱰᱮ᱾ ᱨᱤᱴᱤ ᱯᱤᱴᱤ ᱱᱟᱜ᱾ ᱳᱭ ᱜᱤᱫᱽᱨᱟᱹ ᱫᱚ ᱟᱹᱰᱤ ᱫᱚᱢᱮ ᱨᱟᱹᱥᱠᱟᱹ, ᱵᱟᱝ? ᱟᱵᱚ ᱰᱟᱥᱴᱵᱤᱱ ᱫᱟᱨᱮ ᱵᱩᱴᱟᱹ ᱨᱮ ᱢᱮᱱᱟᱜᱼᱟ, ᱵᱚᱲᱟ ᱚᱸᱰᱮ ᱜᱮᱵᱚᱱ ᱜᱤᱰᱤᱭᱟ᱾ ᱟᱨ ᱱᱟᱛᱮ ᱨᱮ ᱱᱩᱠᱩ ᱜᱤᱫᱽᱨᱟᱹ ᱠᱚᱦᱚᱸ ᱜᱮ ᱟᱹᱰᱤ ᱮᱠᱥᱟᱭᱴᱮᱰ ᱢᱮᱱᱟᱜ ᱠᱚᱣᱟ ᱱᱟᱦᱟᱜ᱾ ᱪᱮᱫ ᱞᱮᱠᱟ ᱜᱤᱫᱽᱨᱟᱹ, ᱪᱮᱫ ᱞᱮᱠᱟ, ᱵᱮᱥ ᱵᱟᱲᱟ ᱜᱮ? ᱪᱮᱫ ᱞᱮᱠᱟ, ᱫᱟᱹᱲ ᱫᱟᱲᱮᱭᱟᱜ ᱯᱮ ᱛᱚ? ᱟᱨ ᱞᱮᱴᱚ ᱠᱚᱯᱮ ᱡᱚᱢ ᱯᱮᱨᱮᱡ ᱟᱠᱟᱫᱼᱟ ᱥᱮ ᱵᱟᱝ? ᱟᱪᱪᱷᱟ, ᱟᱪᱪᱷᱟ, ᱱᱟᱯᱟᱭ ᱜᱮ ᱛᱚᱵᱮ᱾ ᱴᱷᱤᱠ ᱜᱮᱭᱟ, ᱫᱚᱢᱮ ᱟᱞᱚᱯᱮ ᱯᱩᱴᱩᱨ ᱮᱢᱟᱱᱚᱜᱼᱟ᱾ ᱴᱷᱤᱠ ᱜᱮᱭᱟ ᱛᱚᱵᱮ, ᱱᱩᱠᱩ ᱜᱤᱫᱽᱨᱟᱹ ᱦᱚᱸ ᱟᱹᱰᱤ ᱮᱠᱥᱟᱭᱴᱮᱰ ᱢᱮᱱᱟᱜ ᱠᱚᱣᱟ᱾ ᱟᱨ ᱚᱱᱟ ᱥᱟᱶᱛᱮ ᱱᱚᱛᱮ ᱜᱤᱫᱽᱨᱟᱹ ᱢᱟ ᱠᱟᱹᱴᱤᱡ ᱠᱟᱹᱴᱤᱡ ᱜᱤᱫᱽᱨᱟᱹ ᱟᱹᱰᱤ ᱫᱚᱢᱮ ᱨᱟᱹᱥᱠᱟᱹ, ᱴᱩᱯᱩᱡ ᱴᱩᱯᱩᱡ ᱜᱤᱫᱽᱨᱟᱹ ᱢᱮᱱᱟᱜ ᱠᱚᱣᱟ, ᱟᱹᱰᱤ ᱮᱴᱟᱜ ᱜᱮ᱾ ᱟᱨ ᱛᱚᱵᱮ ᱴᱷᱤᱠ ᱜᱮᱭᱟ, ᱪᱮᱫ ᱞᱮᱠᱟ ᱠᱚ ᱜᱤᱫᱽᱨᱟᱹ ᱠᱚ ᱫᱟᱹᱲᱮᱜᱼᱟ ᱥᱮ ᱵᱟᱠᱚ ᱫᱟᱹᱲᱮᱜᱼᱟ, ᱪᱮᱫ ᱞᱮᱠᱟᱱᱟᱜ ᱯᱨᱚᱥᱮᱥ ᱠᱚ ᱞᱟᱹᱭ ᱟᱠᱚ ᱠᱟᱱᱟ, ᱚᱠᱟ ᱨᱮᱠᱚ ᱠᱷᱟᱹᱲᱩ ᱦᱚᱪᱚᱭᱮᱫ ᱠᱚᱣᱟ ᱥᱮ ᱪᱮᱫ, ᱯᱮ ᱧᱮᱞᱮᱫ ᱛᱟᱵᱚᱱᱟ ᱱᱚᱰᱮ᱾ ᱱᱚᱜᱼᱚ ᱱᱚᱝᱠᱟ ᱠᱷᱮᱞᱟ ᱫᱚ ᱱᱩᱠᱩᱣᱟᱜ ᱫᱚ ᱟᱹᱰᱤ ᱮᱴᱟᱜ ᱨᱚᱠᱚᱢ᱾ देखो, देखो, इनको देखो। ठीक है? ओके, ठीक है, देखो उनको, हाँ? रेडी, गो! ᱟᱫᱚ ᱱᱟᱦᱟᱜ ᱱᱚᱝᱠᱟ ᱠᱚ, ᱩᱱᱠᱩ ᱜᱤᱫᱽᱨᱟᱹ ᱫᱚᱠᱚ ᱫᱟᱹᱲᱟ ᱪᱮᱛᱟᱱ ᱨᱮ, ᱛᱟᱨᱮᱱ ᱨᱮ ᱫᱚᱦᱚ ᱠᱟᱛᱮᱫ᱾ ᱟᱫᱚ ᱱᱟᱦᱟᱜ ᱪᱮᱫ ᱞᱮᱠᱟᱭᱮᱫᱼᱟ ᱠᱚ, ᱩᱱᱠᱩ ᱜᱤᱫᱽᱨᱟᱹ ᱠᱚ ᱫᱟᱹᱲ ᱫᱟᱲᱮᱭᱟᱜ ᱠᱟᱱᱟ ᱥᱮ ᱵᱟᱠᱚ ᱫᱟᱹᱲ ᱫᱟᱲᱮᱭᱟᱜ ᱠᱟᱱᱟ, ᱥᱮ ᱵᱟᱹᱭ ᱵᱟᱹᱭ ᱛᱮᱠᱚ ᱪᱟᱞᱟᱜ ᱠᱟᱱᱟ ᱱᱟᱦᱟᱜ᱾ ᱟᱫᱚ ᱱᱚᱰᱮ ᱠᱚ ᱥᱮᱴᱮᱨ ᱫᱟᱲᱮᱭᱟᱜ ᱠᱟᱱᱟ ᱪᱮ ᱵᱟᱝ, ᱱᱚᱰᱮ ᱱᱟᱦᱟᱜ ᱱᱚᱜᱼᱚᱭ ᱵᱟᱵᱮᱨ ᱫᱚᱠᱚ ᱫᱚᱦᱚ ᱟᱠᱟᱫᱼᱟ᱾ ᱟᱫᱚ ᱧᱮᱞ ᱦᱩᱭᱩᱜ ᱠᱟᱱᱟ ᱛᱤᱱᱟᱹᱜ ᱮᱠᱥᱟᱭᱴᱮᱰ ᱜᱤᱫᱽᱨᱟᱹ, ᱚᱠᱚᱭ ᱠᱚ ᱫᱟᱲᱮᱭᱟᱜ ᱠᱟᱱᱟ ᱪᱮ ᱵᱟᱝ, ᱟᱵᱚ ᱧᱮᱞ ᱠᱚᱣᱟ᱾ ᱟᱹᱰᱤ ᱯᱷᱟᱭᱤᱱ ᱱᱩᱭ ᱜᱤᱫᱽᱨᱟᱹ ᱢᱤᱫᱴᱟᱝ ᱵᱟᱹᱭ ᱵᱟᱹᱭ ᱛᱮ ᱥᱮᱴᱮᱨ ᱠᱮᱫ ᱜᱮᱭᱟ ᱱᱟᱦᱟᱜ᱾ ᱥᱮᱴᱮᱨ ᱮᱱᱟᱭ, ᱱᱩᱭ ᱦᱚᱸ ᱥᱮᱴᱮᱨᱮᱱ ᱜᱮᱭᱟ᱾ ᱦᱟᱱᱮ ᱢᱤᱫᱴᱟᱝ ᱥᱮᱴᱮᱨᱮᱱᱟ ᱛᱷᱟᱨᱰ᱾ ᱦᱮᱸ, ᱦᱩᱭᱱᱟ, ᱥᱮᱴᱮᱨ ᱠᱮᱜᱼᱟ ᱠᱚ᱾ ᱟᱹᱰᱤ ᱨᱟᱹᱥᱠᱟᱹ, ᱜᱤᱫᱽᱨᱟᱹ ᱠᱚ ᱠᱷᱮᱞᱳ ᱠᱮᱜᱼᱟ᱾ ᱟᱫᱚ ᱱᱩᱠᱩ ᱟᱨ ᱢᱤᱫ ᱡᱚᱠᱷᱟ ᱵᱚ ᱯᱷᱟᱭᱱᱟᱞ ᱧᱚᱜ ᱠᱚᱣᱟ᱾ ᱮᱱᱟᱝ ᱱᱟᱦᱟᱜ ᱠᱚ ᱵᱟᱨ ᱫᱷᱟᱯ ᱠᱚ ᱠᱷᱮᱞᱳ ᱞᱮᱫ ᱛᱟᱦᱮᱸᱜᱼᱟ᱾ ᱢᱤᱫᱴᱟᱝ ᱨᱮᱫᱚ ᱠᱚᱲᱟ ᱜᱤᱫᱽᱨᱟᱹ ᱟᱨ ᱢᱤᱫ ᱡᱚᱠᱷᱟ ᱫᱚ ᱠᱩᱲᱤ ᱜᱤᱫᱽᱨᱟᱹ ᱠᱚ ᱠᱷᱮᱞᱳ ᱞᱮᱫ ᱛᱟᱦᱮᱸᱜᱼᱟ᱾ ᱟᱫᱚ ᱱᱤᱛᱚᱜ ᱱᱟᱦᱟᱜ ᱱᱩᱠᱩ ᱟᱫᱚ ᱯᱩᱱ ᱦᱚᱲ ᱢᱮᱱᱟᱜ ᱠᱚᱣᱟ᱾ ᱟᱫᱚ ᱱᱩᱠᱩ ᱜᱮ ᱱᱟᱦᱟᱜ ᱠᱚ ᱯᱷᱟᱥᱴ, ᱥᱮᱠᱮᱱᱰ, ᱛᱷᱟᱨᱰ ᱵᱚ ᱵᱟᱪᱷᱟᱣ ᱠᱚᱣᱟ᱾ ᱚᱠᱚᱭ ᱠᱚ ᱫᱟᱲᱮᱭᱟᱜ ᱠᱟᱱ ᱛᱟᱵᱚᱱᱟ, ᱧᱮᱞ ᱠᱚᱣᱟ ᱵᱚ᱾ 12 ᱵᱟᱡᱮ ᱜᱟᱱ ᱫᱷᱟᱹᱨᱤᱡ ᱜᱮ ᱱᱟᱦᱟᱜ ᱱᱚᱣᱟ ᱨᱮᱱᱟᱜ ᱫᱟᱣ ᱫᱚᱠᱚ ᱮᱢᱟ ᱵᱚᱱᱟ ᱠᱚᱢᱤᱴᱤ᱾ ᱚᱱᱟ ᱯᱚᱨᱮ ᱫᱚ ᱟᱹᱰᱤ ᱯᱚᱡᱤᱥᱚᱱ ᱨᱮ ᱢᱮᱱᱟᱜ ᱠᱚᱣᱟ ᱱᱩᱠᱩ ᱜᱤᱫᱽᱨᱟᱹ, ᱟᱹᱰᱤ ᱱᱟᱯᱟᱭ ᱜᱮ᱾ धीरे धीरे जाओ। जल्दी, जल्दी, जल्दी रनिंग करो, जल्दी रनिंग करो, जल्दी रनिंग करो। ᱡᱟ ᱦᱳ᱾ ओके, ठीक है, ठीक है। ᱜᱤᱫᱽᱨᱟᱹ ᱟᱹᱰᱤ ᱨᱟᱹᱥᱠᱟᱹ ᱛᱮᱠᱚ ᱠᱷᱮᱞᱳ ᱠᱮᱫ ᱛᱟᱵᱚᱱᱟ, ᱟᱹᱰᱤ ᱨᱟᱹᱥᱠᱟᱹ ᱜᱮ ᱵᱩᱡᱷᱟᱹᱣ ᱮᱱᱟ ᱟᱯᱱᱟᱨ ᱧᱮᱞ ᱛᱮᱜᱮ᱾ ᱱᱩᱠᱩ ᱜᱤᱫᱽᱨᱟᱹ ᱠᱚ, ᱟᱨ ᱱᱚᱛᱮ ᱨᱮ ᱱᱩᱠᱩ ᱜᱤᱫᱽᱨᱟᱹ ᱠᱚᱦᱚᱸ ᱜᱮ ᱯᱩᱨᱟᱹ ᱠᱚ ᱟᱴᱟᱯ ᱡᱟᱲᱟ, ᱢᱟᱱᱮ ᱥᱤᱛᱩᱝ ᱨᱮᱠᱚ ᱛᱤᱸᱜᱩ ᱛᱮᱠᱚ ᱡᱟᱨᱟᱞ ᱡᱟᱨᱟᱞ ᱪᱟᱵᱟᱭᱮᱱ ᱜᱮᱭᱟ᱾ ᱟᱨ ᱱᱟᱦᱟᱜ ᱱᱤᱛᱚᱜ ᱚᱸᱰᱮ ᱪᱮᱫ ᱞᱮᱠᱟ ᱠᱚ, ᱪᱮᱫ ᱠᱚᱠᱚ ᱠᱷᱮᱞᱳ ᱦᱚᱪᱚᱭᱮᱫ ᱠᱚ ᱛᱟᱵᱚᱱᱟ, ᱟᱫᱚ ᱛᱚᱸᱜᱮ ᱨᱮ ᱛᱟᱦᱮᱱ ᱛᱟᱵᱚᱱ ᱯᱮ᱾ ᱱᱚᱣᱟ ᱦᱚᱸ ᱵᱟᱨᱭᱟ ᱨᱟᱣᱩᱱᱰ ᱜᱮ ᱱᱟᱦᱟᱜ ᱠᱷᱮᱞ ᱦᱩᱭᱩᱜᱼᱟ᱾ ᱢᱤᱫᱴᱟᱝ ᱫᱚ ᱠᱩᱲᱤ ᱜᱤᱫᱽᱨᱟᱹ ᱯᱟᱦᱴᱟ ᱥᱮᱱ ᱠᱷᱚᱱ ᱟᱨ ᱢᱤᱫ ᱯᱟᱦᱴᱟ ᱥᱮᱱ ᱫᱚ ᱠᱚᱲᱟ ᱜᱤᱫᱽᱨᱟᱹ ᱱᱟᱦᱟᱜ ᱢᱮᱱᱟᱜ ᱠᱚᱣᱟ᱾ ᱛᱚᱵᱮ ᱱᱩᱠᱩ ᱠᱩᱲᱤ ᱜᱤᱫᱽᱨᱟᱹ ᱱᱟᱦᱟᱜ ᱱᱤᱛᱚᱜ ᱠᱷᱮᱞᱳᱰ ᱮᱛᱚᱦᱚᱵ ᱟᱠᱟᱱᱟ, ᱟᱨ ᱛᱚᱵᱮ ᱠᱷᱟᱱ ᱱᱟᱦᱟᱜ ᱱᱤᱛᱚᱜ ᱚᱠᱚᱭ ᱠᱚ ᱫᱟᱲᱮᱭᱟᱜ ᱠᱟᱱᱟ, ᱤᱱᱟᱹ ᱯᱚᱨᱮ ᱱᱟᱦᱟᱜ ᱥᱮᱠᱮᱱᱰ ᱨᱟᱣᱩᱱᱰ ᱨᱮ ᱠᱚᱲᱟ ᱠᱚ ᱠᱷᱮᱞᱳᱭᱟ, ᱤᱱᱟᱹ ᱯᱚᱨᱮ ᱛᱷᱟᱨᱰ ᱨᱮ ᱯᱷᱟᱭᱱᱟᱞ ᱫᱚᱠᱚ ᱠᱷᱮᱞᱳᱭᱟ ᱱᱟᱦᱟᱜ᱾ ᱱᱟᱯᱟᱭ ᱜᱮ ᱠᱷᱮᱞ ᱫᱚ ᱪᱟᱹᱞᱩ ᱟᱠᱟᱱᱟ, ᱱᱟᱯᱟᱭ ᱜᱮ᱾ ᱟᱹᱰᱤ ᱵᱟᱹᱭ ᱵᱟᱹᱭ ᱛᱮᱠᱚ ᱦᱤᱡᱩᱜ ᱠᱟᱱᱟ᱾ ᱚᱠᱚᱭ ᱠᱚᱠᱚ ᱧᱩᱨᱮᱜᱼᱟ, ᱵᱟᱠᱚ ᱧᱩᱨᱮᱜᱼᱟ, ᱧᱮᱞ ᱛᱟᱵᱚᱱ ᱯᱮ ᱵᱚᱭᱦᱟ ᱠᱚ, ᱟᱹᱰᱤ ᱱᱟᱯᱟᱭ ᱠᱚ ᱠᱷᱮᱞ ᱫᱚ ᱪᱟᱹᱞᱩ ᱟᱠᱟᱱᱟ᱾ ᱱᱚᱰᱮ ᱫᱟᱲᱮ ᱜᱚᱫ ᱮᱱᱟ ᱱᱩᱭ ᱠᱩᱲᱤ ᱜᱤᱫᱽᱨᱟᱹ᱾ ᱦᱮᱸ᱾ ওকে। আচ্ছা, ঠিক আছে, ঠিক আছে, রাখো। ᱚᱠᱚᱭ ᱱᱟᱦᱟᱜ ᱠᱚ ᱯᱳᱭᱞᱳ ᱨᱮᱠᱚ ᱥᱮᱴᱮᱨᱚᱜ ᱠᱟᱱᱟ, ᱧᱮᱞ ᱛᱟᱵᱚᱱ ᱯᱮ᱾ ᱵᱟᱨᱭᱟ ᱠᱩᱲᱤ ᱜᱤᱫᱽᱨᱟᱹ, ᱵᱟᱨᱭᱟ ᱠᱚᱲᱟ ᱜᱤᱫᱽᱨᱟᱹ, ᱟᱫᱚ ᱱᱩᱠᱩ ᱯᱩᱱ ᱦᱚᱲ ᱠᱷᱚᱱᱟᱜ ᱚᱠᱚᱭ ᱠᱚ ᱫᱟᱲᱮᱭᱟᱜ ᱠᱟᱱᱟ, ᱟᱯᱮ ᱯᱮ ᱧᱮᱞ ᱫᱟᱲᱮᱭᱟᱜ ᱛᱟᱵᱚᱱᱟ ᱱᱟᱦᱟᱜ᱾ ᱛᱚᱸᱜᱮ ᱨᱮ ᱛᱟᱦᱮᱱ ᱛᱟᱵᱚᱱ ᱯᱮ᱾ ᱟᱫᱚ ᱵᱚᱭᱦᱟ, ᱯᱮ ᱧᱮᱞᱮᱫ ᱛᱟᱵᱚᱱᱟ, ᱱᱩᱠᱩ ᱜᱤᱫᱽᱨᱟᱹ ᱱᱟᱦᱟᱜ ᱟᱫᱚ ᱫᱮᱭᱟ ᱨᱮᱠᱚ ᱫᱚᱦᱚ ᱟᱠᱟᱫᱼᱟ ᱱᱟᱦᱟᱜ ᱵᱚᱞ ᱢᱤᱫᱴᱟᱝ, ᱯᱷᱩᱲᱩᱜ ᱞᱮᱠᱟᱱᱟᱜ ᱨᱮ, ᱯᱞᱟᱥᱴᱤᱠ ᱯᱷᱩᱲᱩᱜ ᱠᱟᱱᱟ᱾ ᱟᱫᱚ ᱫᱟᱹᱲ ᱟᱹᱜᱩᱭᱮᱫᱼᱟ ᱠᱚ ᱚᱠᱚᱭ ᱱᱟᱦᱟᱜ, ᱥᱮ ᱵᱟᱹᱭ ᱵᱟᱹᱭ ᱛᱮᱠᱚ ᱛᱟᱲᱟᱢ ᱟᱹᱜᱩᱭᱮᱫᱼᱟ ᱱᱟᱦᱟᱜ, ᱩᱸᱜᱩᱫ ᱠᱟᱛᱮᱫ ᱱᱟᱦᱟᱜ᱾ ᱟᱫᱚ ᱚᱠᱚᱭ ᱠᱚ ᱥᱮᱴᱮᱨᱚᱜ ᱠᱟᱱᱟ ᱯᱳᱭᱞᱳ ᱨᱮ, ᱩᱱᱠᱩ ᱜᱮ ᱱᱟᱦᱟᱜ ᱟᱫᱚ ᱠᱚ ᱧᱟᱢ ᱛᱟᱵᱚᱱᱟ ᱱᱟᱦᱟᱜ᱾ ᱛᱚᱵᱮ ᱧᱮᱞ ᱛᱟᱵᱚᱱ ᱯᱮ, ᱟᱹᱰᱤ ᱯᱷᱟᱭᱤᱱ ᱜᱮ ᱱᱟᱦᱟᱜ ᱠᱷᱮᱞᱳᱰ ᱢᱟ ᱪᱟᱹᱞᱩ ᱟᱠᱟᱱᱟ᱾ ᱟᱹᱰᱤ ᱯᱷᱟᱭᱤᱱ ᱠᱚ ᱠᱷᱮᱞ ᱠᱮᱜᱼᱟ᱾ ᱡᱟᱦᱟᱸ ᱵᱮᱞᱩᱱ ᱠᱤᱱ ᱥᱮᱴᱮᱨ ᱤᱫᱤᱭᱮᱜᱼᱟ᱾ ᱛᱤ ᱛᱷᱟᱭᱚ ᱠᱟᱛᱮ ᱥᱟᱨᱦᱟᱣ ᱠᱤᱱ ᱢᱟ᱾ ᱢᱟ, ᱛᱤ ᱛᱷᱟᱭᱚ ᱠᱟᱛᱮ ᱵᱚᱱ ᱥᱟᱨᱦᱟᱣ ᱧᱚᱜ ᱠᱤᱱᱟ ᱱᱩᱠᱤᱱ ᱦᱚᱸ᱾ ᱟᱹᱰᱤ ᱞᱚᱜᱚᱱ ᱞᱚᱜᱚᱱ ᱵᱮᱞᱩᱱ ᱠᱤᱱ ᱟᱹᱛᱠᱤᱨ ᱟᱹᱜᱩᱭᱮᱜᱼᱟ᱾ 51, 52, ᱠᱟᱣᱩᱱᱴᱤᱝ ᱪᱟᱹᱞᱩᱭᱮᱱ ᱜᱮᱭᱟ᱾ ᱟᱫᱚ ᱮᱱᱛᱮ ᱨᱮᱦᱚᱸ ᱱᱟᱦᱟᱜ ᱟᱹᱰᱤ ᱯᱷᱟᱭᱤᱱ ᱜᱮ᱾ 56, 57, 58, 59, 60. ᱥᱴᱚᱯ᱾ ᱟᱫᱚ ᱡᱟᱦᱳᱠ, ᱟᱹᱰᱤ ᱱᱟᱯᱟᱭ᱾ ᱟᱫᱚ ᱵᱚᱭᱦᱟ ᱠᱚ, ᱱᱤᱛᱚᱜ ᱚᱠᱟ ᱜᱮᱢ ᱯᱮ ᱧᱮᱞ ᱠᱮᱫ ᱛᱟᱵᱚᱱᱟ, ᱟᱵᱚ ᱜᱤᱞᱟᱹᱥ ᱱᱟᱜ ᱠᱚ ᱤᱫᱤ ᱠᱮᱜᱼᱟ ᱵᱮᱞᱩᱱ ᱛᱮ, ᱟᱹᱰᱤ ᱱᱟᱯᱟᱭ ᱜᱮ ᱦᱩᱭ ᱞᱮᱱ ᱛᱟᱦᱮᱸᱫ᱾ ᱟᱫᱚ ᱟᱹᱰᱤ ᱤᱱᱴᱟᱨᱮᱥᱴᱤᱝ᱾ ᱟᱫᱚ ᱯᱷᱟᱭᱤᱱ ᱠᱚᱠᱚ ᱠᱷᱮᱞ ᱠᱮᱜᱼᱟ᱾ ᱟᱨ ᱱᱤᱭᱟᱹ ᱯᱚᱨᱮ ᱱᱟᱦᱟᱜ ᱟᱨ ᱪᱮᱫ ᱠᱚ ᱠᱷᱮᱞ ᱢᱮᱱᱟᱜᱼᱟ, ᱢᱮᱡᱤᱠ ᱪᱮᱭᱟᱨ ᱥᱮ ᱪᱮᱫ ᱞᱮᱠᱟ ᱪᱮᱫ ᱠᱚ ᱱᱟᱦᱟᱜ, ᱡᱟᱦᱟᱸ ᱚᱱᱟ ᱠᱚᱜᱮ ᱯᱮ ᱧᱮᱞ ᱫᱟᱲᱮᱭᱟᱜ ᱛᱟᱵᱚᱱᱟ, ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱚᱵᱮ ᱪᱚᱞᱚ ᱵᱚ ᱟᱨᱦᱚᱸᱧ ᱫᱮᱠᱷᱟᱣ ᱟᱯᱮᱭᱟ ᱱᱟᱦᱟᱜ᱾ ᱟᱫᱚ ᱵᱚᱭᱦᱟ ᱠᱚ, ᱱᱚᱜᱼᱚᱭ ᱡᱚᱢ ᱠᱚ ᱮᱛᱚᱦᱚᱵ ᱠᱚᱫ ᱜᱮᱭᱟ ᱟᱵᱚᱨᱮᱱ ᱩᱱᱠᱩ ᱜᱤᱫᱽᱨᱟᱹ ᱠᱚ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ᱾ ᱟᱫᱚ ᱱᱟᱯᱟᱭ ᱜᱮ, ᱟᱹᱰᱤ ᱨᱟᱹᱥᱠᱟᱹ ᱵᱩᱡᱷᱟᱹᱜ ᱠᱟᱱᱟ ᱱᱩᱠᱩ ᱜᱤᱫᱽᱨᱟᱹ ᱠᱚᱠᱚ ᱫᱟᱠᱟ ᱠᱚ ᱡᱚᱢᱮᱜᱼᱟ᱾ ᱢᱟᱱᱮ ᱟᱨ ᱮᱢᱚᱜ ᱠᱚᱦᱚᱸ ᱟᱹᱰᱤ ᱥᱟᱨᱦᱟᱣ, ᱢᱟᱱᱮ ᱪᱟᱹᱞᱩ ᱟᱠᱟᱫ ᱠᱚ ᱟᱠᱚᱣᱟᱜ ᱠᱟᱹᱢᱤ ᱠᱚ, ᱚᱱᱟᱜᱮ᱾ ᱱᱚᱰᱮᱱᱟᱜ ᱡᱟᱦᱟᱸᱭ ᱱᱟᱜ ᱥᱟᱫᱷᱟᱨᱚᱱ ᱵᱤᱱ ᱞᱟᱹᱭ ᱞᱮᱭᱟ, ᱩᱱᱤ ᱫᱚ ᱦᱟᱸᱰᱮ ᱵᱷᱮᱡᱟᱭ ᱵᱤᱱ᱾ भेज, भेज, होने से वहाँ जाना है। ᱟᱨ ᱵᱟᱨᱭᱟ ᱞᱟᱭᱤᱱ ᱮᱠᱪᱩᱭᱮᱞᱤ ᱪᱟᱹᱞᱩ ᱟᱠᱟᱱᱟ᱾ ᱱᱚᱣᱟ ᱯᱟᱦᱴᱟ ᱨᱮᱫᱚ ᱵᱷᱮᱡᱽ ᱥᱮ ᱪᱮᱫ ᱞᱮᱠᱟ ᱱᱟᱦᱟᱜ ᱵᱟᱹᱞᱤᱧ ᱵᱩᱡᱷᱟᱹᱣ ᱫᱟᱲᱮᱭᱟᱜᱼᱟ, ᱥᱮ ᱱᱚᱣᱟ ᱯᱟᱦᱴᱟ ᱨᱮᱦᱚᱸ ᱤᱭᱟᱹ ᱜᱮ ᱱᱟᱦᱟᱜ ᱟᱵᱚ ᱢᱮᱱ ᱞᱮᱠᱷᱟᱱ ᱱᱟᱦᱟᱜ ᱟᱵᱚ ᱥᱚᱲᱮ ᱟᱨ ᱢᱤᱫᱴᱟᱝ ᱫᱚ ᱯᱞᱮᱱ ᱨᱟᱭᱤᱥ ᱠᱟᱱᱟ ᱱᱟᱦᱟᱜ ᱯᱮ ᱧᱮᱞᱮᱫ ᱛᱟᱵᱚᱱᱟ᱾ ᱟᱨ ᱱᱟᱯᱟᱭ ᱠᱟᱛᱷᱟ ᱜᱮ᱾ ᱟᱨ ᱛᱚᱵᱮ ᱠᱷᱟᱱ ᱱᱤᱛᱚᱜ ᱱᱟᱦᱟᱜ ᱡᱚᱛᱚ ᱜᱮ ᱡᱚᱢ ᱵᱟᱠᱷᱨᱟ ᱠᱚ ᱡᱚᱛᱚ ᱠᱚ ᱞᱟᱭᱤᱱᱚᱜ ᱠᱟᱱ ᱛᱟᱵᱚᱱᱟ ᱵᱟᱹᱭ ᱵᱟᱹᱭ ᱛᱮ᱾ ᱪᱮᱫᱟᱜ ᱢᱟᱱᱮ ᱱᱤᱦᱟᱹᱛᱤ ᱨᱮᱸᱜᱮᱡ ᱫᱚ ᱵᱩᱡᱷᱟᱹᱜ ᱠᱟᱱ ᱜᱮᱭᱟ, ᱡᱚᱢ ᱫᱚ ᱞᱟᱹᱠᱛᱤᱜ ᱠᱟᱱ ᱜᱮᱭᱟ᱾ ᱟᱨ ᱛᱚ ᱵᱚᱭᱦᱟ ᱠᱚ, ᱱᱚᱝᱠᱟ ᱜᱮ ᱛᱚᱸᱜᱮ ᱨᱮ ᱛᱟᱦᱮᱱ ᱛᱟᱵᱚᱱ ᱯᱮ, ᱟᱨᱦᱚᱸ ᱢᱩᱪᱟᱹᱫ ᱫᱷᱟᱹᱵᱤᱡ ᱧᱮᱞ ᱯᱮ ᱪᱮᱫ ᱠᱚᱞᱤᱧ ᱫᱮᱠᱷᱟᱣᱟ ᱱᱟᱦᱟᱜ᱾ ᱟᱫᱚ ᱵᱚᱭᱦᱟ ᱠᱚᱯᱮ ᱧᱮᱞᱮᱫ ᱛᱟᱵᱚᱱᱟ᱾ ᱵᱟᱝᱟ, ᱵᱟᱝᱟ, ᱤᱧ ᱢᱮᱛᱟᱭ ᱠᱟᱱᱟ, ᱟᱢᱟᱜ ᱦᱚᱸ ᱠᱷᱟᱹᱞᱤ ᱜᱮᱭᱟ, ᱤᱧ ᱦᱚᱸ ᱠᱷᱟᱹᱞᱤ ᱜᱮᱭᱟ᱾ ᱚᱱᱟ ᱠᱟᱛᱷᱟ᱾ ᱡᱟᱦᱟᱸ ᱫᱚ ᱵᱤᱨ ᱥᱳᱲᱮ ᱢᱮᱱᱛᱮ ᱠᱚ ᱢᱮᱱᱮᱜᱼᱟ᱾ ᱴᱷᱤᱠ ᱜᱮᱭᱟ, ᱯᱷᱳᱱ ᱢᱮᱱᱟᱜ ᱵᱟᱠᱷᱟᱱ᱾ ᱱᱚᱣᱟ ᱠᱟᱹᱢᱤ ᱦᱚᱨᱟ ᱨᱮ ᱟᱫᱚ ᱵᱚᱭᱦᱟ ᱠᱚᱯᱮ ᱧᱮᱞᱮᱫ ᱛᱟᱵᱚᱱᱟ, ᱟᱵᱚᱨᱮᱱ ᱱᱤᱛᱚᱜ ᱜᱟᱹᱠᱷᱩᱲᱤᱭᱟᱹ ᱜᱚᱢᱠᱮ ᱠᱚ ᱵᱟᱨ ᱯᱮ ᱯᱚᱫ ᱠᱚ ᱨᱚᱲᱮᱫ ᱛᱟᱵᱚᱱᱟ᱾ ᱟᱫᱚ ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱵᱤᱨ ᱥᱳᱲᱮ ᱠᱟᱹᱢᱤ ᱠᱚ ᱯᱟᱦᱴᱟ ᱠᱷᱚᱱ ᱱᱟᱯᱟᱭ ᱜᱮ ᱱᱟᱦᱟᱜ ᱱᱚᱰᱮ ᱠᱚ ᱥᱟᱹᱜᱩᱱ ᱫᱟᱨᱟᱢ ᱥᱯᱤᱪ ᱠᱚ ᱪᱟᱹᱞᱩ ᱟᱠᱟᱫᱟ᱾ ᱜᱩᱱ ᱢᱟᱱ ᱢᱟᱱᱚᱛ ᱡᱚᱦᱟᱨ᱾ ᱱᱤᱛᱚᱜ ᱟᱞᱮ ᱡᱚᱛᱚ ᱦᱚᱲ ᱜᱮ ᱥᱚᱲᱮ ᱵᱚ ᱡᱚᱢ ᱠᱮᱜᱼᱟ᱾ ᱟᱨ ᱱᱚᱣᱟ ᱵᱤᱨ ᱥᱚᱲᱮ ᱱᱚᱝᱠᱟ ᱵᱤᱨ ᱨᱮᱵᱚ ᱥᱚᱲᱮ ᱟᱠᱟᱫᱼᱟ᱾ ᱱᱚᱣᱟ ᱫᱚ ᱩᱞ ᱫᱟᱨᱮ ᱛᱮᱜᱮ ᱱᱚᱣᱟ ᱵᱤᱨ ᱟᱹᱰᱤ ᱪᱮᱦᱨᱟ ᱥᱟᱡᱟᱣ ᱟᱠᱟᱱᱟ᱾ ᱟᱨ ᱱᱮᱥ ᱫᱚ ᱡᱟᱦᱟᱸ ᱜᱮ ᱥᱚᱲᱮ ᱵᱚ ᱡᱚᱢ ᱠᱮᱫ, ᱚᱱᱟ ᱨᱮᱱᱟᱜ ᱥᱤᱵᱤᱞ ᱟᱨ ᱥᱚᱲᱚᱢ ᱫᱚ ᱱᱟᱦᱟᱜ ᱟᱵᱚᱨᱮᱱ ᱜᱟᱹᱠᱷᱩᱲ ᱜᱚᱢᱠᱮ, ᱯᱩᱨᱩᱫᱷᱩᱞ ᱠᱚ ᱥᱟᱶᱛᱮ ᱡᱟᱦᱟᱸ ᱱᱮ ᱦᱟᱹᱞᱤ ᱜᱮ ᱟᱵᱚ ᱥᱤᱧᱚᱛ ᱫᱤᱥᱚᱢ ᱵᱷᱟᱨᱚᱛ, ᱢᱮᱱᱠᱷᱟᱱ ᱨᱟᱥᱴᱨᱚᱯᱚᱛᱤ ᱢᱟᱰᱟᱢ ᱛᱤᱠᱤᱱ ᱫᱨᱚᱯᱚᱫᱤ ᱢᱩᱨᱢᱩ, ᱡᱟᱦᱟᱸ ᱫᱚ ᱟᱵᱚ ᱯᱨᱮᱥᱤᱰᱮᱱᱴ ᱜᱚᱢᱠᱮ, ᱱᱮ ᱦᱟᱹᱞᱤ ᱜᱮ ᱟᱵᱚ ᱵᱷᱟᱨᱚᱛ ᱨᱮᱱᱟᱜ ᱥᱚᱝᱵᱤᱫᱷᱟᱱ, ᱡᱟᱦᱟᱸ ᱫᱚ ᱥᱤᱧᱚᱛ ᱨᱮᱱᱟᱜ ᱴᱷᱟᱹᱣᱠᱟᱹ ᱟᱹᱱ ᱟᱹᱨᱤ ᱡᱟᱦᱟᱸ ᱨᱮ ᱚᱞ ᱟᱠᱟᱱᱟ, ᱚᱱᱟ ᱟᱵᱚ ᱥᱟᱱᱛᱟᱲ ᱯᱟᱹᱨᱥᱤ ᱚᱞ ᱪᱤᱠᱤ ᱚᱞ ᱛᱮ ᱠᱤᱱ ᱩᱪᱷᱟᱹᱱ ᱟᱠᱟᱫᱟ᱾ ᱟᱹᱰᱤ ᱨᱟᱹᱥᱠᱟᱹ, ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱚᱱᱟ ᱫᱤᱥᱟᱹ ᱠᱟᱛᱮ ᱜᱮ ᱱᱚᱰᱮ ᱨᱮᱱ ᱠᱟᱹᱢᱤᱭᱟᱹ ᱠᱚᱲᱟ ᱠᱚ 4-5 ᱥᱮᱨᱢᱟ ᱞᱟᱦᱟ ᱠᱷᱚᱱ ᱚᱞ ᱪᱤᱠᱤ ᱪᱷᱟᱲᱟᱣ ᱟᱨ ᱯᱟᱹᱨᱥᱤ ᱯᱟᱥᱱᱟᱣ ᱠᱟᱹᱢᱤ ᱨᱮ ᱛᱚᱸᱜᱮ ᱢᱮᱱᱟᱜ ᱠᱚᱣᱟ, ᱡᱚᱲᱟᱣ ᱢᱮᱱᱟᱜ ᱠᱚᱣᱟ᱾ ᱚᱱᱟ ᱱᱟᱹᱯᱤᱛ ᱱᱟᱦᱟᱜ ᱟᱵᱚ ᱡᱟᱦᱟᱸ ᱵᱷᱟᱭᱡᱟᱜᱽ ᱵᱟᱡᱟᱨ ᱵᱟᱦᱨᱮ ᱟᱵᱚᱨᱮᱱ ᱯᱮᱲᱟ ᱠᱚᱠᱚ ᱦᱮᱡ ᱟᱠᱟᱱᱟ, ᱩᱱᱠᱩ ᱱᱟᱦᱟᱜ ᱚᱱᱟ ᱚᱞ ᱪᱤᱠᱤ ᱠᱟᱞᱮᱱᱰᱟᱨ, ᱡᱟᱦᱟᱸ ᱨᱮᱫᱚ ᱚᱞ ᱪᱤᱠᱤ ᱪᱮᱫᱚᱜᱟᱜ ᱥᱟᱱᱟᱢᱟᱜ ᱞᱮᱠᱟᱱᱟᱜ ᱚᱞ ᱟᱠᱟᱱᱟ, ᱩᱱᱠᱩ ᱱᱟᱦᱟᱜ ᱵᱚ ᱮᱢ ᱪᱟᱞ ᱟᱠᱚᱣᱟ ᱟᱵᱚᱨᱮᱱ ᱯᱮᱲᱟ ᱠᱚ ᱛᱤ ᱛᱮ᱾ ᱤᱱᱟᱹ ᱤᱱᱴᱨᱳᱰᱟᱠᱥᱚᱱ ᱩᱯᱨᱩᱢ ᱪᱟᱵᱟ ᱥᱟᱶ ᱥᱟᱶ ᱛᱮᱜᱮ ᱱᱟᱦᱟᱜ ᱡᱟᱦᱟᱸ ᱮᱱᱟᱝ ᱠᱷᱮᱞᱳᱰ ᱦᱮᱯᱨᱟᱣ ᱠᱚ ᱦᱩᱭ ᱞᱮᱱᱟ, ᱠᱟᱹᱴᱤᱡ ᱜᱤᱫᱽᱨᱟᱹ ᱠᱚ, ᱫᱟᱹᱭ ᱠᱚ, ᱢᱟᱹᱭ ᱠᱚ, ᱟᱨ ᱵᱟᱝ ᱟᱹᱞᱤᱧᱟᱜ ᱱᱟᱹᱭᱦᱟᱹᱨ ᱫᱚ ᱱᱟᱦᱟᱜ ᱛᱟᱨᱱᱟ, ᱦᱟᱱᱟ ᱡᱟᱢᱫᱟ ᱵᱞᱚᱠ ᱛᱟᱨᱱᱟ᱾ ᱟᱨ ᱩᱱᱤ ᱫᱚ ᱢᱤᱫᱴᱤᱡ ᱦᱩᱰᱤᱧ ᱜᱤᱫᱽᱨᱟᱹ, ᱧᱩᱛᱩᱢ ᱛᱟᱭ ᱫᱚ ᱥᱩᱨᱩ ᱥᱮᱨᱟᱢᱤ᱾ ᱩᱱᱠᱤᱱ ᱫᱚ ᱱᱟᱦᱟᱜ ᱱᱤᱛᱚᱜ ᱤᱧ ᱥᱟᱶ ᱨᱮ ᱵᱟᱹᱱᱩᱜ ᱠᱤᱱᱟ, ᱫᱤᱥᱚᱢ ᱨᱮ ᱢᱮᱱᱟᱜ ᱠᱤᱱᱟ, ᱵᱟᱹᱠᱤᱱ ᱦᱮᱡ ᱫᱟᱲᱮᱭᱟᱜᱼᱟ᱾ ᱱᱟᱞᱦᱟ ᱢᱟ ᱟᱹᱞᱤᱧ ᱫᱚ ᱤᱱᱰᱤᱭᱟᱱ ᱱᱮᱵᱷᱤ ᱨᱮᱱᱟᱜ ᱡᱟᱦᱟᱡᱽ ᱠᱚ ᱱᱟᱦᱟᱜ ᱡᱩᱛᱨᱟᱹᱣ ᱵᱟᱲᱟ, ᱟᱨ ᱛᱟᱦᱮᱸ ᱫᱚ ᱢᱟᱞᱠᱟᱯᱩᱨᱚᱢ ᱨᱮᱞᱤᱧ ᱛᱟᱦᱮᱱᱟ᱾ ᱫᱤᱥᱚᱢ ᱫᱚ ᱦᱩᱭᱩᱜ ᱠᱟᱱᱟ ᱵᱷᱚᱸᱡᱽ ᱫᱤᱥᱚᱢ ᱜᱮ ᱱᱟᱦᱟᱜ, ᱵᱟᱵᱚᱱ ᱜᱷᱟᱹᱴᱤ ᱱᱤᱢᱰᱤ, ᱵᱤᱴᱟᱹᱰᱤ ᱱᱤᱢᱰᱤ, ᱡᱟᱢᱫᱟ ᱵᱞᱚᱠ ᱨᱮ ᱦᱤᱡᱩᱜ ᱛᱟᱞᱮᱭᱟ᱾ ᱟᱨ ᱱᱩᱠᱩ ᱛᱟᱹᱞᱤᱧ ᱱᱟᱦᱟᱜ ᱟᱹᱞᱤᱧ ᱨᱮᱱ ᱜᱷᱟᱨᱚᱸᱡᱽ, ᱱᱩᱠᱤᱱ ᱛᱟᱹᱞᱤᱧ ᱛᱤᱨᱤ, ᱟᱹᱞᱤᱧ ᱢᱟᱨᱟᱝ ᱵᱤᱴᱤ, ᱱᱩᱭ ᱦᱩᱰᱤᱧ ᱵᱤᱴᱤ᱾ ᱱᱩᱠᱩ ᱱᱮᱦᱚᱨ ᱠᱚᱣᱟᱞᱤᱧ ᱟᱠᱚ ᱛᱮᱜᱮ ᱠᱟᱹᱴᱤᱡ ᱟᱠᱚ ᱦᱚᱸ ᱠᱷᱟᱴᱚ ᱢᱚᱪᱟᱛᱮ ᱟᱞᱮᱭᱟᱜ ᱩᱯᱨᱩᱢ ᱠᱚ ᱞᱟᱹᱭ ᱛᱟᱞᱮᱭᱟ᱾ ᱦᱮᱡ ᱥᱮᱴᱮᱨ ᱟᱠᱟᱱ ᱥᱟᱱᱟᱢ ᱠᱚᱜᱮ ᱥᱟᱹᱜᱩᱱ ᱜᱚᱰ ᱟᱨ ᱡᱚᱦᱟᱨ᱾ ᱤᱧᱟᱹᱜ ᱧᱩᱛᱩᱢ ᱫᱚ ᱦᱤᱥᱤᱢᱚᱬᱤ ᱠᱤᱥᱠᱩ ᱦᱟᱸᱥᱫᱟ, ᱟᱨ ᱡᱟᱱᱟᱢ ᱟᱹᱛᱩ ᱫᱚ ᱫᱩᱞᱠᱤ, ᱟᱨ ᱡᱟᱶᱟᱭ ᱚᱲᱟᱜ ᱫᱚ ᱱᱟᱦᱟᱜ ᱱᱤᱢᱰᱤ᱾ ᱡᱚᱦᱟᱨ ᱜᱮ᱾ ᱥᱟᱹᱜᱩᱱ ᱫᱟᱨᱟᱢ ᱡᱚᱦᱟᱨ᱾ ᱤᱧᱟᱹᱜ ᱧᱩᱛᱩᱢ ᱫᱚ ᱱᱟᱜ ᱠᱷᱩᱥᱤ ᱨᱟᱱᱤ ᱦᱟᱸᱥᱫᱟ᱾ ᱤᱧ ᱫᱚ ᱱᱟᱜ 8 ᱠᱞᱟᱥ ᱨᱤᱧ ᱚᱞᱚᱜ ᱠᱟᱱᱟ᱾ ᱤᱧᱟᱹᱜ ᱥᱠᱩᱞ ᱧᱩᱛᱩᱢ ᱫᱚ ᱱᱟᱜ ᱦᱩᱭᱩᱜ ᱠᱟᱱᱟ ᱥᱮᱱᱴ ᱡᱳᱥᱮᱯᱷ ᱥᱮᱠᱮᱱᱰᱟᱨᱤ ᱥᱠᱩᱞ, ᱢᱟᱞᱠᱟᱯᱩᱨᱚᱢ᱾ ᱡᱚᱦᱟᱨ᱾ My name is Jyotirmay Hansda. I am of fourth class. Thank you. Thank you. ᱢᱟ ᱛᱚᱵᱮ, ᱟᱞᱮᱭᱟᱜ ᱩᱯᱨᱩᱢ ᱱᱚᱜᱼᱚᱭ ᱱᱚᱝᱠᱟ ᱞᱟᱹᱭ ᱠᱮᱜᱼᱟ ᱞᱮ᱾ ᱟᱨᱦᱚᱸ ᱱᱚᱝᱠᱟ ᱜᱮ ᱢᱮᱱᱟᱜ ᱵᱚᱱᱟ, ᱢᱟ ᱩᱱᱠᱩ ᱠᱚ ᱛᱟᱵᱚᱱ ᱞᱟᱹᱭ ᱟᱠᱚ ᱱᱟᱦᱟᱜ᱾ ᱟᱹᱰᱤ ᱟᱹᱰᱤ ᱥᱟᱨᱦᱟᱣ ᱫᱩᱨᱜᱟ ᱦᱟᱸᱥᱫᱟ ᱜᱚᱢᱠᱮ, ᱟᱠᱚ ᱜᱷᱟᱨᱚᱸᱡᱽ ᱥᱚᱦᱮᱫ ᱟᱹᱰᱤ ᱱᱟᱯᱟᱭ᱾ ᱦᱮᱸ᱾ ᱛᱚᱦᱚ ᱨᱮ ᱱᱚᱣᱟ ᱢᱟᱱ ᱢᱟᱹᱪᱤ ᱨᱮ ᱫᱩᱲᱩᱵ ᱟᱠᱟᱱ ᱜᱚᱢᱠᱮ ᱠᱚ ᱥᱟᱶᱛᱮ ᱱᱚᱣᱟ ᱥᱟᱢᱟᱝ ᱨᱮ ᱥᱟᱢᱰᱟ ᱞᱟᱛᱟᱨ ᱫᱩᱲᱩᱵ ᱟᱠᱟᱱ ᱥᱟᱱᱟᱢ ᱦᱚᱲ ᱴᱷᱮᱱ ᱟᱹᱞᱤᱧ ᱯᱟᱦᱴᱟ ᱥᱮᱫ ᱠᱷᱚᱱ ᱜᱚᱰ ᱡᱚᱦᱟᱨ᱾ ᱟᱹᱞᱤᱧ ᱫᱚ ᱱᱟᱦᱟᱜ ᱜᱳᱵᱤᱱᱫᱚ ᱥᱚᱨᱮᱱ, ᱟᱹᱛᱩ ᱵᱟᱭᱫᱟᱵᱟᱹᱥᱤ, ᱨᱟᱭᱨᱚᱝᱯᱩᱨ᱾ ᱟᱨ ᱱᱚᱰᱮ ᱫᱚ ᱱᱟᱦᱟᱜ ᱣᱟᱰᱞᱟᱯᱩᱨᱤ ᱵᱤᱥᱟᱠᱷᱟᱯᱟᱴᱱᱟᱢ ᱱᱚᱰᱮ ᱞᱮ ᱦᱮᱡ ᱟᱠᱟᱱᱟ᱾ ᱟᱨ ᱫᱟᱫᱟ ᱛᱟᱹᱠᱤᱱ ᱫᱚ ᱱᱟᱦᱟᱜ ᱥᱩᱫᱟᱢ ᱥᱚᱨᱮᱱ᱾ ᱟᱨ ᱟᱹᱞᱤᱧ ᱥᱟᱶᱛᱮ ᱵᱟᱱᱟᱨ ᱜᱤᱫᱽᱨᱟᱹ ᱠᱤᱱ ᱦᱮᱡ ᱟᱠᱟᱱᱟ, ᱵᱟᱱᱟᱨ ᱠᱩᱲᱤ ᱟᱨ ᱢᱤᱥᱮᱥ ᱛᱟᱹᱠᱤᱱ ᱱᱟᱦᱟᱜ᱾ ᱟᱫᱚ ᱟᱹᱠᱤᱱ ᱞᱤᱧ ᱱᱮᱦᱚᱨ ᱠᱤᱱᱟ, ᱟᱹᱠᱤᱱ ᱟᱹᱠᱤᱱᱟᱜ ᱩᱯᱨᱩᱢ ᱠᱤᱱ ᱮᱢᱟ᱾ ᱟᱨ ᱟᱹᱞᱤᱧᱟᱜ ᱠᱟᱹᱢᱤ ᱴᱷᱟᱶ ᱫᱚ ᱱᱟᱦᱟᱜ ᱵᱚᱦᱚᱲᱫᱟ, ᱵᱚᱦᱚᱲᱫᱟ ᱛᱚᱦᱥᱤᱞ, ᱨᱮᱵᱷᱮᱱᱤᱭᱩ ᱰᱤᱯᱟᱨᱴᱢᱮᱱᱴ᱾ ᱟᱨ ᱟᱹᱰᱤ ᱵᱷᱟᱹᱜᱤ ᱞᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱛᱮ ᱥᱟᱱᱟᱢ ᱠᱚᱴᱷᱮᱱ ᱟᱹᱰᱤ ᱟᱹᱰᱤ ᱥᱟᱨᱦᱟᱣ᱾ ᱟᱨ ᱮᱛᱚᱦᱚᱵ ᱫᱚ 2000 ᱢᱟᱹᱥᱤᱭᱟᱱ ᱦᱮᱡ ᱞᱮᱱ ᱛᱟᱦᱮᱸ ᱠᱟᱱᱟ ᱯᱤᱠᱱᱤᱠ, ᱤᱱᱟᱹ ᱯᱚᱨᱮᱛᱮ 2014 ᱨᱮ, ᱱᱤᱭᱟᱹ ᱫᱷᱟᱣ ᱱᱟᱦᱟᱜ 2025᱾ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱟᱦᱳ, ᱚᱱᱟ ᱡᱟᱦᱟᱸ 25 ᱵᱚᱨᱥᱚ ᱢᱟᱲᱟᱝ ᱨᱮ ᱡᱟᱦᱟᱸ ᱯᱤᱠᱱᱤᱠ ᱪᱟᱹᱞᱩ ᱞᱮᱱ ᱛᱟᱦᱮᱸ ᱠᱟᱱᱟ, ᱱᱤᱛᱚᱜ ᱦᱚᱸ ᱚᱱᱟ ᱞᱤᱧ ᱧᱮᱞᱮᱫ ᱜᱮᱭᱟ, ᱚᱱᱠᱟ ᱜᱮ ᱡᱩᱢᱤᱫ ᱢᱮᱱᱟᱜ ᱜᱮᱭᱟ᱾ ᱟᱹᱰᱤ ᱨᱟᱹᱥᱠᱟᱹ ᱞᱤᱧ ᱵᱩᱡᱷᱟᱹᱣᱟ, ᱚᱱᱟ ᱠᱷᱟᱹᱛᱤᱨ ᱟᱨ ᱥᱮᱞᱮᱫᱚᱜ ᱜᱮ ᱥᱟᱱᱟ ᱞᱤᱧᱟ᱾ ᱟᱫᱚ ᱱᱩᱠᱤᱱ ᱞᱤᱧ ᱮᱢ ᱧᱚᱜ ᱟᱹᱠᱤᱱ ᱠᱟᱱᱟ, ᱠᱤᱱ ᱩᱯᱨᱩᱢ ᱠᱤᱱ ᱞᱟᱹᱭ ᱧᱚᱜᱟ᱾ ᱡᱷᱚᱛᱚ ᱦᱚᱲ ᱴᱷᱮᱱ ᱟᱹᱞᱤᱧᱟᱜ ᱜᱚᱰ ᱡᱚᱦᱟᱨ᱾ ᱟᱨ ᱦᱩᱰᱤᱧ ᱦᱩᱰᱤᱧ ᱜᱤᱫᱽᱨᱟᱹ ᱠᱚ ᱴᱷᱮᱱ ᱟᱹᱞᱤᱧᱟᱜ ᱫᱩᱞᱟᱹᱲ᱾ ᱟᱹᱞᱤᱧ ᱦᱩᱭᱱᱟᱞᱤᱧ ᱥᱚᱵᱤᱛᱟ ᱥᱚᱨᱮᱱ᱾ ᱵᱟᱵᱟ ᱚᱲᱟᱜ ᱫᱚ ᱦᱩᱭᱱᱟ ᱵᱟᱨᱤᱯᱟᱫᱟ᱾ ᱟᱨ ᱡᱟᱶᱟᱭ ᱚᱲᱟᱜ ᱫᱚ ᱦᱩᱭᱱᱟ ᱵᱟᱭᱫᱟᱯᱚᱞᱛᱤ᱾ ᱟᱨ ᱱᱩᱠᱤᱱ ᱦᱩᱭᱱᱟ ᱠᱤᱱ ᱟᱹᱞᱤᱧ ᱜᱤᱫᱽᱨᱟᱹ᱾ ᱟᱨ ᱱᱩᱠᱤᱱ ᱠᱟᱹᱴᱤᱡ ᱟᱹᱠᱤᱱᱟᱜ ᱯᱚᱨᱤᱪᱚᱭ ᱠᱤᱱ ᱮᱢᱟ᱾ ᱡᱚᱦᱟᱨ ᱜᱮ, ᱤᱧ ᱟᱫᱭᱟᱥᱟ ᱥᱚᱨᱮᱱ, ᱜᱳᱵᱤᱱᱫᱚ ᱥᱚᱨᱮᱱ ᱜᱤᱫᱽᱨᱟᱹ᱾ ᱟᱹᱞᱤᱧ ᱫᱚ ᱠᱞᱟᱥ 8 ᱨᱮᱞᱤᱧ ᱚᱞᱚᱜ ᱠᱟᱱᱟ ᱠᱮᱱᱫᱨᱤᱭᱚ ᱵᱤᱫᱽᱭᱟᱞᱚᱭ ᱢᱚᱦᱚᱞᱤᱭᱟ ᱨᱟᱭᱨᱚᱝᱯᱩᱨ ᱨᱮ᱾ ᱤᱱᱟᱹᱜ ᱜᱮ ᱢᱮᱱ ᱥᱟᱱᱟᱧ ᱠᱟᱱᱟ, ᱡᱚᱦᱟᱨ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱥᱟᱱᱟᱢ ᱠᱚᱴᱷᱮᱱ᱾ ᱟᱭᱢᱟ ᱥᱟᱨᱦᱟᱣ ᱜᱳᱵᱤᱱᱫᱚ ᱥᱚᱨᱮᱱ ᱛᱤᱠᱤᱱ, ᱠᱟᱹᱴᱤᱡ ᱵᱤᱱ ᱛᱟᱦᱮᱸ ᱧᱚᱜᱚᱜᱼᱟ᱾ ᱟᱨ ᱱᱤᱛ ᱞᱤᱧ ᱱᱮᱦᱚᱨ ᱠᱤᱱᱟ ᱟᱵᱚ ᱡᱤᱵᱚᱱ ᱢᱟᱹᱡᱷᱤ ᱥᱟᱨ ᱛᱤᱠᱤᱱ ᱱᱚᱰᱮ ᱦᱮᱡ ᱠᱟᱛᱮ ᱠᱮᱞᱮᱱᱰᱟᱨ ᱠᱤᱱ ᱪᱟᱞ ᱟᱠᱚᱣᱟ ᱟᱵᱚ ᱡᱟᱦᱟᱸ ᱯᱮᱲᱟ ᱠᱚ ᱥᱮᱴᱮᱨ ᱟᱠᱟᱱ ᱛᱟᱵᱚᱱᱟ᱾ ᱤᱱᱟᱹ ᱛᱟᱭᱚᱢ ᱞᱤᱧ ᱱᱮᱦᱚᱨ ᱠᱤᱱᱟ ᱢᱚᱦᱮᱱᱫᱨᱚ ᱢᱩᱨᱢᱩ, ᱢᱚᱭᱩᱨᱵᱷᱚᱸᱡᱽ, ᱛᱟᱢᱵᱟᱯᱟᱥᱤ᱾ ᱢᱟ ᱜᱚᱢᱠᱮ, ᱟᱹᱵᱤᱱ ᱦᱚᱸ ᱟᱹᱵᱤᱱ ᱨᱤᱱ ᱡᱟᱦᱟᱸ ᱯᱷᱮᱢᱮᱞᱤ ᱥᱟᱶᱛᱮ᱾ ᱡᱟᱣ ᱱᱚᱣᱟ ᱤᱭᱟᱹ, ᱢᱟᱱᱮ ᱩᱱᱟᱹᱜ ᱥᱟᱺᱜᱤᱧ ᱨᱮ ᱵᱚᱭᱡᱟᱠ ᱨᱮ ᱡᱟᱣ ᱵᱤᱨ ᱥᱳᱲᱮ ᱯᱮ ᱟᱨᱮᱧᱡᱽ ᱟᱠᱟᱫ, ᱱᱚᱣᱟ ᱜᱮ ᱟᱹᱰᱤ ᱢᱟᱨᱟᱝ ᱠᱟᱹᱢᱤ ᱛᱟᱯᱮ᱾ ᱡᱟᱣ ᱱᱚᱣᱟ ᱧᱮᱞᱛᱮ ᱜᱩᱨᱩ ᱜᱚᱢᱠᱮᱭᱟᱜ ᱢᱤᱫᱴᱤᱡ ᱠᱟᱛᱷᱟ ᱞᱤᱧ ᱩᱭᱦᱟᱹᱨᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱫᱚ ᱱᱚᱣᱟ ᱜᱮ ᱡᱟᱣ ᱟᱯᱮ ᱨᱚᱲ ᱛᱟᱯᱮ ᱢᱮᱱᱟᱜᱼᱟ, ᱚᱞ ᱛᱟᱯᱮ ᱢᱮᱱᱟᱜᱼᱟ, ᱫᱷᱚᱨᱚᱢ ᱛᱟᱯᱮ ᱢᱮᱱᱟᱜᱼᱟ, ᱢᱤᱫ ᱴᱷᱮᱱ ᱯᱮ ᱡᱟᱨᱣᱟ ᱟᱠᱟᱱᱟ, ᱱᱚᱣᱟ ᱜᱮ ᱟᱹᱰᱤ ᱢᱟᱨᱟᱝ ᱨᱟᱹᱥᱠᱟᱹ ᱨᱮᱱᱟᱜ ᱠᱟᱛᱷᱟ᱾ ᱟᱨ ᱱᱚᱝᱠᱟ ᱜᱮ ᱟᱯᱮᱭᱟᱜ ᱡᱩᱢᱤᱫ ᱛᱟᱦᱮᱸ ᱠᱚᱜ ᱢᱟ ᱡᱟᱭᱡᱩᱜᱽ᱾ ᱟᱨ ᱟᱹᱞᱤᱧ ᱫᱚ ᱧᱩᱛᱩᱢ ᱫᱚ ᱦᱩᱭᱩᱜ ᱠᱟᱱᱟ ᱢᱚᱦᱮᱱᱫᱨᱚ ᱢᱩᱨᱢᱩ, ᱟᱨ ᱵᱷᱚᱸᱡᱽ ᱫᱤᱥᱚᱢ ᱛᱟᱢᱟᱡᱩᱲᱤ ᱛᱟᱞᱮ ᱟᱹᱛᱩ ᱫᱚ᱾ ᱟᱨ ᱱᱩᱠᱤᱱ ᱫᱚ ᱡᱟᱶᱟᱭ ᱜᱚᱢᱠᱮ ᱛᱟᱹᱞᱤᱧ, ᱟᱹᱞᱤᱧ ᱫᱚ ᱜᱚᱲᱚᱢ ᱠᱚᱲᱟ᱾ ᱱᱩᱠᱤᱱ ᱫᱚ ᱱᱤᱛᱚᱜ ᱫᱚ ᱠᱮᱭᱟᱨ ᱨᱮᱠᱤᱱ ᱠᱟᱹᱢᱤᱭᱟ, ᱟᱨ ᱱᱩᱭ ᱫᱚ, ᱱᱩᱭ ᱟᱡ ᱟᱭᱳ ᱫᱚ ᱢᱮᱰᱤᱠᱮᱞ ᱨᱮ ᱠᱟᱹᱢᱤᱭᱟ᱾ ᱢᱟ ᱛᱚᱵᱮ ᱡᱚᱛᱚ ᱠᱚ ᱥᱟᱱᱟᱢ ᱠᱚ ᱡᱚᱦᱟᱨ᱾ ᱜᱚᱢᱠᱮ, ᱢᱤᱫ ᱰᱚᱸᱰᱮᱠ ᱵᱤᱱ ᱛᱟᱦᱮᱱᱟ᱾ ᱱᱤᱛᱚᱜ ᱥᱩᱫᱟᱹᱢ ᱫᱟ ᱛᱟᱹᱠᱤᱱ ᱞᱤᱧ ᱱᱮᱦᱚᱨ ᱠᱤᱱᱟ ᱱᱚᱰᱮ ᱦᱮᱡ ᱠᱟᱛᱮ ᱟᱵᱚ ᱯᱮᱲᱟ ᱱᱚᱣᱟ ᱠᱮᱞᱮᱱᱰᱟᱨ ᱠᱤᱱ ᱪᱟᱞ ᱟᱠᱚᱣᱟ᱾ ᱫᱚᱨᱚ ᱫᱚᱨᱚ ᱜᱤᱧ ᱵᱩᱡᱷᱟᱹᱣᱮᱫᱼᱟ᱾ ᱡᱟᱦᱳ, ᱱᱚᱰᱮ ᱦᱮᱡ ᱥᱮᱴᱮᱨ ᱟᱠᱟᱱ ᱟᱭᱳ ᱠᱚ, ᱵᱟᱵᱟ ᱠᱚ ᱟᱨ ᱜᱤᱫᱽᱨᱟᱹ ᱠᱚ, ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱟᱫᱚ ᱟᱹᱰᱤ ᱰᱷᱮᱨ ᱫᱚ ᱦᱟᱸᱜ ᱵᱟᱹᱞᱤᱧ ᱨᱚᱲᱟ, ᱠᱚᱢ ᱫᱷᱟᱨᱟ ᱜᱮᱞᱤᱧ ᱨᱚᱲᱟ, ᱯᱚᱨᱤᱪᱚᱭ ᱫᱷᱟᱨᱟ ᱜᱮᱞᱤᱧ ᱮᱢᱟ, ᱪᱤᱠᱟᱹᱛᱮ ᱥᱚᱢᱚᱭ ᱦᱚᱸ ᱠᱚᱢ ᱫᱷᱟᱨᱟ ᱜᱮᱭᱟ ᱛᱟᱵᱚ᱾ ᱟᱫᱚ ᱱᱩᱱᱟᱹᱜ ᱤᱧ ᱢᱮᱱᱟ, ᱡᱟᱦᱳ ᱵᱟᱭᱡᱟᱠ ᱵᱟᱡᱟᱨ ᱡᱟᱦᱟᱸ ᱜᱮ ᱠᱚᱲᱟ ᱠᱚ ᱛᱟᱵᱚ ᱢᱮᱱᱟᱜ ᱟᱠᱟᱫ ᱠᱚᱣᱟ, ᱟᱹᱰᱤ ᱪᱮᱦᱨᱟ ᱱᱚᱣᱟ ᱵᱤᱨ ᱥᱳᱲᱮ ᱮᱨᱮᱧᱡᱽᱢᱮᱱᱴ ᱠᱚ ᱠᱚᱨᱟᱣ ᱟᱠᱟᱫᱟ᱾ ᱟᱨ ᱵᱤᱨ ᱥᱳᱲᱮ ᱫᱚ ᱟᱹᱰᱤ ᱜᱟᱡᱟᱲ ᱨᱮᱵᱚ ᱡᱚᱢᱮᱜᱼᱟ᱾ ᱟᱵᱚ ᱫᱚ ᱥᱮᱫᱟᱭ ᱠᱷᱚᱱ ᱜᱮ, ᱦᱟᱯᱲᱟᱢ ᱠᱷᱚᱱ ᱜᱮ ᱟᱵᱚ ᱫᱚ ᱵᱩᱨᱩ ᱫᱟᱨᱮ ᱢᱟᱜ ᱴᱟᱺᱰᱤ ᱠᱟᱛᱮ ᱵᱚ ᱛᱟᱦᱮᱸ ᱠᱟᱱᱟ᱾ ᱟᱨ ᱛᱮᱦᱮᱧ ᱱᱚᱰᱮ ᱡᱟᱦᱳ ᱱᱚᱝᱠᱟ ᱪᱮᱦᱨᱟ ᱠᱚ ᱠᱚᱨᱟᱣ ᱟᱠᱟᱫ ᱱᱩᱠᱩ ᱟᱵᱚᱨᱮᱱ ᱠᱚᱲᱟ ᱠᱚᱜᱮ ᱵᱤᱨ ᱥᱳᱲᱮ᱾ ᱵᱤᱨ ᱥᱳᱲᱮ ᱦᱩᱭᱩᱜ ᱠᱟᱱᱟ ᱟᱵᱚ ᱫᱚ ᱫᱷᱤᱨᱤ ᱫᱟᱨᱮ ᱞᱟᱛᱟᱨ ᱨᱮ ᱡᱚᱢ ᱦᱚᱲ ᱠᱟᱱᱟ ᱵᱚ᱾ ᱡᱟᱦᱳ ᱚᱱᱠᱟᱜᱮ ᱛᱮᱦᱮᱧ ᱟᱹᱰᱤ ᱜᱟᱡᱟᱲ ᱨᱮᱵᱚ ᱡᱚᱢᱮᱫ, ᱚᱱᱟ ᱫᱚ ᱵᱤᱨ ᱥᱳᱲᱮ ᱜᱮᱵᱚ ᱢᱮᱛᱟᱜ ᱠᱟᱱᱟ ᱞᱮᱠᱟ ᱵᱩᱡᱷᱟᱹᱜ ᱠᱟᱱᱟ᱾ ᱟᱫᱚ ᱟᱹᱞᱤᱧᱟᱜ ᱯᱚᱨᱤᱪᱚᱭ ᱞᱤᱧ ᱞᱟᱹᱭ ᱧᱚᱜᱚᱜᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱚᱵᱤᱨᱟᱢ ᱦᱮᱢᱵᱨᱚᱢ, ᱟᱹᱛᱩ ᱫᱚ ᱦᱩᱭᱩᱜ ᱠᱟᱱᱟ ᱵᱟᱫᱟᱢ ᱵᱩᱨᱩᱰᱤ, ᱟᱨ ᱯᱳᱥᱴ ᱟᱨ PS ᱦᱚᱸ ᱵᱟᱫᱟᱢ ᱯᱟᱦᱟᱲ, ᱟᱨ ᱢᱚᱭᱩᱨᱵᱷᱚᱸᱡᱽ᱾ ᱟᱨ ᱱᱩᱠᱤᱱ ᱫᱚ ᱱᱟᱦᱟᱜ ᱦᱩᱭᱩᱜ ᱠᱟᱱᱟ, ᱩᱱᱤ ᱫᱚ ᱤᱧᱤᱡ ᱛᱤᱨᱤ, ᱟᱨ ᱛᱤᱨᱤ ᱡᱩᱨᱤ ᱱᱟᱦᱟᱜ, ᱟᱨ ᱱᱩᱭ ᱫᱚ ᱛᱟᱵᱚᱱ ᱟᱵᱚᱭᱤᱡ ᱢᱟᱹᱭ ᱜᱤᱫᱽᱨᱟᱹ᱾ ᱟᱫᱚ ᱟᱹᱰᱤ ᱜᱟᱱ ᱵᱟᱝ ᱢᱮᱱ ᱠᱟᱛᱮ, ᱟᱫᱚ ᱟᱡᱟᱜ ᱯᱚᱨᱤᱪᱚᱭ ᱟᱡ ᱜᱮ ᱞᱟᱹᱭᱟ᱾ ᱢᱟ ᱛᱚᱵᱮ, ᱡᱩᱨᱤ ᱢᱮ᱾ ᱪᱷᱟᱢᱰᱟ ᱞᱟᱛᱟᱨ ᱨᱮ ᱫᱩᱲᱩᱵ ᱟᱠᱟᱱ ᱢᱟᱹᱱ ᱢᱟᱹᱪᱤ ᱴᱷᱟᱶ ᱟᱠᱟᱱ ᱜᱟᱹᱠᱷᱩᱲ ᱜᱚᱢᱠᱮ ᱠᱚ ᱥᱟᱱᱟᱢ ᱠᱚᱜᱮ ᱜᱚᱰ ᱡᱚᱦᱟᱨ᱾ ᱟᱨ ᱪᱷᱟᱢᱰᱟ ᱞᱟᱛᱟᱨ ᱨᱮ ᱫᱩᱲᱩᱵ ᱟᱠᱟᱱ ᱟᱭᱳ ᱠᱚ, ᱵᱟᱵᱟ ᱠᱚ, ᱵᱚᱭᱦᱟ ᱠᱚ, ᱵᱩᱦᱤᱱ ᱠᱚ ᱟᱨ ᱦᱩᱰᱤᱧ ᱦᱩᱰᱤᱧ ᱪᱷᱳᱴᱳ ᱜᱤᱫᱽᱨᱟᱹ ᱠᱚ ᱥᱟᱱᱟᱢ ᱠᱚᱜᱮ ᱪᱚᱜ ᱥᱟᱶᱛᱮ ᱥᱟᱱᱟᱢ ᱠᱚᱜᱮ ᱜᱚᱰ ᱡᱚᱦᱟᱨ᱾ ᱡᱟᱹᱥᱛᱤ ᱫᱚ ᱵᱟᱹᱧ ᱢᱮᱱᱟ, ᱥᱚᱢᱚᱭ ᱠᱚᱢᱟ ᱟᱹᱰᱤ ᱠᱚᱢ ᱜᱮᱠᱚ ᱢᱮᱱᱟ᱾ ᱡᱚᱛᱚ ᱯᱮᱲᱟ ᱠᱚᱠᱚ ᱦᱮᱡ ᱟᱠᱟᱱᱟ, ᱟᱹᱰᱤ ᱥᱟᱺᱜᱤᱧ ᱥᱟᱺᱜᱤᱧ ᱨᱮᱱ ᱯᱮᱲᱟ ᱠᱚᱠᱚ ᱦᱮᱡ ᱟᱠᱟᱱᱟ, ᱟᱠᱚ ᱦᱚᱸ ᱯᱚᱨᱤᱪᱚᱭ ᱠᱚᱠᱚ ᱮᱢᱟ᱾ ᱛᱚᱵᱮ ᱤᱧᱟᱹᱜ ᱯᱚᱨᱤᱪᱚᱭ ᱫᱚ ᱤᱧᱤᱡ ᱛᱤᱨᱤ ᱜᱮ ᱞᱟᱹᱭ ᱠᱮᱜᱼᱟ᱾ ᱛᱚ ᱟᱹᱞᱤᱧᱟᱜ ᱡᱟᱱᱟᱢ ᱚᱲᱟᱜ ᱫᱚ ᱦᱩᱭᱩᱜ ᱠᱟᱱᱟ ᱥᱚᱥᱚ, ᱟᱨ ᱟᱹᱞᱤᱧ ᱫᱚ ᱴᱷᱟᱶ ᱟᱠᱟᱫᱤᱧᱟ ᱠᱚ ᱵᱟᱫᱟᱢ ᱯᱟᱦᱟᱲ᱾ ᱟᱨ ᱱᱩᱭ ᱫᱚ ᱵᱤᱴᱤ ᱜᱤᱫᱽᱨᱟᱹ, ᱟᱨ ᱱᱚᱰᱮ ᱡᱟᱦᱟᱸ ᱥᱴᱤᱞ ᱯᱞᱟᱱᱴ ᱨᱮ ᱠᱟᱹᱢᱤ ᱠᱟᱱᱟᱭ ᱠᱩᱱᱟ ᱵᱟᱹᱵᱩ, ᱩᱱᱤ ᱫᱚ ᱦᱩᱭᱩᱜ ᱠᱟᱱᱟᱭ ᱟᱹᱞᱤᱧ ᱠᱷᱚᱱ ᱦᱩᱰᱤᱧ ᱵᱟᱹᱵᱩ, ᱦᱩᱰᱤᱧ ᱵᱚᱭᱦᱟ᱾ ᱛᱚᱵᱮ ᱢᱟ ᱛᱚᱵᱮ ᱡᱚᱛᱚ ᱠᱚᱜᱮ ᱤᱧᱟᱹᱜ ᱞᱟᱥᱟᱬᱦᱮᱫ ᱜᱚᱰ ᱡᱚᱦᱟᱨ ᱟᱨ ᱡᱚᱦᱟᱨ ᱡᱚᱦᱟᱨ᱾ ᱟᱹᱰᱤ ᱟᱭᱢᱟ ᱥᱟᱨᱦᱟᱣ᱾ ᱱᱤᱛ ᱞᱤᱧ ᱱᱮᱦᱚᱨ ᱠᱤᱱᱟ ᱜᱳᱯᱟᱞ ᱥᱚᱨᱮᱱ ᱫᱟᱫᱟ ᱛᱟᱹᱠᱤᱱ, ᱦᱟᱯᱮ ᱠᱟᱹᱴᱤᱡ ᱵᱚᱱ ᱛᱟᱦᱮᱸ ᱧᱚᱜᱚᱜᱼᱟ᱾ ᱦᱮᱞᱳ, ᱠᱟᱹᱴᱤᱡ ᱵᱚᱱ ᱛᱟᱦᱮᱸ ᱧᱚᱜᱚᱜᱼᱟ᱾ ᱜᱳᱯᱟᱞ ᱥᱚᱨᱮᱱ ᱫᱟᱫᱟ ᱛᱟᱹᱠᱤᱱ ᱞᱤᱧ ᱱᱮᱦᱚᱨ ᱠᱤᱱᱟ, ᱟᱵᱚ ᱯᱮᱲᱟ ᱱᱚᱣᱟ ᱠᱮᱞᱮᱱᱰᱟᱨ ᱠᱤᱱ ᱪᱟᱞ ᱟᱠᱚᱣᱟ᱾ ᱦᱩᱰᱤᱧ ᱵᱤᱴᱤ᱾ ᱱᱤᱛ ᱞᱤᱧ ᱱᱮᱦᱚᱨ ᱠᱤᱱᱟ ᱠᱟᱞᱤᱯᱚᱫ ᱥᱚᱨᱮᱱ, ᱢᱟ ᱜᱚᱢᱠᱮ ᱟᱹᱵᱤᱱ ᱦᱚᱸ ᱟᱹᱵᱤᱱ ᱯᱷᱮᱢᱤᱞᱤ ᱥᱟᱶ ᱟᱨ ᱵᱟᱝ ᱡᱟᱦᱟᱸ ᱜᱟᱛᱮ ᱠᱚ ᱥᱟᱶ ᱵᱤᱱ ᱦᱮᱡ ᱟᱠᱟᱱᱟ, ᱱᱚᱰᱮ ᱦᱮᱡ ᱠᱟᱛᱮ ᱟᱹᱵᱤᱱᱟᱜ ᱩᱯᱨᱩᱢ ᱵᱤᱱ ᱮᱢᱟ᱾ ᱤᱱᱟᱹ ᱛᱟᱭᱱᱚᱢ ᱥᱟᱯᱲᱟᱣ ᱨᱮᱠᱚ ᱛᱟᱦᱮᱱᱟ ᱱᱟᱦᱟᱜ ᱥᱤᱫᱩᱞᱟᱞ ᱴᱩᱰᱩ, ᱟᱠᱚᱨᱮᱱ ᱡᱟᱦᱟᱸᱭ ᱜᱮ ᱠᱚ ᱦᱮᱡ ᱟᱠᱟᱱᱟ ᱯᱮᱲᱟ ᱠᱚ, ᱩᱱᱠᱩ ᱫᱚ᱾ ᱦᱮᱞᱳ᱾ ᱟᱹᱞᱤᱧ ᱫᱚ ᱱᱚᱜᱼᱚᱭ ᱵᱟᱨ ᱦᱚᱲ ᱜᱮᱞᱤᱧ ᱦᱮᱡ ᱟᱠᱟᱱᱟ ᱱᱚᱰᱮ ᱥᱟᱶᱛᱮ ᱟᱨᱠᱤ, ᱟᱨ ᱱᱚᱰᱮ ᱫᱚ ᱦᱟᱸᱜ ᱚᱪᱩᱛᱟᱯᱩᱨᱚᱢ ᱨᱮ ᱠᱟᱹᱢᱤ ᱜᱮ ᱦᱮᱡ ᱦᱩᱭ ᱠᱟᱱᱟ ᱟᱨᱠᱤ᱾ ᱟᱨ ᱧᱩᱛᱩᱢ ᱫᱚ ᱦᱩᱭᱩᱜ ᱠᱟᱱᱟ ᱵᱤᱥᱣᱚᱡᱤᱛ ᱦᱮᱢᱵᱨᱚᱢ, ᱟᱨ ᱟᱹᱛᱩ ᱫᱚ ᱦᱩᱭᱩᱜ ᱠᱟᱱᱟ ᱠᱟᱲᱤᱢᱩᱦᱞᱤ, ᱟᱨ ᱡᱷᱟᱲᱠᱷᱚᱸᱰ ᱫᱤᱥᱚᱢ ᱛᱟᱞᱮ ᱟᱞᱮᱭᱟᱜ ᱫᱚ᱾ ᱤᱱᱟᱹᱜᱮ᱾ ᱥᱤᱫᱩᱞᱟᱞ ᱴᱩᱰᱩ ᱨᱤᱱ ᱯᱮᱲᱟ ᱡᱟᱦᱟᱸ ᱵᱚᱱ ᱦᱮᱡ ᱟᱠᱟᱱᱟ ᱱᱟᱜ, ᱥᱟᱶᱛᱮ ᱡᱚᱛᱚ ᱦᱚᱲ ᱵᱚᱱ ᱦᱤᱡᱩᱜᱼᱟ, ᱦᱮᱡ ᱠᱟᱛᱮ ᱱᱚᱰᱮ ᱩᱯᱨᱩᱢ ᱵᱚᱱ᱾ ᱢᱟᱨᱟᱝᱵᱟ ᱦᱤᱡᱩᱜ ᱵᱤᱱ᱾ ᱟᱹᱰᱤ ᱞᱚᱜᱚᱱ ᱦᱤᱡᱩᱜ ᱢᱟ, ᱟᱹᱰᱤ ᱞᱚᱜᱚᱱ ᱦᱤᱡᱩᱜ ᱢᱟ᱾ ᱟᱨ ᱱᱚᱣᱟ ᱵᱤᱨ ᱥᱳᱲᱮ ᱨᱮᱱᱟᱜ ᱩᱯᱨᱩᱢ ᱡᱩᱫᱤ ᱵᱟᱝ ᱮᱢᱟ, ᱠᱷᱟᱹᱞᱤ ᱱᱚᱰᱮ ᱫᱟᱠᱟ ᱡᱚᱢ ᱠᱟᱛᱮ ᱥᱟᱸᱜᱮ ᱥᱟᱶᱛᱮ ᱯᱟᱨᱚᱢ ᱪᱟᱞᱟᱜᱼᱟ, ᱚᱱᱟ ᱦᱚᱸ ᱵᱟᱭ ᱜᱟᱱᱚᱜ ᱠᱟᱱᱟ᱾ ᱱᱤᱦᱟᱹᱛᱤ ᱩᱯᱨᱩᱢ, ᱱᱤᱦᱟᱹᱛᱤ ᱧᱮᱯᱮᱞ ᱩᱯᱨᱩᱢ ᱱᱤᱦᱟᱹᱛᱤ ᱦᱩᱭᱩᱜ ᱫᱚᱨᱠᱟᱨ᱾ ᱟᱪᱪᱷᱟ, ᱟᱹᱞᱤᱧ ᱟᱹᱞᱤᱧᱟᱜ ᱩᱯᱨᱩᱢ ᱞᱤᱧ ᱮᱢ ᱠᱟᱫᱟ᱾ ᱟᱹᱞᱤᱧ ᱫᱚ ᱦᱟᱸᱜ ᱥᱤᱫᱩᱞᱟᱞ ᱴᱩᱰᱩ, ᱟᱹᱛᱩ ᱫᱟᱢᱫᱟ, ᱵᱷᱚᱸᱡᱽ ᱫᱤᱥᱚᱢ ᱨᱮ, ᱡᱟᱢᱫᱟ ᱥᱩᱨ᱾ ᱟᱨ ᱱᱚᱣᱟ ᱯᱤᱠᱱᱤᱠ ᱞᱤᱧ ᱦᱚᱦᱚ ᱟᱠᱟᱫ ᱠᱚᱣᱟ ᱟᱵᱚ ᱵᱤᱨ ᱥᱳᱲᱮ ᱨᱮ, ᱱᱩᱠᱤᱱ ᱢᱟᱨᱟᱝᱵᱟ, ᱟᱹᱠᱤᱱ ᱟᱹᱠᱤᱱᱟᱜ ᱩᱯᱨᱩᱢ ᱠᱤᱱ ᱮᱢ ᱠᱟᱫᱟ᱾ ᱦᱮᱞᱳ, ᱢᱟᱲᱟᱝ ᱛᱮ ᱢᱟᱨᱟᱝ ᱵᱩᱨᱩ, ᱡᱟᱦᱮᱨ ᱟᱭᱳ, ᱥᱟᱶᱛᱮ ᱵᱤᱫᱩ ᱪᱟᱸᱫᱟᱱ, ᱚᱱᱟ ᱥᱟᱶᱛᱮ ᱱᱚᱣᱟ ᱠᱚᱢᱤᱴᱤ ᱨᱮᱱ ᱡᱟᱦᱟᱸ ᱛᱮ ᱢᱟᱱ ᱢᱟᱹᱪᱤ ᱠᱟᱹᱢᱤ ᱦᱚᱨᱟ ᱨᱤᱱ ᱠᱟᱹᱨᱫᱷᱟᱹᱱᱤ ᱠᱚ, ᱚᱱᱟ ᱥᱟᱶᱛᱮ ᱢᱟᱨᱟᱝ ᱠᱚ ᱟᱨ ᱦᱩᱰᱤᱧ ᱠᱚ, ᱴᱚᱞᱟ ᱟᱹᱞᱤᱧᱟᱜ ᱜᱚᱰ ᱡᱚᱦᱟᱨ ᱞᱤᱧ ᱪᱟᱞ ᱠᱮᱫᱟ᱾ ᱛᱮᱦᱮᱧ ᱟᱹᱞᱤᱧ ᱞᱤᱧ ᱦᱮᱡ ᱟᱠᱟᱱᱟ ᱟᱵᱚ ᱢᱚᱭᱩᱨᱵᱷᱚᱸᱡᱽ ᱵᱷᱟᱜᱟᱵᱚᱱᱫ ᱟᱹᱛᱩ ᱠᱷᱚᱱᱟᱜ᱾ ᱛᱮᱦᱮᱧ ᱱᱚᱰᱮ ᱱᱚᱣᱟ ᱵᱤᱨ ᱥᱳᱲᱮ ᱪᱮᱫ ᱞᱮᱠᱟ ᱦᱩᱭᱩᱜ ᱠᱟᱱᱟ ᱢᱮᱱᱛᱮ ᱤᱧ ᱫᱮᱞᱟ ᱟᱠᱟᱫ ᱞᱤᱧ ᱛᱮ, ᱡᱟᱦᱳ ᱱᱚᱣᱟ ᱵᱤᱨ ᱥᱳᱲᱮ ᱚᱱᱠᱟ ᱱᱟᱯᱟᱭ ᱞᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱟᱦᱟᱸ ᱪᱮ ᱟᱵᱚᱨᱤᱱ ᱟᱹᱫᱤᱢ ᱡᱟᱦᱟᱸ ᱠᱷᱮᱨᱣᱟᱲ ᱢᱮᱱᱟᱜ ᱵᱚᱱᱟ, ᱡᱟᱦᱳ ᱡᱩᱢᱤᱫ ᱟᱠᱟᱱᱟ, ᱚᱱᱟᱜᱮ ᱟᱹᱰᱤ ᱟᱹᱰᱤ ᱥᱟᱨᱦᱟᱣ᱾ ᱟᱨ ᱱᱚᱣᱟ ᱠᱩᱨᱩᱢᱩᱴᱩ ᱫᱚ ᱡᱩᱜᱮ ᱡᱩᱜᱮ ᱱᱚᱝᱠᱟ ᱜᱮ ᱛᱚᱸᱜᱮ ᱛᱟᱦᱮᱱ ᱢᱟ᱾ ᱢᱟ ᱛᱚᱵᱮ ᱟᱹᱞᱤᱧ ᱱᱤᱱᱟᱹᱜ ᱢᱮᱱ ᱠᱟᱛᱮ ᱜᱮᱞᱤᱧ ᱟᱹᱞᱤᱧ ᱞᱤᱧ ᱠᱮᱪᱮᱫ ᱠᱮᱜᱼᱟ᱾ ᱥᱟᱱᱟᱢ ᱠᱚᱜᱮ ᱡᱚᱦᱟᱨ᱾ ᱚᱱᱟ ᱥᱟᱶᱛᱮ ᱟᱹᱞᱤᱧ ᱫᱚ ᱱᱟᱦᱟᱜ ᱱᱩᱭ ᱫᱚ ᱱᱟᱦᱟᱜ ᱜᱚᱜᱚ ᱠᱩᱲᱤ ᱠᱟᱱᱟᱭ, ᱛᱚ ᱩᱱᱠᱤᱱᱟᱜ ᱠᱷᱟᱴᱚ ᱢᱟᱪᱷᱟᱛᱮ ᱢᱤᱫ ᱵᱟᱨ ᱯᱚᱫ ᱠᱤᱱ ᱢᱮᱱᱟ᱾ ᱟᱹᱞᱤᱧᱟᱜ ᱯᱚᱨᱤᱪᱚᱭ ᱫᱚ, ᱟᱹᱞᱤᱧᱟᱜ ᱧᱩᱛᱩᱢ ᱫᱚ ᱥᱟᱞᱠᱷᱟᱱ ᱥᱚᱨᱮᱱ, ᱟᱹᱛᱩ ᱵᱷᱟᱜᱟᱵᱚᱱ, ᱵᱷᱚᱸᱡᱽ᱾ ᱦᱮᱞᱳ, ᱥᱟᱱᱟᱢ ᱠᱚᱜᱮ ᱜᱚᱰ ᱡᱚᱦᱟᱨ᱾ ᱟᱹᱞᱤᱧ ᱠᱚ ᱦᱩᱰᱤᱧ ᱠᱷᱚᱱ ᱫᱩᱞᱟᱹᱲ ᱪᱚ᱾ ᱛᱚ ᱟᱹᱞᱤᱧ ᱱᱚᱰᱮ ᱛᱮᱦᱮᱧ ᱯᱮᱲᱟ ᱠᱚ ᱦᱮᱡ ᱟᱠᱟᱱᱟ, ᱟᱫᱚ ᱱᱮᱣᱛᱟ ᱟᱠᱟᱫ ᱠᱚᱣᱟᱞᱤᱧ ᱡᱮ ᱱᱚᱰᱮ ᱟᱞᱮ ᱦᱚᱸ ᱥᱟᱱᱛᱟᱲ ᱦᱚᱸ ᱢᱮᱱᱟᱜ ᱠᱚᱣᱟ ᱢᱮᱱᱛᱮ, ᱦᱤᱡᱩᱜ ᱯᱮ ᱜᱮ ᱢᱤᱫ ᱫᱷᱟᱣ ᱜᱟᱱ᱾ ᱛᱚ ᱢᱟᱨᱟᱝᱵᱟ ᱛᱟᱹᱠᱤᱱ ᱛᱟᱹᱠᱤᱱ ᱦᱟᱸᱜ, ᱟᱭᱳ ᱛᱟᱹᱠᱤᱱ ᱵᱚᱭᱦᱟ ᱠᱷᱚᱱ ᱡᱚᱛᱚ ᱠᱷᱚᱱ ᱢᱟᱨᱟᱝᱤᱡ ᱢᱟᱨᱟᱝᱵᱟ᱾ ᱟᱨ ᱱᱩᱠᱤᱱ ᱫᱚ ᱦᱟᱸᱜ ᱵᱤᱴᱤ ᱛᱟᱹᱠᱤᱱ, ᱢᱟᱨᱟᱝ ᱟᱭᱳ ᱦᱚᱯᱚᱱ ᱢᱤᱫᱴᱟᱝ ᱟᱨ ᱢᱤᱫᱴᱟᱝ ᱫᱚ ᱢᱟᱨᱟᱝᱵᱟ, ᱵᱟᱱᱟ ᱦᱚᱲ ᱜᱮ ᱢᱟᱨᱟᱝᱵᱟ ᱦᱚᱯᱚᱱ ᱮᱨᱟ ᱠᱟᱱᱟ ᱠᱤᱱ᱾ ᱛᱚ ᱟᱹᱠᱤᱱ ᱜᱮᱞᱤᱧ ᱮᱢ ᱧᱚᱜ ᱟᱹᱠᱤᱱ ᱠᱟᱱᱟ᱾ ᱛᱚ ᱟᱸᱡᱚᱢ ᱧᱚᱜ ᱯᱮ᱾ ᱦᱮᱞᱳ, ᱢᱟᱨᱟᱝ ᱠᱚᱫᱚ ᱡᱮᱛᱮ ᱜᱮ ᱜᱚᱰ ᱡᱚᱦᱟᱨ ᱟᱨ ᱦᱩᱰᱤᱧ ᱠᱚᱫᱚ ᱡᱮᱛᱮ ᱜᱮ ᱫᱩᱞᱟᱹᱲ ᱪᱚ᱾ ᱟᱹᱞᱤᱧ ᱫᱚ ᱟᱨ ᱱᱚᱰᱮ ᱛᱮᱧᱟᱝ ᱚᱲᱟᱜ ᱵᱤᱨ ᱥᱳᱲᱮ ᱡᱚᱢ ᱞᱤᱧ ᱦᱮᱡ ᱟᱠᱟᱱᱟ᱾ ᱟᱹᱞᱤᱧ ᱧᱩᱛᱩᱢ ᱫᱚ ᱨᱟᱠᱷᱤ ᱵᱟᱥᱠᱮ᱾ ᱟᱹᱛᱩ ᱡᱚᱜᱚᱱᱱᱟᱛᱷᱯᱩᱨ᱾ ᱧᱩᱛᱩᱢ ᱛᱮᱱᱟᱜ ᱨᱮᱦᱚᱸ ᱞᱟᱹᱭ ᱧᱚᱜ ᱠᱟᱜ ᱵᱤᱱ᱾ ᱦᱮᱞᱳ᱾ ᱯᱩᱭᱞᱩ ᱨᱮᱫᱚ ᱢᱟᱨᱟᱝ ᱠᱚᱫᱚ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱚ ᱞᱤᱧ ᱠᱩᱥᱤᱭᱟᱠᱚ ᱠᱟᱱᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱨᱚᱛᱱᱤ ᱢᱩᱨᱢᱩ, ᱟᱹᱛᱩ ᱡᱚᱜᱚᱱᱱᱟᱛᱷᱯᱩᱨ᱾ ᱱᱚᱣᱟ ᱫᱤᱥᱚᱢ ᱦᱮᱡ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱚᱞᱪᱤᱠᱤ ᱠᱮᱞᱮᱱᱰᱟᱨ ᱮᱢ ᱞᱟᱹᱜᱤᱫ ᱞᱤᱧ ᱱᱮᱦᱚᱨ ᱠᱤᱱᱟ ᱡᱤᱵᱚᱱ ᱫᱟ ᱛᱟᱹᱠᱤᱱ᱾ ᱚᱞᱪᱤᱠᱤ ᱠᱮᱞᱮᱱᱰᱟᱨ ᱮᱢ ᱠᱟᱛᱮ ᱵᱚ ᱢᱟᱹᱱ ᱥᱟᱨᱦᱟᱣ ᱠᱚᱣᱟ ᱟᱵᱚᱨᱮᱱ ᱯᱮᱲᱟ ᱠᱚ᱾ ᱚᱞᱪᱤᱠᱤ ᱠᱮᱞᱮᱱᱰᱟᱨ ᱮᱢ ᱥᱩᱢᱩᱝ ᱫᱚ ᱵᱟᱝᱟ, ᱱᱚᱰᱮ ᱱᱟᱦᱟᱜ ᱡᱟᱦᱟᱸ ᱜᱮ ᱮᱢᱚᱜᱚᱜ ᱠᱟᱱᱟ, ᱦᱤᱡᱩᱜ ᱥᱮᱨᱢᱟ ᱛᱮᱫᱚ ᱱᱚᱣᱟ ᱚᱞᱪᱤᱠᱤ ᱵᱚ ᱪᱮᱫ ᱠᱟᱜ ᱢᱟ ᱥᱟᱱᱟᱢ ᱠᱚ᱾ ᱟᱨ ᱱᱚᱰᱮ ᱱᱟᱦᱟᱜ ᱦᱤᱡᱩᱜ ᱥᱮᱨᱢᱟ ᱚᱞᱪᱤᱠᱤ ᱚᱞ ᱦᱮᱯᱨᱟᱣ ᱱᱟᱦᱟᱜ ᱥᱟᱯᱲᱟᱜᱼᱟ, ᱟᱨ ᱚᱱᱟᱨᱮ ᱡᱚᱛᱚ ᱦᱚᱲ ᱵᱷᱟᱜᱽ ᱵᱚ ᱦᱟᱛᱟᱣᱟ᱾ ᱱᱚᱣᱟ ᱠᱮᱞᱮᱱᱰᱟᱨ ᱫᱚ ᱠᱟᱸᱛ ᱨᱮ ᱟᱸᱠᱟ ᱥᱩᱢᱩᱝ ᱫᱚ ᱵᱟᱝᱟ, ᱪᱮ ᱧᱮᱞ ᱡᱚᱝ ᱥᱩᱢᱩᱝ ᱫᱚ ᱵᱟᱝᱟ, ᱪᱮ ᱯᱷᱳᱴᱳ ᱥᱩᱢᱩᱝ ᱫᱚ ᱵᱟᱝᱟ, ᱱᱚᱣᱟ ᱫᱚ ᱚᱞ ᱟᱨ ᱚᱞ ᱪᱮᱫ ᱛᱮ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱦᱮᱞᱳ᱾ ᱟᱵᱚ ᱥᱚᱢᱨᱟᱭ ᱴᱩᱰᱩ ᱨᱮᱱ ᱯᱮᱲᱟ, ᱟᱠᱚ ᱜᱷᱟᱨᱚᱸᱡᱽ ᱥᱟᱶᱛᱮ ᱯᱮᱲᱟ ᱡᱟᱦᱟᱸ ᱵᱚᱱ ᱥᱮᱴᱮᱨ ᱠᱟᱱᱟ, ᱩᱯᱨᱩᱢ ᱟᱠᱚᱭ ᱢᱮᱭᱟ᱾ ᱠᱩᱱᱫᱚᱱ ᱫᱟ᱾ Hello, hello, hello. Hello. ᱡᱚᱛᱚ ᱠᱚᱜᱮ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱡᱚᱛᱚ ᱢᱟᱨᱟᱝ ᱯᱮᱲᱟ ᱠᱚ ᱟᱹᱰᱤ ᱟᱹᱰᱤ ᱡᱚᱦᱟᱨ᱾ ᱟᱨ ᱦᱮᱡ ᱥᱮᱴᱮᱨ ᱟᱠᱟᱱ ᱡᱚᱛᱚ ᱫᱤᱥᱚᱢ ᱯᱮᱲᱟ ᱠᱚ ᱟᱹᱰᱤ ᱢᱟᱹᱱ ᱢᱟᱹᱱ ᱡᱚᱦᱟᱨ᱾ ᱟᱹᱞᱤᱧ ᱜᱮ ᱥᱚᱢᱨᱟᱭ ᱴᱩᱰᱩ᱾ ᱟᱹᱞᱤᱧᱟᱜ ᱫᱤᱥᱚᱢ ᱫᱚ ᱵᱟᱞᱮᱥᱚᱨ ᱰᱤᱥᱴᱨᱤᱠᱴ, ᱜᱚᱝᱜᱟᱫᱷᱚᱨᱯᱩᱨ᱾ ᱟᱨ ᱠᱟᱹᱢᱤ ᱫᱚ ᱱᱚᱰᱮ ᱵᱟᱨᱠ ᱵᱤᱥᱟᱠᱷᱟᱯᱟᱴᱱᱚᱢ, ᱵᱷᱟᱵᱷᱟ ᱟᱴᱚᱢᱤᱠ ᱨᱤᱥᱟᱨᱪ ᱥᱮᱱᱴᱟᱨ᱾ ᱟᱨ ᱱᱩᱠᱩ ᱠᱚᱫᱚ ᱟᱹᱞᱤᱧ ᱨᱮᱱ ᱜᱷᱟᱨᱚᱸᱡᱽ᱾ ᱟᱨ ᱩᱯᱨᱩᱢ ᱩᱱᱠᱤᱱ ᱫᱚ ᱦᱟᱸᱜ ᱵᱟᱵᱟ ᱛᱟᱹᱠᱤᱱ, ᱟᱭᱳ ᱛᱟᱹᱠᱤᱱ, ᱟᱨ ᱩᱱᱠᱤᱱ ᱫᱚ ᱦᱟᱸᱜ ᱟᱹᱞᱤᱧ ᱫᱷᱚᱨᱢᱚ ᱯᱚᱛᱱᱤ᱾ ᱢᱟ ᱟᱹᱵᱤᱱ ᱡᱟᱦᱟᱸ ᱜᱮ᱾ ᱡᱚᱛᱚ ᱠᱚᱜᱮ ᱡᱚᱦᱟᱨ᱾ ᱟᱹᱞᱤᱧ ᱫᱚ ᱫᱚᱢᱚᱭᱚᱱᱛᱤ ᱦᱟᱸᱥᱫᱟ, ᱟᱨ ᱫᱤᱥᱚᱢ ᱛᱟᱹᱞᱤᱧ ᱫᱚ ᱢᱚᱭᱩᱨᱵᱷᱚᱸᱡᱽ, ᱨᱟᱡᱽᱢᱚᱦᱤᱱᱯᱩᱨ ᱵᱞᱚᱠ᱾ ᱟᱨ ᱦᱮᱸ᱾ ᱤᱧ ᱫᱚ ᱜᱳᱯᱟᱞ ᱴᱩᱰᱩ, ᱟᱹᱛᱩ ᱜᱟᱰᱟᱨᱤ, ᱜᱚᱝᱜᱟᱫᱷᱚᱨᱯᱩᱨ, ᱵᱞᱚᱠ ᱵᱚᱥᱛᱟ, ᱡᱮᱞᱟ ᱵᱟᱞᱮᱥᱚᱨ᱾ ᱟᱫᱚ ᱟᱹᱞᱤᱧ ᱫᱚ ᱱᱚᱰᱮ ᱟᱹᱞᱤᱧ ᱢᱟᱨᱟᱝ ᱜᱤᱫᱽᱨᱟᱹ ᱪᱟᱹᱠᱨᱤ ᱟᱠᱟᱫ, ᱟᱨ ᱱᱚᱰᱮ ᱟᱹᱞᱤᱧ ᱦᱤᱨᱤ ᱞᱤᱧ ᱦᱮᱡ ᱟᱠᱟᱱᱟ᱾ ᱟᱫᱚ ᱱᱚᱣᱟ ᱵᱤᱨ ᱥᱚᱲᱮ ᱡᱚᱢ ᱠᱟᱛᱮ ᱟᱸᱡᱚᱢ ᱠᱮᱫᱼᱟ ᱞᱤᱧ, ᱟᱹᱜᱩ ᱟᱠᱟᱫ ᱞᱤᱧᱟ, ᱛᱚ ᱟᱹᱰᱤ ᱨᱟᱹᱥᱠᱟᱹ ᱛᱮ ᱞᱤᱧ ᱥᱮᱴᱮᱨ ᱟᱠᱟᱱᱟ᱾ ᱟᱨ ᱱᱚᱝᱠᱟ ᱜᱮ ᱫᱤᱱ ᱜᱮ ᱱᱚᱝᱠᱟ ᱜᱮ ᱵᱚᱥᱚᱛᱤ ᱦᱩᱭᱩᱜ ᱢᱟ᱾ ᱱᱟᱥᱮᱱᱟᱜ ᱵᱤᱱ ᱤᱭᱟᱹ ᱧᱚᱜ ᱠᱟᱜᱼᱟ, ᱦᱮᱸ ᱥᱮ? ᱯᱷᱳᱴᱳ ᱨᱟᱠᱟᱵ ᱠᱟᱱᱟ᱾ ᱟᱹᱰᱤ ᱟᱹᱰᱤ ᱥᱟᱨᱦᱟᱣ᱾ ᱚᱞᱪᱤᱠᱤ ᱠᱮᱞᱮᱱᱰᱟᱨ ᱮᱢ ᱠᱟᱛᱮ ᱵᱚ ᱢᱟᱹᱱ ᱥᱟᱨᱦᱟᱣ ᱠᱟᱱᱟ ᱠᱚ, ᱥᱚᱢᱨᱟᱭ ᱴᱩᱰᱩ ᱜᱷᱟᱨᱚᱸᱡᱽ᱾ ᱟᱹᱞᱤᱧ ᱫᱚ ᱨᱟᱝᱠᱤᱱᱤ ᱴᱩᱰᱩ, ᱵᱟᱞᱮᱥᱚᱨ ᱰᱤᱥᱴᱨᱤᱠᱴ, ᱜᱚᱝᱜᱟᱫᱷᱚᱨᱯᱩᱨ ᱯᱟᱲᱟᱜ ᱠᱟᱱᱟ᱾ ᱟᱫᱚ ᱟᱹᱞᱤᱧᱤᱡ ᱢᱟᱨᱟᱝ ᱜᱤᱫᱽᱨᱟᱹ ᱱᱚᱰᱮ ᱢᱮᱱᱟᱭ ᱛᱮ, ᱟᱫᱚ ᱚᱱᱟ ᱵᱤᱨ ᱥᱚᱲᱮ ᱱᱮᱰᱟ ᱟᱠᱟᱫ ᱞᱤᱧᱟᱹ ᱠᱤᱱ, ᱟᱨ ᱦᱮᱡ ᱟᱠᱟᱱᱟᱞᱤᱧ᱾ ᱟᱨ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱫ ᱜᱮᱭᱟ᱾ ᱫᱤᱱ ᱜᱮ ᱱᱚᱝᱠᱟ ᱜᱮ ᱦᱩᱭᱩᱜ ᱢᱟ, ᱫᱤᱱ ᱜᱮ ᱱᱚᱝᱠᱟ ᱜᱮᱞᱮ ᱦᱤᱨᱤ ᱤᱫᱤ ᱵᱟᱲᱟ ᱯᱮᱭᱟ᱾ ᱟᱹᱰᱤ ᱟᱹᱰᱤ ᱥᱟᱨᱦᱟᱣ᱾ ᱟᱹᱵᱤᱱ ᱯᱮᱲᱟ ᱥᱟᱶᱛᱮ, ᱜᱷᱟᱨᱚᱸᱡᱽ ᱥᱟᱶᱛᱮ ᱡᱚᱛᱚ ᱦᱚᱲ ᱦᱮᱡ ᱠᱟᱛᱮ ᱱᱚᱰᱮ ᱩᱯᱨᱩᱢ ᱵᱚᱱ ᱮᱢᱟ᱾ Hello, hello. ᱥᱟᱱᱟᱢ ᱠᱚ ᱡᱚᱦᱟᱨ᱾ ᱢᱟᱹᱱ ᱢᱟᱹᱪᱤ ᱨᱮ ᱫᱩᱲᱩᱵ ᱟᱠᱟᱱ ᱢᱟᱨᱟᱝ ᱠᱚ ᱟᱨ ᱨᱤᱞᱟᱹᱢᱟᱞᱟ ᱪᱷᱟᱢᱰᱟ ᱞᱟᱛᱟᱨ ᱨᱮ ᱫᱩᱲᱩᱵ ᱟᱠᱟᱱ ᱢᱟᱨᱟᱝ ᱠᱚ, ᱦᱩᱰᱤᱧ ᱠᱚ, ᱥᱟᱶᱛᱮᱱ ᱠᱚ ᱟᱹᱰᱤ ᱜᱚᱨᱚᱡᱽ ᱢᱮᱥᱟ ᱡᱚᱦᱟᱨ᱾ ᱟᱹᱞᱤᱧᱟᱜ ᱧᱩᱛᱩᱢ ᱫᱚ ᱫᱩᱨᱜᱟᱪᱚᱨᱚᱱ ᱦᱮᱢᱵᱨᱚᱢ᱾ ᱠᱷᱟᱹᱴᱩᱣᱟᱹ ᱫᱚ ᱩᱱᱩᱢᱚᱜ ᱡᱟᱦᱟᱡᱽ ᱨᱮᱞᱤᱧ ᱠᱷᱟᱹᱴᱩᱣᱟᱹ ᱟᱨ ᱱᱩᱠᱤᱱ ᱫᱚ ᱡᱩᱨᱤ ᱛᱟᱹᱞᱤᱧ ᱟᱨ ᱱᱩᱭ ᱫᱚ ᱵᱤᱴᱤ ᱛᱟᱹᱞᱤᱧ ᱟᱨ ᱢᱤᱫᱴᱟᱝ ᱫᱚ ᱦᱟᱱᱟ ᱡᱟᱹᱯᱤᱫ ᱟᱠᱟᱭ ᱜᱟᱹᱰᱤ ᱵᱷᱤᱛᱤᱨ ᱨᱮ᱾ ᱟᱨ ᱱᱩᱠᱤᱱ ᱫᱚ ᱪᱷᱟᱛᱟ ᱫᱟᱨᱮ ᱠᱟᱱᱟ ᱠᱤᱱ, ᱟᱭᱳ ᱛᱟᱹᱞᱤᱧ ᱛᱟᱹᱠᱤᱱ᱾ ᱟᱨ ᱵᱟᱵᱟ ᱛᱟᱹᱠᱤᱱ ᱫᱚ ᱫᱤᱥᱚᱢ ᱨᱮ ᱢᱮᱱᱟᱜ ᱠᱤᱱᱟ, ᱱᱩᱠᱤᱱ ᱫᱚ ᱟᱹᱛᱩ ᱠᱤᱱ ᱥᱟᱢᱵᱲᱟᱣ ᱟᱠᱟᱫᱼᱟ᱾ ᱟᱨ ᱟᱫᱚ ᱠᱷᱟᱴᱚ ᱢᱚᱪᱟ ᱛᱮᱜᱮ ᱱᱩᱭ ᱵᱤᱴᱤ ᱜᱮᱞᱤᱧ ᱩᱯᱨᱩᱢ ᱫᱚᱞᱤᱧ ᱮᱢ ᱦᱚᱪᱚᱭᱟ ᱟᱡᱟᱜ ᱢᱚᱪᱟ ᱛᱮ᱾ ᱤᱧᱟᱹᱜ ᱧᱩᱛᱩᱢ ᱫᱚ ᱫᱤᱵᱭᱟᱝᱥᱤ ᱦᱮᱢᱵᱨᱚᱢ᱾ ᱤᱧ ᱫᱚ 2J ᱨᱮ ᱯᱟᱲᱦᱟᱜ ᱟᱹᱧ᱾ ᱤᱧ 8 years old᱾ ᱤᱧ ᱠᱷᱮᱞ ᱦᱚᱸ ᱠᱚᱨᱟᱭᱟᱹᱧ, ᱥᱩᱭᱢᱤᱝ, ᱰᱟᱱᱥᱤᱝ, ᱰᱨᱚᱭᱤᱝ, ᱥᱟᱭᱠᱞᱤᱝ᱾ ᱟᱹᱰᱤ ᱟᱹᱰᱤ ᱥᱟᱨᱦᱟᱣ᱾ ᱟᱨ ᱟᱠᱚ ᱢᱚᱪᱟ ᱛᱮ ᱟᱸᱡᱚᱢ ᱥᱟᱱᱟᱭᱮᱫ ᱯᱮᱭᱟ, ᱟᱹᱰᱤ ᱱᱟᱯᱟᱭ᱾ ᱜᱚᱢᱠᱮ ᱡᱚᱦᱟᱨ, ᱟᱹᱞᱤᱧᱟᱜ ᱧᱩᱛᱩᱢ ᱫᱚ ᱥᱩᱵᱚᱨᱱᱟ ᱦᱮᱢᱵᱨᱚᱢ ᱟᱨ ᱚᱲᱟᱜ ᱠᱚᱫᱚ ᱵᱟᱨᱤᱯᱚᱫᱟ ᱨᱮᱜᱮ᱾ ᱡᱚᱦᱟᱨ ᱜᱮ᱾ ᱡᱚᱦᱟᱨ ᱜᱮ᱾ ᱟᱹᱞᱤᱧ ᱫᱚ ᱜᱤᱫᱽᱨᱟᱹ ᱛᱟᱹᱞᱤᱧ ᱱᱚᱰᱮ ᱢᱮᱱᱟᱭᱟ, ᱫᱤᱥᱟᱹ ᱯᱩᱥᱴᱟᱹᱣ ᱠᱟᱱᱟ ᱯᱟᱴᱱᱟ ᱨᱮ᱾ ᱛᱟᱦᱞᱮ ᱟᱹᱞᱤᱧ ᱫᱚ ᱦᱚᱨᱦᱚ ᱞᱤᱧ ᱦᱮᱡ ᱟᱠᱟᱱᱟ, ᱜᱤᱫᱽᱨᱟᱹ ᱫᱩᱞᱟᱹᱣ ᱟᱹᱜᱩ ᱟᱠᱟᱫ ᱞᱤᱧᱟᱭ᱾ ᱟᱹᱞᱤᱧ ᱫᱚ, ᱟᱹᱞᱤᱧ ᱮᱠᱞᱟ ᱜᱮᱞᱤᱧ ᱦᱮᱡ ᱟᱠᱟᱱᱟ᱾ ᱟᱨ ᱟᱡ ᱵᱟᱵᱟ ᱫᱚ ᱚᱲᱟᱜ ᱨᱮ, ᱤᱧ ᱫᱚ ᱱᱚᱛᱮ ᱨᱮ᱾ ᱦᱮᱸ᱾ ᱟᱨ ᱟᱹᱛᱩ ᱫᱤᱥᱚᱢ ᱛᱟᱞᱮ ᱫᱚ ᱵᱟᱹᱨᱯᱟᱫᱟ, ᱩᱰᱤᱥᱟ᱾ ᱟᱫᱚ ᱪᱮᱫ? ᱟᱫᱚ ᱦᱮᱡ ᱠᱟᱹᱱᱟᱹᱧ, ᱟᱹᱜᱩ ᱠᱟᱹᱫᱤᱧᱟ ᱠᱚ᱾ ᱜᱤᱫᱽᱨᱟᱹ ᱩᱭᱦᱟᱹᱨ ᱠᱟᱛᱮ ᱢᱤᱱᱟᱹᱧ ᱜᱮᱭᱟ, ᱢᱤᱫ ᱥᱮᱨᱢᱟ ᱛᱟᱨᱟᱧ ᱦᱩᱭᱱᱟ᱾ ᱚᱲᱟᱜ ᱤᱧ ᱩᱭᱦᱟᱹᱨ ᱨᱮᱦᱚᱸ ᱵᱟᱠᱚ ᱤᱫᱤᱧ ᱠᱟᱱᱟ᱾ ᱜᱚᱢᱠᱮ, ᱱᱟᱥᱮᱱᱟᱜ ᱚᱲᱟᱜ ᱠᱚᱫᱚ ᱤᱫᱤ ᱧᱚᱜ ᱜᱮ ᱫᱚᱨᱠᱟᱨ ᱠᱟᱱ ᱜᱮᱭᱟ, ᱢᱤᱫ ᱥᱮᱨᱢᱟ ᱛᱟᱨᱟ ᱫᱚ᱾ ᱴᱷᱤᱠ᱾ ᱟᱹᱰᱤ ᱟᱹᱰᱤ ᱥᱟᱨᱦᱟᱣ᱾ ᱦᱳᱭ, ᱦᱳᱭ, ᱵᱟᱝᱟ, ᱟᱵᱚ ᱱᱚᱰᱮ ᱵᱤᱱ ᱞᱟᱹᱭ ᱥᱚᱫᱚᱨ ᱠᱮᱜᱼᱟ ᱦᱟᱸᱜ, ᱱᱤᱦᱟᱹᱛ ᱜᱮ ᱚᱲᱟᱜ ᱫᱚ ᱥᱟᱠᱨᱟᱛ ᱨᱮᱫᱚ ᱠᱚ ᱤᱫᱤ ᱵᱤᱱ ᱜᱮᱭᱟ ᱦᱟᱸᱜ᱾ ᱟᱭᱢᱟ ᱥᱟᱨᱦᱟᱣ᱾ ᱦᱮᱞᱳ, ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱵᱨᱤᱱᱫᱟ ᱦᱮᱢᱵᱨᱚᱢ, ᱥᱴᱤᱞ ᱯᱞᱟᱱᱴ ᱨᱮᱞᱤᱧ ᱠᱟᱹᱢᱤᱭᱟ᱾ ᱟᱨ ᱯᱮᱲᱟ ᱞᱮᱠᱟ ᱫᱚ ᱱᱩᱭ ᱵᱷᱟᱲᱡᱟ ᱜᱤᱫᱽᱨᱟᱹ ᱦᱮᱡ ᱟᱠᱟᱱᱟ᱾ ᱱᱩᱭ ᱫᱚ ᱟᱡ ᱛᱮᱜᱮ ᱩᱯᱨᱩᱢ ᱮ ᱞᱟᱹᱭ ᱠᱮᱫᱟ᱾ सबको मेरे साइड से जोहार। जितने भी बड़े गुरुजन हैं, जैसे छोटे भाई बहन और मेरे जैसे भी माता लगते हैं, माफ किया जाए, मुझे ऑलचिकी नहीं आता, लेकिन मैं अपना इंट्रोडक्शन इतना बता सकता हूँ। ᱤᱧᱟᱹᱜ ᱧᱩᱛᱩᱢ दिव्यरंजन मुर्मू। I am from Odisha, Baleshwar. और मेरे पापा पुलिस में जॉब करते हैं, मामा विशाखापट्टनम में स्टील प्लांट में काम करते हैं। ज़्यादा दिन नहीं होगा, अभी 4 दिन हुआ मैं आया हूँ और मेरे को पता भी नहीं था इस तरह इधर कार्निवल इवेंट होता है। फिर भी मेरे को माफी चाहता हूँ कि मेरे को ऑलचिकी नहीं आता, फिर मैं अपनी भाषा आपको जैसे समझा सकता हूँ, उस तरह से बात कर रहा हूँ, जैसे आपको पता चले कि मैं कहाँ से बिलोंग करता हूँ और मैं अपने मामा के लिए कितना प्राउड करता हूँ। ये कार्निवल में मुझे बुलाने के लिए धन्यवाद आपका। खाना के साथ भी मैं अपना यहीं पे इंजॉयमेंट भी कर रहा हूँ और मेरे को पता नहीं था इधर विशाखापट्टनम में ऐसा भी होता है ऑलचिकी। Thank you. ᱱᱩᱠᱩ ᱫᱚ ᱵᱟᱞᱮᱥᱚᱨ ᱵᱟᱦᱟᱱᱟᱜᱟ ᱚᱲᱟᱜ ᱛᱟᱠᱚ ᱫᱚ᱾ ᱟᱫᱚ ᱚᱱᱛᱮ ᱨᱮᱫᱚ ᱥᱟᱱᱛᱟᱲ ᱫᱚ ᱠᱚᱢ ᱜᱮᱠᱚ ᱛᱟᱦᱮᱱᱟ᱾ ᱟᱫᱚ ᱱᱩᱭ ᱫᱚ ᱵᱷᱚᱸᱡᱟ ᱜᱤᱫᱽᱨᱟᱹ ᱦᱟᱸᱜ ᱜᱮ᱾ ᱟᱫᱚ ᱟᱵᱚ ᱡᱟᱱᱟᱢ ᱟᱲᱟᱝ ᱨᱚᱲ ᱫᱚ ᱠᱷᱩᱵ ᱠᱚᱢ᱾ ᱟᱵᱚ ᱦᱟᱸᱜ ᱵᱟᱲᱟᱭ ᱠᱟᱜ ᱵᱚ ᱩᱨᱢᱤᱞᱟ ᱢᱟᱱᱰᱤ, ᱟᱵᱚ ᱦᱤᱨᱳᱭᱤᱱ, ᱩᱱᱠᱩ ᱥᱩᱨ ᱨᱮ ᱱᱩᱠᱩ ᱫᱚ ᱚᱲᱟᱜ᱾ ᱟᱫᱚ ᱡᱟᱹᱥᱛᱤ ᱫᱚ ᱵᱟᱠᱚ ᱵᱟᱲᱟᱭᱟ ᱨᱚᱲ ᱫᱚ ᱥᱟᱱᱛᱟᱲ ᱫᱚ, ᱛᱚᱵᱮ ᱨᱮᱦᱚᱸ ᱵᱩᱡᱷᱟᱹᱜ ᱟᱠᱚ, ᱚᱱᱟᱜᱮ ᱟᱹᱰᱤ ᱢᱟᱨᱟᱝ ᱠᱟᱛᱷᱟ᱾ ᱟᱨ ᱠᱚ ᱪᱮᱫᱚᱜᱼᱟ᱾ ᱴᱷᱤᱠ ᱜᱮᱭᱟ᱾ ᱱᱤᱛᱚᱜ ᱞᱤᱧ ᱱᱮᱦᱚᱨ ᱠᱤᱱᱟ ᱢᱟᱱᱚᱛᱟᱱ ᱥᱚᱫᱟᱱᱚᱱᱫᱚ ᱜᱚᱢᱠᱮ ᱛᱟᱹᱠᱤᱱ ᱱᱚᱣᱟ ᱠᱤᱱ, ᱱᱚᱣᱟ ᱡᱟᱦᱟᱸ ᱠᱮᱞᱮᱱᱰᱟᱨ, ᱱᱚᱣᱟ ᱠᱤᱱ ᱮᱢᱟ ᱠᱤᱱ᱾ ᱚᱱᱛᱮ ᱯᱷᱳᱴᱳ ᱵᱟᱭ ᱧᱟᱢᱚᱜ ᱠᱟᱱᱟ ᱯᱟᱞᱮ᱾ Apprentice steel plant. ᱥᱟᱱᱟᱢ ᱠᱚᱜᱮ ᱡᱚᱦᱟᱨ᱾ ᱤᱧ ᱜᱮ ᱞᱟᱠᱷᱤᱭᱟᱱ ᱢᱩᱨᱢᱩ, ᱳᱰᱤᱥᱟ ᱫᱤᱥᱚᱢ ᱵᱷᱚᱸᱡᱽ, ᱳᱰᱤᱥᱟ ᱵᱷᱚᱸᱡᱽ ᱫᱤᱥᱚᱢ ᱪᱮᱛᱲᱟ ᱠᱷᱚᱱᱟᱜ ᱤᱧ ᱢᱮᱱᱮᱜᱼᱟ᱾ ᱦᱳᱭ, ᱚᱸᱰᱮ ᱨᱤᱱᱤᱡ ᱠᱟᱹᱱᱟᱹᱧ᱾ ᱪᱮᱛᱲᱟ, ᱵᱤᱨ ᱪᱮᱛᱲᱟ᱾ ᱦᱳᱭ᱾ ᱰᱟᱺᱜᱩᱣᱟᱹ ᱜᱮ, ᱰᱟᱺᱜᱩᱣᱟᱹ ᱜᱮ᱾ ᱟᱹᱰᱤ ᱯᱤᱭᱳᱨ ᱰᱟᱺᱜᱩᱣᱟᱹ ᱵᱟᱝ ᱠᱟᱹᱱᱟᱹᱧ᱾ ᱦᱳᱭ, ᱡᱟᱦᱟᱸᱭ ᱠᱚ ᱡᱩᱫᱤ ᱰᱟᱺᱜᱩᱣᱟᱹ ᱠᱚ ᱦᱮᱡ ᱥᱮᱴᱮᱨ ᱟᱠᱟᱱᱟ, ᱮᱱᱠᱷᱟᱱ ᱞᱟᱹᱭ ᱯᱮ ᱦᱟᱸᱜ᱾ ᱴᱨᱮᱱᱤᱝ ᱠᱚᱲᱟ ᱠᱟᱹᱱᱟᱹᱧ᱾ ᱥᱟᱱᱟᱢ ᱠᱚᱜᱮ ᱥᱮ ᱢᱮᱥᱤᱱᱤᱥᱴ ᱠᱟᱹᱱᱟᱹᱧ ᱱᱟᱦᱟᱜ, ᱚᱱᱟ not bolt ᱠᱚᱞᱮ ᱵᱮᱱᱟᱣ ᱵᱟᱲᱟ ᱧᱚᱜᱼᱟ, ᱟᱨ ᱚᱱᱟ ᱡᱟᱦᱟᱡᱽ ᱠᱚᱨᱮᱱᱟᱜ ᱡᱟᱦᱟᱱᱟᱜ ᱠᱚ ᱠᱷᱟᱨᱟᱯ ᱧᱚᱜᱼᱟ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱪᱤᱨᱩ ᱠᱤᱥᱠᱩ, ᱟᱹᱛᱩ ᱦᱩᱭᱩᱜ ᱠᱟᱱᱟ ᱯᱚᱠᱟᱨᱤᱭᱟ᱾ ᱟᱹᱞᱤᱧ ᱫᱚ ᱱᱚᱰᱮ ᱫᱟᱥ ᱟᱯᱨᱮᱱᱴᱤᱥ ᱞᱤᱧ ᱠᱚᱨᱟᱣᱮᱫᱼᱟ, ᱱᱤᱛᱚᱜ 25-26 ᱵᱮᱪ ᱛᱟᱹᱞᱤᱧ᱾ ᱴᱨᱮᱰ ᱦᱩᱭᱩᱜ ᱠᱟᱱᱟ ᱳᱭᱮᱞᱰᱟᱨ᱾ ᱥᱟᱱᱟᱢ ᱠᱚᱜᱮ᱾ ᱧᱩᱛᱩᱢ ᱛᱟᱹᱞᱤᱧ ᱥᱩᱱᱟᱨᱟᱢ ᱦᱮᱢᱵᱨᱚᱢ, ᱵᱷᱚᱸᱡᱽ ᱫᱤᱥᱚᱢ, ᱵᱤᱥᱤ ᱵᱞᱚᱠ, MB ᱯᱚᱠᱚᱨᱤᱭᱟ᱾ SMW trade ᱠᱚᱨᱮ ᱞᱤᱧ ᱟᱯᱨᱮᱱᱴᱤᱥ 25-26 ᱟᱯᱨᱮᱱᱴᱤᱥ 10B, SMW trade ᱛᱟᱹᱞᱤᱧ᱾ Thank you. ᱟᱹᱞᱤᱧᱟᱜ ᱧᱩᱛᱩᱢ ᱫᱚ ᱥᱩᱠᱩᱞ ᱦᱮᱢᱵᱨᱚᱢ ᱟᱨ ᱟᱹᱛᱩ ᱛᱟᱞᱮ ᱫᱚ ᱡᱷᱤᱨᱞᱤ ᱵᱚᱱᱤ ᱟᱨ ᱵᱞᱚᱠ ᱛᱟᱞᱮ ᱫᱚ ᱢᱚᱨᱚᱰᱟ᱾ ᱟᱹᱞᱤᱧ ᱦᱚᱸ ᱟᱯᱨᱮᱱᱴᱤᱥ ᱟᱹᱞᱤᱧ 2025-26 ᱵᱮᱪ ᱠᱟᱱᱟᱞᱤᱧ, SMW trade ᱛᱮ᱾ ᱟᱨ ᱰᱟᱺᱜᱩᱣᱟᱹ ᱠᱚᱲᱟ ᱠᱟᱱᱟᱞᱤᱧ ᱟᱹᱞᱤᱧ ᱦᱚᱸ᱾ ᱟᱹᱰᱤ ᱱᱟᱯᱟᱭ, ᱟᱹᱰᱤ ᱱᱟᱯᱟᱭ᱾ ᱱᱤᱛᱚᱜ ᱱᱮᱦᱚᱨ ᱠᱟᱱᱟᱞᱤᱧ ᱥᱚᱫᱟᱱᱚᱱᱫᱚ ᱜᱚᱢᱠᱮ ᱛᱟᱹᱠᱤᱱ ᱱᱚᱣᱟ ᱠᱮᱞᱮᱱᱰᱟᱨ ᱠᱤᱱ ᱮᱢᱟ ᱠᱚᱣᱟ᱾ ᱱᱤᱛᱚᱜ ᱱᱮᱦᱚᱨ ᱠᱟᱱᱟᱞᱤᱧ ᱯᱨᱚᱛᱤᱵᱷᱟ ᱦᱟᱸᱥᱫᱟ, ᱟᱯᱨᱮᱱᱴᱤᱥ ᱥᱴᱤᱞ ᱯᱞᱟᱱᱴ᱾ ᱱᱚᱛᱮ ᱠᱚ ᱛᱟᱵᱚᱱ ᱯᱮ᱾ ᱚᱠᱟᱨᱮ ᱢᱮᱱᱟᱜ ᱵᱤᱱᱟ ᱟᱹᱵᱤᱱ ᱞᱟᱜᱮ ᱦᱤᱡᱩᱜ ᱵᱤᱱ, ᱤᱱᱟᱹ ᱯᱚᱨᱮ ᱥᱟᱯᱲᱟᱣ ᱛᱟᱦᱮᱱᱟ ᱵᱤᱱ᱾ ᱱᱚᱣᱟ ᱟᱹᱞᱤᱧᱟᱜ ᱧᱩᱛᱩᱢ ᱜᱮ ᱱᱚᱣᱟ ᱫᱚ᱾ ᱦᱮᱸ᱾ ᱤᱧ ᱟᱭᱳ ᱦᱟᱸᱜ ᱦᱮᱡ ᱟᱠᱟᱱᱟ ᱦᱟᱸᱜ, ᱯᱟᱞᱮ ᱟᱭᱳ ᱱᱚᱛᱮ ᱦᱮᱡ ᱧᱚᱜᱚᱜ ᱵᱤᱱ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱯᱨᱚᱛᱤᱵᱷᱟ ᱦᱟᱸᱥᱫᱟ᱾ ᱱᱚᱣᱟ ᱥᱴᱤᱞ ᱯᱞᱟᱱᱴ ᱟᱯᱨᱮᱱᱴᱤᱥ ᱤᱭᱟᱹ᱾ ᱟᱨ ᱱᱚᱰᱮ ᱤᱧ ᱠᱟᱠᱟ ᱢᱮᱱᱟᱭᱟ, ᱥᱴᱤᱞ ᱯᱞᱟᱱᱴ ᱨᱮ ᱮᱢᱯᱞᱚᱭ ᱢᱮᱱᱟᱭᱟ, ᱦᱩᱱᱟ ᱦᱟᱸᱥᱫᱟ᱾ ᱫᱤᱥᱚᱢ ᱫᱚ ᱵᱚᱦᱚᱲᱫᱟ ᱵᱞᱚᱠ, ᱥᱚᱥᱚ ᱛᱟᱞᱮ ᱟᱹᱛᱩ ᱫᱚ᱾ ᱵᱟᱝ, ᱜᱨᱟᱡᱩᱭᱮᱴ᱾ ᱴᱷᱤᱠ ᱜᱮᱭᱟ, ᱵᱤᱴᱤ ᱦᱟᱯᱮ, ᱱᱚᱣᱟ ᱠᱮᱞᱮᱱᱰᱟᱨ ᱦᱚᱸ ᱥᱟᱱᱛᱟᱲᱤ ᱠᱮᱞᱮᱱᱰᱟᱨ ᱠᱟᱱᱟ, ᱟᱨ ᱥᱟᱱᱛᱟᱲᱤ ᱵᱤᱱ ᱵᱟᱲᱟᱭᱟ ᱪᱮ ᱵᱟᱝᱟ? ᱵᱟᱝᱟ, ᱵᱟᱹᱧ ᱵᱟᱲᱟᱭᱟ᱾ ᱱᱚᱣᱟ ᱠᱮᱞᱮᱱᱰᱟᱨ ᱧᱮᱞ ᱵᱤᱱ ᱦᱟᱸᱜ, ᱡᱚᱛᱚ ᱚᱞ ᱟᱠᱟᱱᱟ, ᱱᱚᱣᱟ ᱥᱮᱬᱟ ᱤᱫᱤ ᱵᱤᱱ, ᱦᱮᱸ? ᱥᱮᱬᱟ ᱠᱟᱛᱮ ᱦᱤᱡᱩᱜ ᱠᱟᱱ ᱥᱮᱨᱢᱟ ᱦᱤᱡᱩᱜ ᱵᱤᱱ ᱟᱨᱦᱚᱸ᱾ ᱪᱮᱫ ᱠᱟᱛᱮ ᱦᱤᱡᱩᱜ ᱵᱤᱱ, ᱦᱳᱭ᱾ ᱦᱳᱭ, ᱦᱳᱭ᱾ ᱴᱷᱤᱠ ᱜᱮᱭᱟ᱾ ᱟᱹᱞᱤᱧ ᱢᱟ ᱦᱟᱸᱜ ᱵᱚᱱ ᱴᱷᱤᱠᱟᱹ ᱛᱚᱯᱮ ᱵᱟᱯᱮ ᱴᱷᱤᱠᱟᱹ ᱟᱠᱟᱫ ᱞᱤᱧᱟ ᱯᱟᱞᱮ᱾ ᱦᱮᱸ, ᱟᱹᱞᱤᱧ ᱫᱚ ᱦᱟᱸᱜ ᱨᱚᱧᱡᱤᱛ ᱢᱟᱱᱰᱤ ᱦᱟᱸᱜ, ᱟᱫᱚ ᱩᱲᱤᱥᱥᱟ ᱨᱮᱫᱚ ᱢᱟᱨᱟᱱᱰᱤ ᱥᱮ ᱢᱟᱨᱰᱤ, ᱟᱫᱚ ᱵᱮᱝᱜᱚᱞ ᱦᱚᱲ ᱠᱟᱱᱟᱞᱤᱧ ᱛᱚ, ᱚᱱᱟᱛᱮ ᱢᱟᱱᱰᱤ ᱦᱟᱸᱜ᱾ ᱟᱨ ᱟᱞᱮ ᱫᱚ ᱡᱷᱟᱲᱜᱨᱟᱢ ᱰᱤᱥᱴᱨᱤᱠᱴ, ᱢᱟᱲᱟᱝ ᱫᱚ ᱛᱟᱦᱮᱸ ᱠᱟᱱᱟ ᱢᱮᱫᱽᱱᱤᱯᱩᱨ, ᱡᱷᱟᱲᱜᱨᱟᱢ ᱰᱤᱥᱴᱨᱤᱠᱴ ᱦᱟᱸᱜ᱾ ᱟᱹᱛᱩ ᱫᱚ ᱚᱱᱟ ᱩᱞ ᱵᱟᱜᱟᱱ ᱜᱮ, ᱟᱢᱰᱤᱦᱟᱹ, ᱟᱢᱰᱤᱦᱟᱹ ᱧᱩᱛᱩᱢ ᱦᱟᱸᱜ᱾ ᱟᱹᱞᱤᱧᱟᱜ ᱡᱚᱛᱚᱱᱟᱜ ᱵᱟᱲᱟᱭ ᱠᱮᱫ ᱜᱮᱭᱟ ᱯᱮ, ᱟᱫᱚ ᱟᱭᱳ ᱛᱟᱹᱠᱤᱱ ᱦᱮᱡ ᱟᱠᱟᱱᱟ ᱠᱤᱱ, ᱟᱨ ᱢᱮᱱᱟᱜ ᱠᱤᱱᱟ ᱯᱟᱞᱮᱱ ᱱᱚᱰᱮ 9 ᱢᱟᱥᱚ ᱜᱟᱱ ᱢᱮᱱᱟᱜ ᱠᱤᱱᱟ ᱱᱚᱰᱮ, 9-10 ᱢᱟᱥᱚ ᱜᱟᱱ ᱯᱟᱞᱮ᱾ ᱟᱨ ᱟᱹᱞᱤᱧ ᱮᱨᱟ ᱦᱟᱸᱜ ᱵᱟᱭ ᱦᱮᱡ ᱟᱠᱟᱱᱟ, ᱟᱫᱚ ᱦᱩᱰᱤᱧ ᱧᱚᱜ ᱢᱤᱫᱴᱮᱱ ᱜᱮ, ᱱᱚᱝᱠᱟ, ᱦᱳᱭ, ᱚᱯᱷᱟᱨ ᱢᱤᱫᱴᱮᱱ ᱧᱟᱢ ᱞᱮᱱ ᱛᱟᱦᱮᱸᱫ, ᱟᱫᱚ ᱚᱱᱟ ᱠᱚᱜᱮ ᱟᱫᱚ ᱚᱲᱟᱜ ᱨᱮ ᱢᱮᱱᱟᱜᱼᱟ, ᱟᱫᱚ 3 ᱢᱟᱥᱚ ᱞᱟᱹᱜᱤᱫ ᱠᱟᱹᱡ ᱛᱟᱞᱟᱝ ᱨᱮᱥᱴᱨᱤᱠᱥᱚᱱ ᱧᱚᱜ ᱜᱮᱭᱟ, ᱵᱟᱭ ᱦᱮᱡ ᱫᱟᱲᱮᱭᱟᱜ ᱠᱟᱱᱟ ᱱᱚᱛᱮ᱾ ᱟᱫᱚ ᱮᱨᱟ ᱛᱟᱹᱞᱤᱧ ᱦᱚᱸ ᱵᱟᱭ ᱦᱮᱡ ᱟᱠᱟᱱᱟ, ᱟᱭᱳ ᱥᱟᱞᱟᱜ ᱜᱮ ᱢᱟ, ᱟᱫᱚ ᱟᱭᱳ ᱛᱟᱹᱠᱤᱱ ᱱᱮᱦᱚᱨ ᱠᱤᱱᱟᱞᱤᱧ ᱢᱤᱫ ᱵᱟᱨ ᱠᱟᱛᱷᱟ ᱞᱟᱹᱭ ᱞᱟᱹᱜᱤᱫ᱾ ᱟᱭᱳ ᱛᱟᱹᱠᱤᱱ ᱥᱮᱨᱮᱧ ᱠᱤᱱ ᱵᱟᱲᱟᱭ ᱜᱮᱭᱟ, ᱵᱟᱲᱟᱭ ᱫᱚ? ᱴᱷᱤᱠ ᱜᱮᱭᱟ ᱛᱚᱵᱮ, ᱥᱮᱨᱮᱧ ᱟᱹᱠᱤᱱ᱾ ᱥᱟᱱᱟᱢ ᱠᱚᱜᱮ ᱢᱟᱨᱟᱝ ᱠᱚᱫᱚ ᱜᱚᱰ ᱟᱨ ᱵᱟᱹᱵᱩ ᱜᱤᱫᱽᱨᱟᱹ ᱠᱚ ᱥᱮ ᱢᱟᱹᱭ ᱜᱤᱫᱽᱨᱟᱹ ᱠᱚ, ᱵᱟᱹᱵᱩ ᱜᱤᱫᱽᱨᱟᱹ ᱠᱚ, ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱢᱟᱢᱩᱱᱤ ᱢᱟᱱᱰᱤ᱾ ᱟᱨ ᱟᱹᱞᱤᱧ ᱫᱚ ᱦᱩᱭᱱᱟ ᱟᱹᱞᱤᱧ 8-9 ᱢᱟᱥ ᱜᱟᱱ ᱱᱚᱰᱮ ᱦᱮᱱᱟᱜ ᱞᱤᱧᱟ᱾ ᱤᱱᱟᱹ ᱛᱟᱭᱚᱢ ᱪᱟᱸᱫᱽᱨᱟ ᱦᱟᱸᱥᱫᱟ, ᱵᱮᱛᱱᱟᱴᱤ, ᱟᱹᱵᱤᱱ ᱦᱚᱸ ᱨᱮᱰᱤ ᱨᱮᱵᱤᱱ ᱛᱟᱦᱮᱱᱟ᱾ ᱦᱚᱸ, ᱱᱤᱛᱚᱜ ᱵᱤᱱ ᱦᱤᱡᱩᱜᱼᱟ ᱪᱟᱸᱫᱽᱨᱟᱹᱭ ᱦᱟᱸᱥᱫᱟ, ᱵᱮᱛᱱᱟᱴᱤ, ᱥᱟᱶᱛᱮ ᱡᱟᱦᱟᱸ ᱯᱮᱲᱟ ᱠᱚᱵᱚᱱ ᱦᱮᱡ ᱟᱠᱟᱱᱟ, ᱪᱟᱸᱫᱽᱨᱟᱹᱭ ᱦᱟᱸᱥᱫᱟ, ᱵᱮᱛᱱᱟᱴᱤ᱾ ᱚᱱᱟ ᱛᱟᱭᱱᱚᱢ ᱥᱟᱯᱲᱟᱣ ᱨᱮᱵᱤᱱ ᱛᱟᱦᱮᱱᱟ ᱚᱱᱛᱚ ᱢᱟᱹᱡᱷᱤ᱾ ᱦᱮᱸ, ᱥᱮᱨᱮᱧ ᱜᱮ ᱛᱮᱦᱮᱧ ᱡᱚᱛᱚ ᱦᱚᱲ ᱦᱮᱡ ᱥᱮᱴᱮᱨ ᱠᱷᱚᱱ ᱢᱟᱨᱟᱝ ᱠᱚᱫᱚ ᱢᱟᱨᱟᱝ ᱞᱮᱠᱟ ᱟᱨ ᱦᱩᱰᱤᱧ ᱠᱚᱫᱚ ᱦᱩᱰᱤᱧ ᱞᱮᱠᱟ ᱥᱟᱱᱟᱢ ᱠᱚ ᱢᱤᱫ ᱠᱟᱛᱮ᱾ ᱟᱞᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱞᱟᱯᱷᱟᱝ ᱟᱨ ᱜᱚᱰ ᱟᱨ ᱡᱚᱦᱟᱨ᱾ ᱛᱟᱦᱞᱮ ᱟᱹᱞᱤᱧᱟᱜ ᱟᱹᱛᱩ ᱫᱤᱥᱚᱢ ᱫᱚ ᱧᱩᱛᱩᱢ ᱛᱟᱹᱞᱤᱧ ᱪᱟᱸᱫᱽᱨᱟᱭ ᱦᱟᱸᱥᱫᱟ, ᱟᱹᱛᱩ ᱳᱰᱤᱥᱟ, ᱢᱚᱭᱩᱨᱵᱷᱚᱸᱡᱽ, ᱵᱮᱛᱱᱟᱴᱤ ᱰᱷᱚᱰᱟ ᱥᱮᱡ ᱟᱞᱮ ᱟᱹᱛᱩ᱾ ᱟᱨ ᱱᱚᱰᱮ ᱫᱚ ᱦᱟᱸᱜ ᱟᱹᱞᱤᱧ ᱱᱚᱰᱮ ᱫᱚ ᱢᱮᱱᱟᱜ ᱟᱠᱟᱫ ᱞᱤᱧᱟ ᱵᱷᱟᱭᱡᱟᱠ ᱰᱚᱠᱮᱴ ᱨᱮ, ᱡᱟᱦᱟᱸ ᱫᱚ ᱦᱟᱸᱜ ᱞᱤᱧ ᱠᱟᱹᱢᱤ ᱵᱟᱲᱟᱭᱮᱫᱼᱟ ᱥᱤᱵᱤᱞ ᱤᱧᱡᱤᱱᱤᱭᱟᱨ, ᱚᱠᱟ ᱫᱚ ᱦᱟᱸᱜ ᱡᱟᱦᱟᱡᱽ ᱠᱚᱞᱮ ᱠᱩᱴᱟᱹᱢ ᱵᱟᱲᱟᱭᱮᱫᱼᱟ, ᱚᱠᱟᱨᱮ ᱩᱱᱩᱢᱚᱜ ᱠᱟᱱ ᱚᱱᱟ ᱠᱚᱞᱮ ᱠᱩᱴᱟᱹᱢ ᱥᱚᱡᱷᱮ ᱵᱟᱲᱟᱭᱮᱫᱼᱟ ᱟᱨ ᱚᱱᱟ ᱠᱚᱞᱮ ᱥᱚᱡᱷᱟ ᱵᱟᱲᱟᱭᱮᱫᱼᱟ᱾ ᱛᱚ ᱡᱟᱭᱦᱳᱠ, ᱱᱚᱣᱟ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱮᱦᱮᱧ ᱟᱵᱚ ᱱᱚᱰᱮ ᱵᱷᱟᱭᱡᱟᱠ ᱯᱟᱦᱴᱟ ᱥᱮᱫ ᱠᱷᱚᱱᱟᱜ ᱵᱤᱨ ᱥᱳᱲᱮ ᱦᱩᱭᱱᱟ, ᱛᱚ ᱟᱹᱰᱤ ᱱᱟᱯᱟᱭ ᱱᱟᱯᱟᱭ ᱞᱤᱧ ᱵᱩᱡᱷᱟᱹᱣ ᱠᱮᱜᱼᱟ᱾ ᱡᱟᱦᱟᱸ ᱫᱚ ᱟᱸᱡᱚᱢ ᱵᱟᱲᱟ ᱞᱮᱫ ᱫᱤᱥᱚᱢ ᱠᱚᱨᱮ ᱵᱤᱨ ᱥᱳᱲᱮ ᱦᱩᱭᱩᱜᱼᱟ ᱢᱮᱱᱛᱮ, ᱛᱚ ᱚᱠᱟ ᱞᱮᱠᱟ ᱵᱤᱨ ᱥᱳᱲᱮ ᱫᱚᱠᱚ ᱢᱮᱱᱟ, ᱟᱫᱚ ᱤᱧ ᱫᱚ ᱚᱱᱟ ᱫᱚ ᱵᱟᱹᱧ ᱵᱟᱲᱟᱭ ᱛᱟᱦᱮᱸᱫ᱾ ᱡᱟᱦᱟᱸ ᱫᱚ ᱢᱤᱫᱴᱮᱱ ᱠᱟᱛᱷᱟᱧ ᱵᱟᱲᱟᱭ ᱠᱮᱜᱼᱟ ᱡᱮ ᱵᱟᱝᱟ, ᱚᱱᱟ ᱫᱚ ᱯᱤᱥᱴᱤ ᱥᱟᱞᱟᱜ ᱜᱮ ᱛᱩᱞᱚᱱᱟ ᱫᱚ ᱠᱟᱱᱟ᱾ ᱟᱫᱚ ᱫᱤᱠᱩ ᱠᱚᱫᱚ ᱠᱚ ᱪᱟᱞᱟᱜᱼᱟ ᱯᱤᱥᱴᱤ ᱠᱚ ᱞᱟᱹᱭᱟ, ᱟᱨ ᱟᱵᱚ ᱫᱚᱵᱚᱱ ᱞᱟᱹᱭᱟ ᱵᱤᱨ ᱥᱳᱲᱮ᱾ ᱟᱫᱚ ᱵᱤᱨ ᱥᱳᱲᱮ ᱫᱚ ᱚᱠᱟ ᱠᱚ ᱢᱮᱛᱟᱜᱼᱟ ᱢᱮᱱᱛᱮ ᱱᱚᱣᱟ ᱫᱚ ᱤᱧ ᱫᱚ ᱵᱟᱹᱧ ᱵᱟᱲᱟᱭ ᱛᱟᱦᱮᱸᱫ᱾ ᱟᱨ ᱛᱮᱦᱮᱧ ᱱᱚᱰᱮ ᱦᱮᱡ ᱠᱟᱛᱮ ᱡᱟᱦᱟᱸ ᱛᱤᱧ ᱵᱟᱲᱟᱭ ᱠᱮᱜᱼᱟ, ᱵᱟᱝᱟ, ᱚᱦᱚ, ᱱᱚᱣᱟ ᱯᱤᱥᱴᱤ ᱜᱮ ᱵᱤᱨ ᱥᱳᱲᱮ ᱫᱚᱠᱚ ᱢᱮᱛᱟᱜ ᱠᱟᱱᱟ᱾ ᱡᱟᱭᱦᱳᱠ, ᱱᱚᱝᱠᱟ ᱦᱚᱸ ᱟᱹᱰᱤ ᱟᱹᱰᱤ ᱜᱟᱱ ᱦᱩᱭ ᱠᱟᱱᱟ᱾ ᱜᱤᱫᱽᱨᱟᱹ ᱨᱮ ᱱᱚᱝᱠᱟ ᱜᱮ ᱠᱟᱹᱴᱤᱡ ᱠᱟᱹᱴᱤᱡ ᱞᱮ ᱛᱟᱦᱮᱸ ᱠᱟᱱᱟ, ᱱᱚᱝᱠᱟᱱ ᱠᱟᱛᱷᱟ ᱜᱮ ᱩᱭᱦᱟᱹᱨ ᱜᱚᱫ ᱠᱮᱫ ᱛᱟᱦᱮᱸᱫ᱾ ᱜᱤᱫᱽᱨᱟᱹ ᱨᱮ ᱠᱟᱹᱴᱤᱡ ᱠᱟᱹᱴᱤᱡ ᱛᱟᱦᱮᱸ ᱡᱚᱦᱚᱜ ᱠᱟᱛᱷᱟ ᱡᱮ ᱯᱩᱭᱥᱟᱹ ᱠᱚ ᱵᱟᱞᱮ ᱧᱟᱢ ᱛᱮ ᱦᱟᱱᱮ ᱦᱟᱣ ᱡᱟᱹᱯᱩᱫ ᱞᱮ ᱪᱟᱞᱟᱜ ᱛᱟᱦᱮᱸᱫ ᱵᱤᱨ ᱛᱮ᱾ ᱦᱟᱣ ᱡᱟᱹᱯᱩᱫ ᱵᱤᱨ ᱛᱮᱞᱮ ᱪᱟᱞᱟᱜ ᱛᱟᱦᱮᱸᱫ, ᱩᱱᱠᱩ ᱦᱟᱣ ᱟᱹᱠᱷᱨᱤᱧ ᱠᱟᱛᱮ ᱞᱮ ᱯᱤᱥᱴᱤ ᱞᱮᱜᱼᱟ᱾ ᱟᱫᱚ ᱱᱚᱣᱟ ᱠᱟᱛᱷᱟ ᱠᱚᱧ ᱩᱭᱦᱟᱹᱨ ᱜᱚᱫ ᱠᱮᱫ ᱛᱟᱦᱮᱸᱫ, ᱚᱦᱚ, ᱱᱚᱣᱟ ᱫᱚ ᱵᱤᱨ ᱥᱳᱲᱮ ᱠᱟᱛᱷᱟ ᱠᱟᱱᱟ, ᱦᱟᱣ ᱟᱹᱠᱷᱨᱤᱧ ᱠᱟᱛᱮ ᱵᱤᱨ ᱤᱧ ᱥᱳᱲᱮ ᱟᱠᱟᱫᱼᱟ᱾ ᱟᱨᱦᱚᱸ ᱱᱚᱝᱠᱟ ᱦᱚᱸ ᱩᱭᱦᱟᱹᱨ ᱜᱚᱫ ᱠᱮᱭᱟ, ᱢᱤᱢᱤᱫ ᱫᱷᱟᱣ ᱯᱩᱭᱥᱟᱹ ᱠᱚ ᱵᱟᱞᱮ ᱧᱟᱢ ᱵᱟᱲᱟ ᱞᱮᱫ ᱛᱮ, ᱢᱤᱫᱴᱟᱝ ᱱᱚᱝᱠᱟ ᱨᱟᱹᱯᱩᱫ ᱨᱟᱹᱯᱩᱫ ᱦᱟᱴ ᱞᱮ ᱪᱟᱞᱟᱣ ᱞᱮᱱᱟ, ᱡᱟᱭᱦᱳᱠ ᱚᱸᱰᱮ ᱥᱩᱠᱟᱹ ᱠᱚ ᱰᱷᱮᱨ ᱜᱮᱠᱚ ᱟᱹᱜᱩ ᱟᱠᱟᱫ ᱠᱚᱣᱟ᱾ ᱯᱩᱭᱥᱟᱹ ᱢᱟ ᱵᱟᱹᱪᱩᱜ ᱟᱠᱟᱫ ᱛᱟᱞᱮᱭᱟ, ᱪᱮᱫ ᱞᱮ ᱪᱤᱠᱟᱹᱭᱟ? ᱩᱱᱠᱩ ᱥᱩᱠᱟᱹ ᱠᱩᱢᱵᱽᱲᱩ ᱠᱟᱛᱮ ᱦᱚᱸ ᱵᱤᱨ ᱞᱮ ᱥᱳᱲᱮ ᱟᱠᱟᱫᱼᱟ᱾ ᱱᱚᱝᱠᱟᱱ ᱡᱟᱭᱜᱟ, ᱱᱚᱝᱠᱟᱱ ᱪᱚᱨᱚᱠ ᱫᱤᱱ ᱛᱚᱵᱮ ᱛᱮᱦᱮᱧ ᱤᱧ ᱩᱭᱦᱟᱹᱨ ᱧᱟᱢ ᱠᱮᱜᱼᱟ᱾ ᱟᱨ ᱱᱚᱰᱮ ᱵᱤᱥᱟᱠᱷᱟᱯᱟᱴᱱᱟ ᱦᱮᱡ ᱠᱟᱛᱮ ᱵᱷᱟᱭᱡᱟᱠ ᱨᱮ ᱛᱟᱦᱮᱸ ᱠᱟᱛᱮ ᱟᱹᱰᱤ ᱟᱹᱰᱤ ᱱᱟᱯᱟᱭ, ᱡᱟᱣ ᱵᱤᱨ ᱥᱳᱲᱮ ᱧᱩᱛᱩᱢ ᱛᱮ ᱟᱹᱰᱤ ᱵᱮᱥ ᱵᱮᱥ, ᱟᱹᱰᱤ ᱱᱟᱯᱟᱭ, ᱟᱨ ᱟᱹᱰᱤ ᱥᱮ ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱤᱧᱟᱹᱜ ᱩᱭᱦᱟᱹᱨ ᱛᱮᱫᱚ ᱱᱮᱥ ᱢᱟ ᱱᱚᱜᱼᱚᱭ ᱱᱚᱝᱠᱟ ᱵᱚᱱ ᱧᱟᱯᱟᱢ ᱮᱱᱟ, ᱟᱨᱦᱚᱸ ᱱᱚᱝᱠᱟ ᱜᱮ ᱠᱟᱞᱚᱢ ᱵᱚᱱ ᱧᱟᱯᱟᱢᱟ᱾ ᱚᱱᱟᱛᱮ ᱤᱧ ᱫᱚ ᱟᱹᱰᱤ ᱵᱮᱥ ᱤᱧ ᱞᱟᱹᱭᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱫᱚ ᱱᱤᱱᱟᱹᱜ ᱜᱮ᱾ ᱵᱟᱭ ᱵᱟᱭ, ᱜᱩᱰ ᱵᱟᱭ, ᱱᱚᱢᱚᱥᱛᱮ, ᱠᱟᱞᱚᱢ ᱧᱟᱯᱟᱢ ᱠᱷᱟᱱ ᱵᱚᱱ ᱟᱨᱦᱚᱸ ᱠᱟᱞᱚᱢ᱾ ᱟᱯᱮ ᱢᱤᱫ ᱱᱚᱰᱮ ᱟᱹᱰᱤ ᱱᱟᱯᱟᱭ ᱠᱤᱱ ᱞᱟᱹᱭ ᱠᱮᱜᱼᱟ, ᱵᱤᱨ ᱥᱳᱲᱮ ᱚᱠᱟ ᱞᱮᱠᱟ ᱠᱚᱨᱮ ᱠᱷᱚᱱ ᱮᱦᱚᱵ ᱟᱠᱟᱱᱟ, ᱦᱟᱣ ᱠᱚᱴᱟ ᱠᱟᱛᱮᱫ ᱦᱚᱸ ᱟᱨ ᱥᱩᱠᱟᱹ ᱯᱚᱴᱚᱢ ᱟᱛᱮᱫ ᱦᱚᱸ, ᱟᱨ ᱱᱚᱜᱼᱚ ᱱᱚᱝᱠᱟ ᱱᱤᱛᱚᱜ ᱱᱚᱜᱼᱚᱭ ᱵᱟᱡᱟᱨ ᱨᱮ ᱚᱠᱟ ᱞᱮᱠᱟ ᱥᱳᱲᱮ ᱡᱚᱢ ᱛᱤᱱᱟᱹᱜ ᱥᱤᱵᱤᱞ, ᱟᱹᱰᱤ ᱨᱟᱹᱥᱠᱟᱹ ᱜᱮ᱾ ᱟᱫᱚ ᱱᱚᱣᱟ ᱚᱞᱪᱤᱠᱤ ᱱᱟᱦᱟᱜ ᱠᱟᱞᱮᱱᱰᱟᱨ ᱱᱩᱠᱤᱱ ᱦᱚᱸᱵᱚᱱ ᱮᱢᱟ ᱠᱤᱱ ᱠᱟᱱᱟ, ᱟᱨ ᱡᱚᱛᱚ ᱦᱚᱲ ᱱᱚᱣᱟ ᱚᱞᱪᱤᱠᱤ ᱱᱤᱛᱚᱜ ᱥᱟᱯᱲᱟᱣ ᱨᱮᱵᱤᱱ ᱛᱟᱦᱮᱱᱟ ᱚᱱᱛᱚ ᱢᱟᱹᱡᱷᱤ, ᱤᱱᱟᱹ ᱯᱚᱨᱮ ᱢᱩᱪᱟᱹᱫ ᱨᱮ ᱦᱟᱸᱜ ᱢᱮᱱᱟᱭ ᱛᱟᱵᱚᱱᱟ, ᱟᱭᱳ ᱦᱚᱲ ᱠᱟᱱᱟᱭ ᱯᱟᱞᱮ, ᱢᱟᱭᱟ ᱢᱩᱨᱢᱩ, ᱵᱷᱚᱱᱰᱚ᱾ ᱟᱭᱢᱟ ᱥᱟᱨᱦᱟᱣ᱾ ᱵᱷᱚᱱᱰᱚᱱ᱾ ᱚᱱᱛᱚ ᱢᱟᱹᱡᱷᱤ᱾ ᱦᱮᱞᱳ, ᱦᱮᱞᱳ᱾ ᱱᱚᱣᱟ ᱵᱷᱟᱭᱡᱟᱠ ᱵᱤᱨ ᱥᱳᱲᱮ ᱨᱮ ᱡᱟᱦᱟᱸ ᱠᱚ ᱦᱮᱡ ᱥᱮᱴᱮᱨ ᱟᱠᱟᱱ ᱟᱭᱳ ᱠᱚ, ᱵᱟᱵᱟ ᱠᱚ ᱟᱨ ᱵᱚᱭᱦᱟ ᱢᱤᱥᱨᱟ ᱠᱚ, ᱡᱚᱛᱚ ᱤᱧᱟᱹᱜ ᱡᱤᱭᱚᱱ ᱯᱟᱦᱴᱟ ᱠᱷᱚᱱ ᱡᱚᱦᱟᱨ᱾ ᱤᱧ ᱫᱚ ᱪᱮᱞᱮᱱ ᱡᱩᱨᱤ ᱠᱟᱱᱟ᱾ ᱟᱹᱞᱤᱧ ᱱᱚᱰᱮ, ᱟᱹᱞᱤᱧᱟᱜ ᱧᱩᱛᱩᱢ ᱦᱩᱭᱩᱜ ᱠᱟᱱᱟ ᱟᱱᱛᱟ ᱢᱟᱹᱡᱷᱤ᱾ ᱱᱚᱰᱮ ᱱᱟᱢᱟᱞ ᱵᱚᱫᱽᱜᱟ ᱤᱱᱰᱤᱭᱟᱱ ᱱᱮᱵᱷᱤ ᱨᱮᱭᱟᱜ ᱡᱩᱫᱽᱫᱷᱚ ᱡᱟᱦᱟᱡᱽ ᱞᱤᱧ ᱠᱟᱹᱢᱤᱭᱟ᱾ ᱟᱨ ᱱᱚᱰᱮ ᱫᱚ ᱞᱤᱧ ᱛᱟᱦᱮᱱ ᱠᱟᱱᱟ ᱥᱤᱞᱟᱱᱚᱜᱚᱨ ᱨᱮ᱾ ᱟᱨ ᱫᱤᱥᱚᱢ ᱛᱟᱞᱮ ᱫᱚ ᱠᱮᱱᱫᱩᱡᱷᱚᱨ ᱰᱤᱥᱴᱨᱤᱠᱴ, ᱯᱟᱴᱱᱟ ᱵᱞᱚᱠ, ᱟᱹᱛᱩ ᱫᱚ ᱫᱩᱞᱠᱤ᱾ ᱡᱟᱦᱟᱸ ᱢᱟᱱᱮ ᱛᱩᱞᱠᱩᱱ ᱫᱩᱞᱠᱤ ᱵᱚᱱ ᱞᱟᱹᱭᱮᱜᱼᱟ, ᱚᱱᱟ ᱫᱩᱞᱠᱤ ᱠᱟᱱᱟ᱾ ᱟᱨ ᱱᱤᱡᱮᱨ ᱯᱚᱨᱤᱪᱚᱭ ᱫᱚ ᱠᱤᱱ ᱞᱟᱹᱭ ᱠᱮᱫ ᱢᱟ᱾ ᱥᱟᱱᱟᱢ ᱠᱚᱜᱮ ᱱᱚᱰᱮᱧ ᱥᱮᱴᱮᱨ ᱟᱠᱟᱱᱟ, ᱤᱧ ᱯᱟᱦᱴᱟ ᱠᱷᱚᱱᱟᱜ ᱜᱚᱰ ᱡᱚᱦᱟᱨ᱾ ᱟᱨ ᱤᱧᱟᱹᱜ ᱧᱩᱛᱩᱢ ᱫᱚ ᱞᱚᱠᱥᱢᱤ ᱯᱨᱤᱭᱟ ᱦᱮᱢᱵᱨᱚᱢ᱾ ᱟᱨ ᱡᱟᱱᱟᱢ ᱟᱹᱛᱩ ᱫᱚ ᱵᱤᱡᱮᱛᱟᱲᱟ ᱵᱟᱱᱥᱤ, ᱡᱟᱦᱟᱸ ᱠᱤ ᱵᱤᱥᱩᱭ ᱵᱞᱚᱠ᱾ ᱟᱹᱰᱤ ᱵᱮᱥ ᱵᱩᱡᱷᱟᱹᱣ ᱮᱱᱟ ᱱᱚᱰᱮ ᱡᱚᱛᱚ ᱦᱚᱲ ᱥᱟᱞᱟᱜ ᱢᱮᱥᱟ ᱨᱚᱯᱚᱲ, ᱡᱚᱛᱚ ᱵᱮᱥ ᱜᱮ᱾ ᱡᱚᱦᱟᱨ ᱜᱮ ᱥᱟᱱᱟᱢ᱾ ᱟᱹᱰᱤ ᱟᱭᱢᱟ ᱥᱟᱨᱦᱟᱣ᱾ ᱱᱤᱛᱚᱜ ᱱᱮᱦᱚᱨ ᱠᱟᱱᱟᱞᱤᱧ ᱢᱟᱭᱟ ᱢᱩᱨᱢᱩ, ᱵᱷᱚᱱᱰᱚᱱ, ᱟᱭᱳ ᱦᱚᱲ ᱛᱟᱹᱠᱤᱱ᱾ ᱟᱭᱢᱟ ᱥᱟᱨᱦᱟᱣ᱾ ᱦᱮᱸ, ᱥᱤᱞᱟᱱᱚᱜᱚᱨ ᱨᱮ᱾ 4ᱴᱟ, 4:30 ᱜᱚᱫᱚᱜ᱾ 2025 ᱵᱷᱟᱭᱡᱟᱠ ᱵᱤᱨ ᱥᱳᱲᱮ ᱨᱮ ᱥᱮᱴᱮᱨ ᱟᱠᱟᱱ ᱥᱟᱱᱟᱢ ᱠᱚᱜᱮ ᱟᱹᱞᱤᱧᱟᱜ ᱜᱚᱰ ᱡᱚᱦᱟᱨ᱾ ᱟᱹᱞᱤᱧᱟᱜ ᱧᱩᱛᱩᱢ ᱫᱚ ᱢᱚᱱᱳᱡᱽ ᱠᱩᱢᱟᱨ ᱦᱟᱸᱥᱫᱟ, ᱱᱟᱵᱟᱞ ᱫᱚᱠᱟᱱ ᱨᱮᱞᱤᱧ ᱠᱟᱹᱢᱤᱭᱟ᱾ ᱟᱨ ᱱᱩᱭ ᱛᱟᱹᱞᱤᱧ ᱫᱚ ᱦᱟᱸᱜ ᱟᱹᱞᱤᱧ ᱮᱨᱟ, ᱟᱨ ᱱᱩᱭ ᱫᱚ ᱦᱟᱱᱦᱟᱨᱤᱧ ᱮᱨᱟ ᱛᱟᱹᱞᱤᱧ᱾ ᱫᱤᱥᱚᱢ ᱠᱷᱚᱱ ᱠᱤᱱ ᱦᱮᱡ ᱟᱠᱟᱱᱟ᱾ ᱥᱟᱱᱟᱢ ᱠᱚᱜᱮ ᱡᱚᱦᱟᱨ᱾ ᱢᱟ, ᱦᱚᱯᱚᱱ ᱠᱚ ᱛᱟᱞᱮ, ᱦᱚᱯᱚᱱ ᱮᱨᱟ ᱠᱚ, ᱡᱟᱶᱟᱭ ᱜᱚᱢᱠᱮ ᱠᱚ, ᱟᱞᱮᱭᱟᱜ ᱜᱚᱰ ᱡᱚᱦᱟᱨ ᱟᱛᱟᱝ ᱠᱟᱜ ᱯᱮ ᱡᱚᱛᱚ ᱠᱚᱜᱮ ᱱᱟᱯᱟᱭ᱾ ᱚᱸᱰᱮ ᱫᱚ ᱡᱟᱶᱟᱭ ᱜᱚᱢᱠᱮ ᱛᱟᱹᱞᱤᱧ ᱠᱟᱹᱢᱤ ᱠᱟᱱᱟ, ᱱᱩᱭ ᱫᱚ ᱦᱚᱯᱚᱱ ᱮᱨᱟ ᱠᱟᱱᱟ ᱛᱤᱧ᱾ ᱟᱫᱚ ᱱᱚᱰᱮ ᱵᱤᱨ ᱥᱳᱲᱮ ᱦᱩᱭᱩᱜ ᱠᱟᱱ ᱠᱷᱟᱱ ᱠᱚ ᱞᱟᱹᱭ ᱟᱠᱟᱫ ᱞᱤᱧᱟ, ᱚᱱᱟᱛᱮ ᱦᱚᱞᱟ ᱞᱤᱧ ᱦᱮᱡ ᱥᱮᱴᱮᱨ ᱟᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱭᱢᱟ ᱥᱟᱨᱦᱟᱣ᱾ ᱟᱨ ᱱᱚᱣᱟ ᱚᱞᱪᱤᱠᱤ ᱠᱮᱞᱮᱱᱰᱟᱨ ᱡᱚᱛᱚ ᱦᱚᱲ ᱠᱚ ᱪᱮᱫᱚᱜᱼᱟ᱾ ᱵᱟᱹᱵᱩ, ᱟᱨ ᱯᱷᱳᱱ ᱠᱚ ᱠᱚᱭᱚᱜ ᱮᱜᱼᱟ᱾ ᱱᱤᱛᱚᱜ ᱫᱚ ᱱᱚᱣᱟ ᱟᱥᱟ ᱠᱚ ᱱᱟᱦᱟᱜ ᱠᱟᱸᱛ ᱨᱮ, ᱟᱨ ᱱᱚᱣᱟ ᱚᱞᱪᱤᱠᱤ ᱪᱮᱫᱚᱜ ᱟᱵᱚ ᱡᱚᱛᱚ ᱦᱚᱲ ᱜᱮ, ᱥᱮᱬᱟ ᱦᱚᱲ ᱠᱚ᱾ ᱟᱹᱵᱤᱱ ᱟᱭᱳ ᱛᱟᱹᱠᱤᱱ ᱟᱹᱜᱩ ᱠᱤᱱ ᱵᱤᱱ᱾ ᱟᱭᱢᱟ ᱥᱟᱨᱦᱟᱣ᱾